ᱥᱟᱱᱟᱢ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱥᱮᱛᱟᱜ᱾ ᱛᱮᱦᱮᱧ ᱡᱟᱦᱟᱸ ᱱᱚᱰᱮ ᱯᱮ ᱧᱮᱞ ᱫᱟᱲᱮᱭᱟᱜ ᱠᱟᱱᱟ ᱡᱮ ᱢᱟᱹᱞᱤ ᱵᱟᱦᱟ, ᱡᱟᱦᱟᱸ ᱦᱩᱰᱤᱧ ᱜᱟᱭᱟᱱ, ᱡᱟᱦᱟᱸ ᱫᱚ ᱡᱩᱰᱟᱹᱥᱤ ᱜᱟᱭᱟᱱ ᱢᱟᱞᱟ ᱥᱮ ᱥᱚᱨᱮᱥ ᱜᱟᱭᱟᱱ ᱯᱩᱛᱷᱤ ᱠᱷᱚᱱᱟᱜ, ᱢᱮᱱᱫᱚ ᱡᱟᱦᱟᱸ ᱫᱚ ᱵᱟᱫᱚᱞ ᱦᱮᱢᱵᱨᱚᱢ ᱜᱚᱢᱠᱮᱭᱟᱜ ᱚᱞ ᱜᱟᱭᱟᱱ ᱠᱚ ᱢᱮᱱᱟᱜ ᱟᱠᱟᱫ ᱛᱟᱭᱟ, ᱡᱟᱦᱟᱸ ᱠᱚ ᱱᱤᱭᱟᱹ ᱢᱟᱲᱟᱝ ᱨᱮᱵᱚᱱ ᱧᱮᱞ ᱟᱠᱟᱫᱟ ᱡᱮ ᱱᱚᱣᱟ ᱡᱩᱰᱟᱹᱥᱤ ᱜᱟᱭᱟᱱ ᱢᱟᱞᱟ ᱯᱩᱛᱷᱤ ᱨᱮ ᱛᱤᱱᱟᱹᱜ ᱜᱟᱱ ᱦᱩᱰᱤᱧ ᱠᱟᱹᱦᱱᱤ ᱥᱮ ᱦᱩᱰᱤᱧ ᱠᱟᱹᱦᱱᱤ ᱞᱮ ᱢᱤᱫ ᱠᱤᱛᱟᱹ ᱦᱩᱰᱤᱧ ᱜᱟᱭᱟᱱ ᱢᱮᱱᱟᱜ ᱟᱠᱟᱫᱟ, ᱡᱟᱦᱟᱸ ᱫᱚ ᱱᱚᱣᱟ ᱫᱚ ᱦᱩᱭᱩᱜ ᱠᱟᱱᱟ 2 ᱱᱟᱢᱵᱟᱨ ᱡᱟᱦᱟᱸ ᱢᱮᱱᱟᱜ ᱟᱠᱟᱫᱟ ᱢᱟᱹᱞᱤ ᱵᱟᱦᱟ᱾ ᱟᱨ ᱱᱚᱰᱮ ᱠᱚᱛᱚᱠ ᱜᱩᱞᱟᱹ ᱜᱟᱭᱟᱱ ᱨᱮᱱᱟᱜ ᱡᱟᱦᱟᱸ ᱜᱟᱭᱟᱱ ᱢᱮᱱᱟᱜ ᱟᱠᱟᱫᱟ, ᱡᱟᱦᱟᱸ ᱜᱟᱭᱟᱱ ᱠᱚᱫᱚ ᱠᱚᱛᱚᱠ ᱫᱚ ᱥᱩᱫᱷᱩ ᱮᱠᱮᱱ ᱛᱤᱨᱞᱟᱹ ᱪᱩᱨᱤᱛ ᱟᱛᱮᱫ ᱚᱠᱟ ᱠᱚ ᱜᱟᱭᱟᱱ ᱱᱚᱰᱮ ᱵᱚ ᱧᱮᱞ ᱫᱟᱲᱮᱭᱟᱜ ᱠᱟᱱᱟ᱾ ᱛᱚ ᱱᱤᱭᱟᱹ ᱢᱟᱲᱟᱝ ᱨᱮᱦᱚᱸ ᱡᱟᱦᱟᱸᱧ ᱞᱟᱹᱭ ᱠᱮᱫᱟ, ᱱᱚᱣᱟ ᱦᱚᱸ ᱠᱤᱱᱛᱩ ᱵᱷᱮᱨᱤ ᱤᱢᱯᱚᱨᱴᱮᱱᱴ, ᱴᱟᱯ ᱠᱩᱠᱞᱤ ᱦᱮᱡ ᱫᱟᱲᱮᱭᱟᱜ ᱠᱟᱱ, ᱦᱮᱸ ᱥᱮ, ᱡᱮ ᱡᱟᱦᱟᱸ ᱫᱚ ᱥᱩᱫᱷᱩ ᱮᱠᱮᱱ ᱛᱤᱨᱞᱟᱹ ᱠᱚ ᱟᱛᱮᱫ ᱜᱮ ᱱᱚᱣᱟ ᱜᱟᱭᱟᱱ ᱫᱚ ᱜᱟᱵᱟᱱ ᱟᱠᱟᱫᱟ, ᱦᱮᱸ ᱥᱮ᱾ ᱟᱨ ᱡᱟᱦᱟᱸ ᱜᱟᱭᱟᱱ ᱠᱚᱵᱚᱱ ᱧᱮᱞ ᱟᱠᱟᱫᱟ, ᱡᱟᱦᱟᱸ ᱠᱚᱫᱚ ᱢᱮᱱᱟᱜ ᱟᱠᱟᱫᱟ ᱡᱮ ᱟᱵᱚᱣᱟᱜ ᱠᱚᱲᱟ ᱠᱩᱲᱤ ᱵᱟᱱᱟᱨ ᱪᱩᱨᱤᱛ ᱟᱛᱮᱫ ᱡᱟᱦᱟᱸ ᱜᱟᱭᱟᱱ ᱜᱟᱵᱟᱱ ᱠᱟᱱᱟ, ᱱᱚᱰᱮ ᱫᱚ ᱠᱤᱱᱛᱩ ᱛᱤᱨᱞᱟᱹ ᱠᱚ ᱤᱫᱤ ᱠᱟᱛᱮᱫ ᱜᱮ ᱡᱟᱹᱥᱛᱤ ᱡᱟᱦᱟᱸ ᱜᱩᱨᱩᱛᱛᱚ ᱮᱢ ᱛᱮᱱᱟᱜ ᱥᱮ ᱠᱟᱹᱦᱱᱤᱠᱟᱨ, ᱜᱟᱭᱟᱱ ᱚᱱᱚᱞᱤᱭᱟᱹ ᱢᱮᱱᱫᱚ ᱵᱟᱫᱚᱞ ᱦᱮᱢᱵᱨᱚᱢ ᱜᱚᱢᱠᱮ ᱡᱟᱦᱟᱸᱭ ᱩᱭᱦᱟᱹᱨ ᱵᱷᱟᱵᱽᱱᱟ ᱟᱠᱟᱫᱟ ᱡᱮ ᱟᱵᱚ ᱥᱚᱢᱟᱡᱽ ᱨᱮ ᱛᱤᱨᱞᱟᱹ ᱠᱚ ᱚᱠᱟ ᱞᱮᱠᱟ ᱡᱟᱦᱟᱸ ᱫᱚ ᱥᱳᱥᱳᱱ ᱦᱚᱪᱚᱜ ᱠᱟᱱᱟ ᱠᱚ ᱥᱮ ᱚᱠᱟ ᱞᱮᱠᱟ ᱠᱚ ᱠᱟᱹᱢᱤᱭᱮᱫ ᱠᱟᱱᱟ ᱥᱮ ᱩᱱᱠᱩᱣᱟᱜ ᱵᱩᱜᱤ ᱥᱮ ᱩᱱᱠᱩᱣᱟᱜ ᱡᱟᱦᱟᱸ ᱪᱮᱸᱜᱷᱟᱣ ᱨᱮᱱᱟᱜ ᱥᱮ ᱱᱟᱯᱟᱭ ᱰᱟᱦᱟᱨ ᱛᱮ ᱰᱟᱨᱦᱟᱣ ᱨᱮᱱᱟᱜ ᱡᱟᱦᱟᱸ ᱠᱩᱨᱩᱢᱩᱴᱩ ᱟᱠᱟᱫᱟᱭ ᱥᱮ ᱱᱚᱰᱮ ᱚᱱᱟᱜᱮ ᱠᱤᱱᱛᱩ ᱜᱟᱭᱟᱱ ᱛᱟᱞᱟᱛᱮ ᱱᱚᱰᱮ ᱞᱟᱹᱭ ᱦᱚᱪᱚᱭᱮᱫᱟᱭ, ᱦᱮᱸ ᱥᱮ᱾ ᱟᱨ ᱚᱱᱠᱟᱜᱮ ᱟᱵᱚ ᱱᱚᱣᱟ ᱜᱟᱭᱟᱱ ᱠᱚ ᱡᱟᱦᱟᱸ ᱵᱚᱱ ᱢᱮᱱᱟᱜ ᱟᱠᱟᱫᱟ, ᱚᱱᱟ ᱜᱟᱭᱟᱱ ᱠᱚᱵᱚᱱ ᱯᱟᱲᱦᱟᱣ ᱞᱮᱱᱠᱷᱟᱱ ᱜᱮ ᱥᱮ ᱯᱟᱲᱦᱟᱣ ᱛᱟᱞᱟᱛᱮ ᱱᱚᱣᱟ ᱠᱚᱫᱚ ᱪᱤᱠᱟᱹᱭᱟ, ᱵᱟᱰᱟᱭᱟᱵᱚᱱ᱾ ᱟᱨ ᱟᱵᱚ ᱥᱚᱢᱟᱡᱽ ᱨᱮᱱᱟᱜ ᱡᱟᱦᱟᱸ ᱪᱤᱛᱟᱹᱨ, ᱛᱤᱨᱞᱟᱹ ᱠᱚᱣᱟᱜ ᱡᱟᱦᱟᱸ ᱞᱮᱠᱟ ᱮᱱᱮᱢ ᱥᱮ ᱴᱷᱟᱶ ᱚᱠᱟ ᱞᱮᱠᱟ ᱢᱮᱱᱟᱜ ᱟᱠᱟᱫ ᱛᱟᱠᱚᱣᱟ ᱥᱚᱢᱟᱡᱽ ᱨᱮ, ᱚᱱᱟ ᱠᱚᱦᱚᱸ ᱟᱵᱚ ᱵᱚᱱ ᱵᱟᱰᱟᱭ ᱫᱟᱲᱮᱭᱟᱜᱼᱟ᱾ ᱛᱟᱦᱚᱞᱮ ᱱᱚᱣᱟ ᱞᱮᱠᱟ ᱛᱮᱜᱮ ᱛᱚ 8:07 ᱵᱟᱡᱟᱣ ᱮᱱᱟ᱾ ᱛᱚ ᱪᱚᱞᱚ ᱛᱟᱦᱚᱞᱮ ᱟᱵᱚᱣᱟᱜ ᱡᱟᱦᱟᱸ ᱛᱮᱦᱮᱧᱟᱜ ᱱᱚᱣᱟ ᱦᱩᱰᱤᱧ ᱜᱟᱭᱟᱱ ᱢᱮᱱᱟᱜ ᱟᱠᱟᱫᱟ, ᱚᱱᱟ ᱠᱤᱱᱛᱩ ᱪᱤᱠᱟᱹ ᱦᱩᱭᱩᱜᱼᱟ, ᱯᱟᱲᱦᱟᱜ ᱟᱵᱚᱱ᱾ ᱟᱨ ᱡᱟᱦᱟᱸ ᱞᱮᱠᱟ ᱵᱚᱱ ᱜᱟᱞᱚᱪ ᱤᱫᱤᱭᱮᱫ ᱛᱟᱦᱮᱸ ᱠᱟᱱᱟ, ᱚᱱᱟ ᱚᱱᱠᱟ ᱜᱮᱵᱚᱱ ᱜᱟᱞᱚᱪ ᱤᱫᱤᱭᱟ᱾ ᱠᱩᱠᱞᱤ ᱛᱮᱞᱟ ᱠᱚ ᱥᱟᱶᱛᱮ ᱚᱠᱟ ᱴᱷᱮᱱ ᱠᱷᱚᱱ ᱠᱩᱠᱞᱤ ᱦᱮᱡ ᱫᱟᱲᱮᱭᱟᱜᱼᱟ, ᱚᱱᱟ ᱠᱚᱨᱮᱱᱟᱜ ᱡᱟᱦᱟᱸ ᱜᱟᱞᱚᱪ, ᱦᱮᱸ ᱥᱮ᱾ ᱛᱚ ᱪᱚᱞᱚ ᱛᱟᱦᱚᱞᱮ ᱱᱚᱰᱮ ᱵᱚᱱ ᱧᱮᱞ ᱞᱮᱜᱮ, ᱡᱟᱦᱟᱸ ᱫᱚ ᱯᱳᱭᱞᱳ ᱢᱮᱱᱟᱜ ᱟᱠᱟᱫ ᱠᱚᱣᱟ, ᱡᱮ ᱡᱟᱦᱟᱸ ᱫᱚ ᱱᱚᱰᱮ ᱢᱮᱱᱟᱜ ᱟᱠᱟᱫ ᱠᱚᱣᱟ ᱡᱟᱦᱟᱸᱭ ᱠᱚ ᱟᱛᱮᱫ ᱱᱚᱣᱟ ᱜᱟᱭᱟᱱ ᱪᱤᱠᱟᱹ ᱟᱠᱟᱱᱟ, ᱜᱟᱭᱟᱱ ᱚᱱᱚᱞᱤᱭᱟᱹ ᱜᱟᱵᱟᱱ ᱟᱠᱟᱫᱟ᱾ ᱱᱚᱰᱮ ᱧᱮᱞ ᱠᱚᱯᱮ, ᱡᱟᱦᱟᱸ ᱫᱚ ᱡᱷᱚᱛᱚ ᱜᱮ ᱠᱩᱲᱤ ᱠᱚᱣᱟᱜ ᱪᱩᱨᱤᱛ ᱢᱮᱱᱟᱜ ᱟᱠᱟᱫᱟ᱾ ᱯᱳᱭᱞᱳ ᱨᱮ ᱢᱮᱱᱟᱭ ᱠᱟᱫᱮᱭᱟ ᱥᱩᱡᱟᱛᱟ, ᱢᱟᱞᱤᱱ, ᱯᱟᱨᱵᱚᱛᱤ, ᱢᱤᱨᱩ, ᱥᱤᱨᱩ ᱟᱨ ᱥᱚᱠᱚᱞ᱾ ᱛᱚ ᱱᱚᱰᱮ ᱡᱟᱦᱟᱸ ᱞᱮ ᱴᱳᱴᱟᱞ ᱡᱟᱦᱟᱸ ᱵᱚᱱ ᱧᱟᱢᱮᱫ ᱠᱚᱣᱟ ᱡᱮ 1, 2, 3, 4, 5, 6, ᱦᱮᱸ, ᱛᱩᱨᱩᱭ ᱦᱚᱲ ᱟᱛᱮᱫ ᱱᱚᱣᱟ ᱪᱤᱠᱟᱹ ᱜᱟᱭᱟᱱ ᱥᱟᱯᱲᱟᱣ ᱟᱠᱟᱫᱟᱭ ᱢᱟᱹᱞᱤ ᱵᱟᱦᱟ᱾ ᱛᱚ ᱱᱚᱰᱮ ᱢᱤᱫᱴᱟᱝ ᱠᱩᱲᱤ ᱜᱤᱫᱽᱨᱟᱹ ᱡᱩᱫᱤ ᱵᱚᱱ ᱞᱟᱹᱭᱟ ᱡᱮ ᱵᱟᱦᱟ ᱢᱮᱱᱛᱮ ᱛᱩᱞᱩᱡ ᱟᱠᱟᱫ ᱠᱚᱣᱟᱭ, ᱦᱮᱸ ᱥᱮ, ᱥᱮ ᱵᱟᱦᱟ ᱵᱚᱱ ᱞᱟᱹᱭᱟ, ᱡᱚᱠᱷᱚᱱ ᱫᱚ ᱟᱵᱚ ᱚᱱᱠᱟᱱᱟᱜ ᱵᱷᱮᱱᱛᱟ ᱠᱟᱛᱷᱟ ᱢᱮᱱᱟᱜᱼᱟ, ᱟᱨ ᱡᱟᱦᱟᱸ ᱫᱚ ᱥᱮᱨᱣᱟ ᱨᱮ, ᱵᱟᱯᱞᱟ ᱥᱮᱨᱣᱟ ᱨᱮ ᱵᱟᱦᱟ ᱦᱮᱴᱮᱡ ᱨᱮᱱᱟᱜ ᱡᱟᱦᱟᱸ ᱠᱟᱛᱷᱟ, ᱥᱮ ᱵᱟᱦᱟ ᱞᱮ ᱠᱩᱥᱤ ᱠᱟᱱᱟ᱾ ᱛᱚ ᱡᱟᱭᱦᱳᱠ, ᱚᱱᱠᱟ ᱞᱮᱠᱟ ᱛᱮᱜᱮ ᱱᱚᱰᱮ ᱦᱚᱭᱛᱳ ᱜᱟᱭᱟᱱ ᱚᱱᱚᱞᱤᱭᱟᱹ ᱡᱮ ᱵᱟᱦᱟ ᱢᱮᱱᱫᱚ ᱛᱤᱨᱞᱟᱹ ᱠᱚᱣᱟᱜ, ᱛᱤᱨᱞᱟᱹ ᱠᱚ ᱡᱟᱦᱟᱸ ᱜᱟᱭᱟᱱᱮ ᱜᱟᱵᱟᱱ ᱟᱠᱟᱫᱟ᱾ ᱱᱚᱰᱮ ᱵᱚᱱ ᱧᱮᱞᱟ ᱯᱳᱭᱞᱳ ᱨᱮᱜᱮ ᱪᱮᱫ ᱞᱮᱫᱟ ᱢᱤᱫ ᱦᱟᱹᱴᱤᱧ, ᱛᱚ ᱚᱱᱠᱟ ᱞᱮᱠᱟᱛᱮ ᱡᱟᱦᱟᱸ ᱜᱩᱞᱟᱹ ᱦᱟᱹᱴᱤᱧ ᱢᱮᱱᱟᱜ ᱟᱠᱟᱫᱟ, ᱢᱤᱫ ᱢᱤᱫᱴᱮᱱ ᱦᱟᱹᱴᱤᱧ ᱵᱚᱱ ᱜᱟᱞᱢᱟᱨᱟᱣ ᱤᱫᱤᱭᱟ, ᱦᱮᱸ ᱥᱮ᱾ ᱟᱨ ᱡᱟᱦᱟᱸᱭ ᱠᱚ ᱮᱠᱷᱚᱱᱳ ᱞᱟᱭᱤᱵᱷ ᱨᱮ ᱟᱹᱣᱨᱤ ᱯᱮ ᱡᱚᱭᱮᱱᱚᱜ ᱛᱟᱵᱚᱱᱟ, ᱞᱚᱜᱚᱱ ᱡᱚᱭᱮᱱᱚᱜ ᱛᱟᱵᱚᱱ ᱯᱮ᱾ ᱟᱨ ᱛᱤᱱᱟᱹᱜ ᱡᱟ ᱞᱟᱭᱤᱵᱷ ᱠᱞᱟᱥ ᱚᱱᱟ ᱵᱚᱱ ᱮᱛᱚᱦᱚᱵᱟ, ᱦᱮᱸ ᱥᱮ᱾ ᱛᱚ ᱱᱚᱰᱮ ᱞᱮᱫᱟ ᱢᱤᱫ ᱦᱟᱹᱴᱤᱧ ᱨᱮ ᱡᱟᱦᱟᱸ ᱯᱳᱭᱞᱳ ᱵᱚᱱ ᱯᱟᱲᱦᱟᱣ ᱮᱛᱚᱦᱚᱵ ᱞᱟᱹᱜᱤᱫ, ᱪᱚᱞᱚ ᱛᱟᱦᱚᱞᱮ᱾ ᱟᱨᱟᱜ ᱜᱮᱸᱫᱟᱜ ᱥᱟᱦᱟ ᱞᱮᱱᱠᱷᱟᱱ ᱧᱮᱞᱚᱜᱼᱟ ᱢᱤᱫᱴᱟᱝ ᱥᱟᱭᱤᱱ ᱵᱳᱨᱰ᱾ ᱢᱟᱨᱟᱝ ᱥᱟᱺᱦᱤᱡ ᱚᱞ ᱢᱮᱱᱟᱜᱼᱟ ᱵᱤᱨᱥᱟ ᱢᱩᱱᱰᱟ ᱛᱤᱨᱞᱟᱹ ᱦᱳᱥᱴᱮᱞ, ᱦᱳᱥᱴᱮᱞ ᱵᱟᱨᱩᱰᱤ, ᱢᱮᱫᱽᱱᱤᱯᱩᱨ, ᱦᱮᱸ ᱥᱮ᱾ ᱱᱚᱰᱮ ᱡᱟᱦᱟᱸ ᱯᱳᱭᱞᱳ ᱨᱮᱜᱮ ᱡᱟᱦᱟᱸᱧ ᱞᱟᱹᱭ ᱞᱟᱹᱜᱤᱫ ᱡᱮ ᱱᱚᱰᱮ ᱡᱟᱦᱟᱸ ᱧᱮᱞᱚᱜ ᱠᱟᱱᱟ ᱡᱮ ᱵᱤᱨᱥᱟ ᱢᱩᱱᱰᱟ ᱛᱤᱨᱞᱟᱹ ᱦᱳᱥᱴᱮᱞ ᱵᱟᱨᱩᱰᱤ, ᱢᱮᱫᱽᱱᱤᱯᱩᱨ, ᱱᱚᱣᱟ ᱠᱤᱱᱛᱩ ᱵᱷᱮᱨᱤ ᱤᱢᱯᱚᱨᱴᱮᱱᱴ, ᱡᱟᱦᱟᱸ ᱫᱚ ᱵᱤᱨᱥᱟ ᱢᱩᱱᱰᱟ ᱠᱟᱛᱷᱟ ᱱᱚᱰᱮ ᱢᱮᱱᱟᱜ ᱟᱠᱟᱫᱟ ᱤᱱᱵᱷᱟᱭᱴᱮᱰ ᱠᱚᱢᱟ ᱞᱮᱠᱟᱛᱮ, ᱥᱮ ᱱᱚᱰᱮ ᱠᱷᱚᱱᱟᱜ ᱠᱩᱠᱞᱤ ᱦᱮᱡ ᱫᱟᱲᱮᱭᱟᱜᱼᱟ, ᱱᱚᱣᱟ ᱠᱤᱱᱛᱩ ᱟᱯᱮ ᱯᱮ ᱚᱞ ᱫᱚᱦᱚ ᱫᱟᱲᱮᱭᱟᱜᱼᱟ, ᱦᱮᱸ ᱥᱮ᱾ ᱡᱮ ᱱᱚᱣᱟ ᱡᱟᱦᱟᱸ ᱠᱟᱹᱦᱱᱤ ᱠᱟᱱᱟ, ᱵᱟ ᱠᱟᱹᱦᱱᱤ ᱞᱮ ᱟᱨᱚ ᱦᱩᱰᱤᱧ ᱜᱟᱭᱟᱱ, ᱦᱮᱸ ᱥᱮ, ᱠᱟᱹᱦᱱᱤ ᱜᱮ ᱞᱟᱹᱭᱚᱜ ᱠᱟᱱᱟ, ᱦᱩᱰᱤᱧ ᱜᱟᱭᱟᱱ᱾ ᱛᱚ ᱱᱚᱣᱟ ᱞᱮᱠᱟᱛᱮ ᱦᱳᱥᱴᱮᱞ ᱥᱟᱢᱟᱝ ᱨᱮ ᱢᱤᱫ ᱥᱚᱵᱷᱟ ᱵᱟᱹᱭᱥᱟᱹᱣ ᱟᱠᱟᱱᱟ᱾ ᱥᱚᱵᱷᱟ ᱫᱚ ᱱᱚᱣᱟ ᱠᱚ ᱫᱟᱨᱟᱢ ᱱᱚᱵᱤᱠᱚᱨᱚᱱ ᱟᱠᱷᱲᱟ ᱥᱚᱵᱷᱟ ᱨᱮ ᱱᱮᱣᱛᱟ ᱯᱮᱲᱟ ᱞᱮᱠᱟᱛᱮ ᱚᱱᱟ ᱥᱠᱩᱞ ᱨᱮᱱ ᱥᱮᱠᱨᱮᱴᱟᱨᱤ ᱡᱚᱵᱟ ᱢᱩᱨᱢᱩ ᱟᱨ ᱥᱚᱵᱷᱟᱢᱩᱱᱤ ᱞᱮᱠᱟᱛᱮ ᱚᱱᱟ ᱥᱠᱩᱞ ᱨᱮᱱ ᱢᱟᱨᱟᱝ ᱫᱟᱹᱭ ᱥᱩᱡᱟᱛᱟ ᱥᱤᱝ ᱥᱚᱨᱫᱟᱨ ᱛᱟᱹᱠᱤᱱ ᱥᱮᱴᱮᱨ ᱢᱮᱱᱟᱜ ᱠᱤᱱᱟ᱾ ᱦᱮᱸᱥᱮ, ᱱᱚᱰᱮ ᱡᱟᱦᱟᱸᱭ ᱡᱟᱦᱟᱸᱭ ᱚᱠᱚᱭ ᱚᱠᱟ ᱞᱮᱠᱟᱱ ᱯᱚᱫᱽ ᱨᱮ ᱥᱮ ᱚᱠᱟ ᱞᱮᱠᱟᱱ ᱦᱩᱫᱟᱹ ᱨᱮ ᱢᱮᱱᱟᱜ ᱟᱠᱟᱫ ᱠᱚᱣᱟ, ᱦᱮᱸ, ᱡᱮ ᱱᱚᱵᱤᱱ ᱵᱚᱨᱚᱱ ᱟᱠᱷᱲᱟ ᱦᱩᱭᱩᱜ ᱠᱟᱱᱟ, ᱟᱨ ᱚᱱᱟᱨᱮ ᱚᱠᱚᱭ ᱥᱮᱠᱨᱮᱴᱟᱨᱤ, ᱥᱠᱩᱞ ᱨᱮᱱ ᱥᱮᱠᱨᱮᱴᱟᱨᱤ ᱡᱚᱵᱟ ᱢᱩᱨᱢᱩ ᱟᱨ ᱥᱚᱵᱷᱟᱢᱩᱱᱤ ᱞᱮᱠᱟᱛᱮ ᱚᱱᱟ ᱥᱠᱩᱞ ᱨᱮᱱ ᱢᱟᱨᱟᱝ ᱫᱟᱹᱭ ᱫᱚ ᱚᱠᱚᱭ ᱠᱟᱱᱟᱭ? ᱥᱩᱡᱟᱛᱟ ᱥᱤᱝ ᱥᱚᱨᱫᱟᱨ᱾ ᱛᱚ ᱱᱚᱣᱟ ᱧᱩᱛᱩᱢ ᱫᱚ, ᱡᱟᱦᱟᱸ ᱫᱚ ᱥᱩᱡᱟᱛᱟ ᱧᱩᱛᱩᱢ ᱵᱚᱱ ᱧᱮᱞ ᱠᱮᱫᱟ ᱜᱟᱭᱟᱱ ᱨᱮᱱᱟᱜ ᱮᱛᱚᱦᱚᱵ ᱨᱮ, ᱡᱮ ᱩᱱᱤ ᱦᱚᱸ ᱢᱤᱫᱴᱟᱝ ᱪᱩᱨᱤᱛ ᱞᱮᱠᱟᱛᱮ ᱢᱮᱱᱟᱭ ᱠᱟᱫᱮᱭᱟ, ᱥᱩᱡᱟᱛᱟ ᱥᱤᱝ ᱥᱚᱨᱫᱟᱨ᱾ ᱦᱮᱸ, ᱥᱟᱢᱟᱝ ᱥᱠᱩᱞ ᱨᱮ ᱦᱳᱥᱴᱮᱞ ᱨᱮᱱ ᱠᱩᱲᱤ ᱠᱚ ᱫᱩᱲᱩᱵ ᱟᱠᱟᱱᱟ᱾ ᱢᱟᱞᱤᱱ ᱫᱚ ᱢᱟᱭᱠᱨᱳᱯᱷᱳᱱ ᱥᱟᱢᱟᱝ ᱨᱮᱭ ᱛᱤᱸᱜᱩᱭᱮᱱᱟ᱾ ᱱᱚᱰᱮ ᱡᱟᱦᱟᱸ ᱨᱮ ᱢᱟᱞᱤᱱᱟᱜ ᱪᱩᱨᱤᱛ ᱫᱚ, ᱩᱱᱤ ᱫᱚ ᱚᱱᱟ ᱨᱮᱱ ᱥᱚᱵᱷᱟ ᱪᱟᱪᱟᱞᱟᱣᱤᱡ ᱞᱮᱠᱟᱛᱮ ᱱᱚᱰᱮ ᱵᱚᱱ ᱧᱟᱢᱮ ᱠᱟᱱᱟ᱾ ᱤᱱᱟᱹ ᱯᱚᱨᱮ ᱢᱟᱞᱤᱱ ᱪᱮᱫ ᱮ ᱞᱟᱹᱭᱮᱫ ᱠᱟᱱᱟ? ᱟᱵᱚᱣᱟᱜ ᱱᱚᱣᱟ ᱫᱟᱨᱟᱢ ᱟᱠᱷᱲᱟ ᱥᱚᱵᱷᱟ ᱢᱩᱪᱟᱹᱫ ᱥᱮᱫ ᱦᱮᱡ ᱟᱠᱟᱱᱟ᱾ ᱱᱤᱛᱚᱜ ᱢᱩᱪᱟᱹᱫ ᱫᱚ ᱢᱩᱪᱟᱹᱫ ᱵᱟᱠᱷᱮᱲ ᱱᱚᱣᱟ ᱥᱠᱩᱞ ᱨᱮᱱ ᱢᱟᱨᱟᱝ ᱫᱟᱹᱭ ᱢᱟᱱᱚᱛᱟᱱ ᱢᱟᱱᱚᱛᱤᱭᱟᱹ ᱥᱩᱡᱟᱛᱟ ᱥᱚᱨᱫᱟᱨ᱾ ᱩᱱᱤᱭᱟᱜ ᱵᱟᱠᱷᱮᱲ ᱛᱟᱭᱚᱢ ᱥᱚᱵᱷᱟ ᱢᱩᱪᱟᱹᱫ ᱥᱮᱨᱮᱧ ᱠᱚ ᱥᱮᱨᱮᱧᱟ ᱦᱳᱥᱴᱮᱞ ᱨᱮᱱ ᱠᱩᱲᱤ ᱠᱚ᱾ ᱛᱚᱵᱮ ᱡᱟᱦᱟᱸ ᱠᱚ ᱥᱮᱴᱮᱨ ᱢᱮᱱᱟᱜ ᱵᱚᱱᱟ, ᱥᱟᱱᱟᱢ ᱠᱚᱜᱮ ᱥᱮᱨᱮᱧ ᱥᱟᱶ ᱨᱟᱦᱟ ᱵᱚᱱ ᱡᱚᱲ ᱞᱮᱠᱷᱟᱱ ᱵᱩᱜᱤ ᱥᱮ ᱪᱮᱫᱟᱜ? ᱱᱚᱣᱟ ᱥᱮᱨᱮᱧ ᱫᱚ ᱡᱟᱹᱱᱤᱡ ᱥᱮᱴᱮᱨ ᱟᱠᱟᱱ ᱥᱟᱱᱟᱢ ᱠᱚᱜᱮ ᱵᱚᱱ ᱟᱸᱡᱚᱢ ᱟᱠᱟᱫᱟ ᱥᱮᱫᱟᱭ ᱚᱞ ᱟᱠᱟᱫ ᱯᱚᱱᱰᱤᱛ ᱨᱚᱜᱷᱩᱱᱟᱛᱷ ᱢᱩᱨᱢᱩ᱾ ᱛᱟᱨᱯᱚᱨᱮ ᱥᱩᱡᱟᱛᱟ ᱢᱟᱭᱠᱨᱳᱯᱷᱳᱱᱮ ᱥᱟᱵᱟ᱾ ᱦᱮᱸᱥᱮ, ᱛᱚ ᱱᱚᱰᱮ ᱢᱤᱫᱴᱟᱝ ᱡᱟᱦᱟᱸ ᱪᱤᱛᱟᱹᱨ ᱧᱮᱞᱚᱜ ᱠᱟᱱᱟ, ᱥᱚᱵᱷᱟ ᱵᱟᱹᱭᱥᱟᱹᱣ ᱠᱟᱱᱟ ᱮᱵᱚᱝ ᱚᱱᱟ ᱨᱮᱱ ᱚᱠᱚᱭ ᱥᱚᱵᱷᱟ ᱪᱟᱪᱟᱞᱤᱡ, ᱚᱠᱚᱭ ᱥᱮᱠᱨᱮᱴᱟᱨᱤ, ᱚᱠᱚᱭ ᱥᱚᱵᱷᱟ ᱞᱮᱠᱟᱛᱮ ᱢᱟᱨᱟᱝ ᱯᱮᱲᱟ ᱥᱮ ᱚᱠᱚᱭ ᱠᱚ ᱛᱟᱦᱮᱸ ᱠᱟᱱᱟ᱾ ᱛᱟᱨᱯᱚᱨᱮ ᱥᱩᱡᱟᱛᱟ ᱪᱮᱫ ᱮ ᱢᱮᱱᱮᱫ ᱠᱟᱱᱟ, ᱟᱸᱡᱚᱢ ᱛᱟᱵᱚᱱ ᱯᱮ᱾ ᱪᱮᱫ ᱮ ᱞᱟᱹᱭᱫᱟᱭ ᱡᱮ, ᱢᱟᱱᱚᱛᱟᱱ ᱢᱟᱨᱟᱝ ᱯᱮᱲᱟ, ᱥᱠᱩᱞ ᱨᱮᱱ ᱫᱟᱹᱭ ᱛᱟᱠᱚ ᱟᱨ ᱦᱳᱥᱴᱮᱞ ᱨᱮᱱ ᱢᱟᱨᱮᱱ ᱟᱨ ᱱᱟᱣᱟ ᱯᱟᱯᱲᱟᱣ ᱠᱚ, ᱛᱮᱦᱮᱧ ᱫᱚ ᱪᱮᱫᱟᱜ ᱵᱚᱱ ᱡᱟᱣᱨᱟ ᱟᱠᱟᱱᱟ, ᱚᱱᱟ ᱡᱚᱛᱚ ᱜᱮᱵᱚᱱ ᱵᱟᱰᱟᱭᱟ᱾ ᱟᱨ ᱥᱮᱴᱮᱨ ᱟᱠᱟᱱ ᱥᱟᱱᱟᱢ ᱠᱚᱜᱮ ᱡᱟᱹᱱᱤᱡ ᱟᱹᱫᱤᱵᱟᱹᱥᱤ ᱠᱟᱱᱟ ᱵᱚᱱ, ᱪᱮᱫᱟᱜ ᱥᱮ ᱱᱚᱣᱟ ᱫᱚ ᱟᱹᱫᱤᱵᱟᱹᱥᱤ ᱦᱳᱥᱴᱮᱞ ᱠᱟᱱᱟ᱾ ᱚᱱᱟᱛᱮ ᱢᱟᱨᱟᱝ ᱫᱟᱹᱭ ᱞᱮᱠᱟᱛᱮ ᱯᱟᱯᱲᱟᱣ ᱠᱚᱴᱷᱮᱱ ᱫᱤᱥ ᱦᱩᱫᱤᱥ ᱪᱟᱞ ᱨᱮᱱᱟᱜ ᱤᱧ ᱨᱤᱠᱟᱹᱭᱮᱫᱟ᱾ ᱵᱩᱜᱤ ᱢᱚᱱᱮᱛᱮ ᱢᱤᱫ ᱫᱚᱞ ᱠᱚ ᱪᱟᱞᱟᱜᱼᱟ ᱯᱟᱲᱦᱟᱜ ᱢᱩᱪᱟᱹᱫ ᱠᱟᱛᱮᱫ, ᱟᱨ ᱢᱤᱫ ᱫᱚᱞ ᱠᱚ ᱵᱚᱞᱚᱱᱟ ᱥᱮᱪᱮᱫ ᱞᱟᱹᱜᱤᱫ᱾ ᱱᱤᱭᱟᱹ ᱛᱟᱞᱟ ᱛᱮᱜᱮ ᱱᱚᱰᱮ ᱥᱟᱱᱟᱢ ᱠᱚ ᱥᱟᱶ ᱧᱟᱯᱟᱢ ᱩᱯᱨᱩᱢ᱾ ᱱᱚᱣᱟ ᱧᱟᱯᱟᱢ ᱩᱯᱨᱩᱢ ᱫᱚ ᱰᱟᱦᱟᱨ ᱛᱮ ᱪᱟᱞᱟᱜ ᱚᱠᱛᱚ ᱧᱟᱯᱟᱢ ᱩᱯᱨᱩᱢ ᱞᱮᱠᱟ ᱫᱚ ᱵᱟᱝ, ᱥᱩᱠ ᱫᱩᱠ, ᱥᱩᱠ ᱫᱩᱠ ᱢᱮᱥᱟ ᱠᱟᱛᱮᱫ, ᱢᱮᱥᱟ ᱥᱤᱠᱷᱱᱟᱹᱛ, ᱦᱮᱸ ᱥᱮ, ᱥᱤᱠᱷᱱᱟᱹᱛ ᱟᱨ ᱫᱩᱞᱟᱹᱲ ᱛᱮ ᱠᱮᱴᱮᱡ ᱜᱮ ᱴᱮᱸᱜᱷᱟᱱ ᱠᱚᱜ ᱢᱚᱱᱮ ᱯᱚᱦᱟᱞ᱾ ᱮᱠᱮᱱ ᱚᱱᱟ ᱫᱚ ᱵᱟᱝ, ᱡᱟᱦᱟᱸ ᱥᱤᱠᱷᱱᱟᱹᱛ ᱟᱯᱮᱭᱟᱜ ᱢᱚᱱᱮᱨᱮ ᱢᱟᱨᱥᱟᱞᱟ, ᱚᱱᱟ ᱢᱟᱨᱥᱟᱞ ᱨᱮᱭᱟᱜ ᱟᱞᱛᱮ ᱟᱵᱚᱨᱮᱱ ᱛᱟᱭᱚᱢ ᱟᱠᱟᱱ ᱥᱟᱭ ᱥᱟᱭ ᱨᱮᱸᱜᱮᱡ ᱟᱨ ᱢᱩᱨᱩᱠ ᱢᱟᱹᱱᱢᱤ ᱠᱚ ᱟᱨᱥᱟᱞᱚᱜ ᱢᱟ᱾ ᱢᱩᱪᱟᱹᱫ ᱨᱮ ᱱᱤᱭᱟᱹᱜᱤᱧ ᱞᱟᱹᱭᱟ, ᱟᱯᱱᱟᱨ ᱨᱚᱲ ᱟᱯᱱᱟᱨ ᱡᱟᱹᱛᱟᱜ ᱠᱟᱛᱷᱟ ᱫᱚ ᱟᱞᱚᱯᱮ ᱦᱤᱲᱤᱧᱟ᱾ ᱚᱞᱚᱜ ᱯᱟᱲᱦᱟᱣ ᱨᱮ ᱥᱚᱱᱛᱚᱨ ᱵᱚᱱ ᱛᱟᱦᱮᱱ ᱢᱟ᱾ ᱟᱯᱮᱭᱟᱜ ᱛᱟᱲᱟᱢ ᱰᱟᱦᱟᱨ ᱨᱮ ᱛᱟᱦᱮᱱᱟ ᱤᱧᱟᱹᱜ ᱟᱥᱤᱨᱵᱟᱫᱽ ᱟᱨ ᱡᱤᱣᱤ ᱯᱮᱨᱮᱡ ᱫᱩᱞᱟᱹᱲ᱾ ᱛᱤ ᱛᱷᱟᱭᱚ ᱥᱩᱡᱟᱛᱟᱭ ᱫᱩᱲᱩᱵᱟ᱾ ᱱᱚᱰᱮ ᱡᱟᱦᱟᱸ ᱠᱟᱛᱷᱟ ᱱᱚᱰᱮ ᱥᱩᱡᱟᱛᱟ, ᱡᱟᱦᱟᱸ ᱫᱚ ᱢᱟᱪᱮᱫ ᱞᱮᱠᱟᱛᱮ ᱱᱚᱰᱮ ᱱᱚᱣᱟ ᱥᱚᱵᱷᱟ ᱨᱮ ᱪᱤᱠᱟᱹ ᱛᱟᱦᱮᱸ ᱠᱟᱱᱟᱭ, ᱦᱮᱸ ᱥᱮ, ᱩᱱᱤᱭᱟᱜ ᱡᱟᱦᱟᱸ ᱵᱚᱠᱛᱚᱵᱵᱚ ᱥᱮ ᱢᱮᱱ ᱛᱮᱱᱟᱜ ᱠᱟᱛᱷᱟ, ᱚᱱᱟ ᱫᱚ ᱠᱤᱱᱛᱩ ᱱᱚᱰᱮ ᱢᱮᱱ ᱠᱟᱛᱮ ᱮᱵᱚᱝ ᱱᱚᱰᱮ ᱦᱳᱥᱴᱮᱞ ᱨᱮᱱ ᱡᱟᱦᱟᱸ ᱢᱟᱨᱟᱝ ᱠᱚ ᱢᱮᱱᱟᱜ ᱟᱠᱟᱫ ᱠᱚᱣᱟ, ᱛᱚ ᱩᱱᱠᱩ ᱱᱚᱣᱟ ᱠᱟᱛᱷᱟᱭ ᱢᱮᱛᱟᱫ ᱠᱚᱣᱟ ᱡᱮ ᱡᱟᱦᱟᱸ ᱞᱮᱠᱟ ᱱᱚᱰᱮ ᱟᱯᱮ ᱯᱮ ᱦᱤᱡᱩᱜ ᱠᱟᱱᱟ ᱯᱟᱲᱦᱟᱜ ᱞᱟᱹᱜᱤᱫ ᱛᱮ, ᱢᱤᱫᱴᱟᱝ ᱵᱮᱪ ᱠᱚ ᱵᱚᱞᱚᱱᱟ, ᱢᱤᱫᱴᱟᱝ ᱵᱮᱪ ᱠᱚ ᱩᱰᱩᱝᱚᱜᱼᱟ, ᱟᱨ ᱟᱯᱮ ᱠᱚ ᱢᱩᱫᱽᱨᱮ ᱡᱟᱦᱟᱸ ᱩᱯᱨᱩᱢ ᱦᱩᱭᱩᱜᱼᱟ, ᱱᱚᱣᱟ ᱫᱚ ᱢᱤᱫᱴᱟᱝ ᱡᱟᱦᱟᱸ ᱫᱚ ᱟᱛᱟᱝ ᱫᱟᱨᱟᱢ ᱟᱠᱷᱲᱟ, ᱚᱸᱰᱮ ᱜᱮ ᱩᱯᱨᱩᱢ ᱦᱩᱭᱩᱜᱼᱟ᱾ ᱠᱤᱱᱛᱩ ᱥᱟᱱᱟᱢ ᱠᱚᱞᱮᱡᱽ ᱨᱮᱱ ᱥᱮ ᱦᱳᱥᱴᱮᱞ ᱨᱮᱱ ᱡᱟᱦᱟᱸ ᱫᱚ ᱚᱱᱟ ᱥᱤᱥᱴᱮᱢ ᱢᱮᱱᱟᱜ ᱟᱠᱟᱫᱟ ᱡᱮ ᱟᱛᱟᱝ ᱫᱟᱨᱟᱢ ᱛᱟᱞᱟ ᱛᱮᱜᱮ, ᱦᱮᱸ ᱥᱮ᱾ ᱛᱚ ᱱᱚᱝᱠᱟ ᱞᱮᱠᱟ ᱛᱮᱜᱮ ᱡᱟᱦᱟᱸ ᱫᱚ ᱟᱵᱚᱣᱟᱜ ᱥᱩᱫᱷᱩ ᱚᱸᱰᱮ ᱫᱚ ᱡᱟᱦᱟᱸ ᱵᱚᱱ ᱯᱟᱲᱦᱟᱜ ᱠᱟᱱᱟ ᱚᱱᱟ ᱢᱚᱛᱚ ᱫᱚ ᱵᱟᱝ ᱠᱟᱱᱟ, ᱡᱮ ᱱᱚᱣᱟ ᱫᱚ ᱟᱵᱚᱣᱟᱜ ᱡᱤᱭᱚᱱ ᱰᱟᱦᱟᱨ ᱨᱮᱱᱟᱜ ᱡᱟᱦᱟᱸ ᱫᱚ ᱱᱚᱰᱮ ᱞᱟᱹᱭᱮᱫ ᱠᱟᱱᱟ ᱥᱮᱵᱚᱱ ᱵᱟᱲᱟᱭ ᱫᱟᱲᱮᱭᱟᱜ ᱠᱟᱱᱟ, ᱱᱚᱰᱮ ᱡᱟᱦᱟᱸᱭ ᱞᱟᱹᱭᱮᱫ ᱠᱟᱱᱟ, ᱦᱮᱸ ᱥᱮ, ᱥᱩᱡᱟᱛᱟ ᱢᱟᱨᱟᱝ ᱢᱟᱪᱮᱫ ᱞᱮᱠᱟᱛᱮ, ᱦᱮᱸ, ᱚᱸᱰᱮ ᱡᱟᱦᱟᱸ ᱢᱮᱱᱟᱭ ᱠᱟᱫᱮ ᱛᱟᱦᱮᱸ, ᱦᱮᱸ᱾ ᱛᱟᱨᱯᱚᱨᱮ ᱪᱮᱫ ᱞᱮᱫᱟ ᱡᱮ ᱚᱱᱟ ᱚᱠᱛᱚ ᱨᱮᱜᱮ ᱡᱟ ᱢᱤᱫᱴᱟᱝ ᱥᱮᱨᱮᱧ ᱦᱩᱭᱩᱜᱼᱟ ᱡᱮ ᱥᱠᱩᱞ ᱨᱮᱱ ᱠᱩᱲᱤ ᱜᱤᱫᱽᱨᱟᱹ ᱥᱟᱶ ᱥᱟᱶ ᱛᱮᱠᱚ ᱥᱮᱨᱮᱧᱟ, "ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ, ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾" ᱥᱮᱨᱮᱧ ᱢᱩᱪᱟᱹᱫ ᱥᱟᱶ ᱥᱟᱶᱛᱮ ᱥᱴᱮᱡᱽ ᱧᱩᱛᱟᱹᱛᱚᱜ ᱠᱟᱱᱟ, ᱡᱟᱦᱟᱸ ᱱᱚᱣᱟ ᱥᱮᱨᱮᱧ ᱫᱚ ᱠᱟᱱᱟ ᱜᱩᱨᱩ ᱜᱚᱢᱠᱮᱭᱟᱜ ᱡᱟᱦᱟᱸ ᱚᱞ, ᱦᱮᱸ ᱥᱮ, ᱜᱩᱨᱩ ᱜᱚᱢᱠᱮᱭᱟᱜ ᱡᱟᱦᱟᱸ ᱨᱟᱦᱟ ᱟᱲᱟᱝ ᱠᱟᱱᱟ ᱱᱚᱣᱟ ᱫᱚ᱾ ᱟᱨ ᱱᱚᱣᱟ ᱫᱚ ᱟᱵᱚ ᱥᱟᱱᱟᱢ ᱥᱟᱱᱛᱟᱲ ᱠᱚ ᱛᱟᱞᱟᱨᱮ ᱱᱚᱣᱟ ᱫᱚ ᱥᱟᱨᱟ ᱜᱷᱟᱹᱲᱤᱡ ᱟᱵᱚ ᱯᱟᱹᱴᱷᱩᱣᱟᱹ ᱦᱩᱭᱩᱜ ᱥᱮ ᱱᱚᱝᱠᱟᱱ ᱡᱟᱦᱟᱸ ᱞᱮᱠᱟᱱ ᱢᱟᱹᱱᱢᱤ ᱠᱚᱵᱚᱱ ᱦᱩᱭᱩᱜ, ᱥᱟᱫᱷᱟᱨᱚᱱ ᱦᱚᱲ ᱦᱚᱸᱵᱚᱱ ᱦᱩᱭᱩᱜ, ᱥᱮ ᱡᱟᱦᱟᱸᱭ ᱰᱟᱠᱛᱟᱨ, ᱢᱟᱪᱮᱫ, ᱡᱟᱦᱟᱸ ᱠᱤᱱ ᱡᱟᱦᱟᱱ ᱦᱩᱫᱟᱹ ᱨᱮᱵᱚᱱ ᱠᱟᱹᱢᱤ ᱠᱟᱱ ᱱᱤᱛᱚᱜ ᱚᱠᱛᱚ ᱨᱮᱦᱚᱸ, ᱠᱤᱱᱛᱩ ᱱᱚᱣᱟ ᱫᱚ ᱠᱤᱱᱛᱩ ᱟᱵᱚ ᱥᱟᱱᱟᱢ ᱜᱷᱟᱹᱲᱤᱡ ᱜᱮ ᱩᱭᱦᱟᱹᱨ ᱫᱚᱦᱚ ᱦᱩᱭᱩᱜ ᱛᱟᱵᱚᱱᱟ, ᱦᱮᱸ ᱥᱮ? ᱱᱚᱣᱟ ᱪᱮᱫᱟᱜ ᱠᱟᱛᱷᱟ ᱜᱩᱨᱩ ᱜᱚᱢᱠᱮ ᱢᱮᱱᱮᱫ ᱠᱟᱱᱟ, ᱱᱚᱣᱟ ᱫᱚ ᱠᱤᱱᱛᱩ ᱟᱵᱚ ᱥᱟᱱᱟᱢ ᱜᱮᱵᱚᱱ ᱠᱚᱢ ᱵᱮᱥᱤ ᱵᱚᱱ ᱵᱩᱡᱷᱟᱹᱣ ᱫᱟᱲᱮᱭᱟᱜ ᱠᱟᱱᱟ, ᱦᱮᱸ ᱥᱮ, ᱡᱮ ᱱᱤᱛᱚᱜ ᱡᱟᱦᱟᱸ ᱡᱟᱹᱛᱤ ᱚᱥᱛᱤᱛᱛᱚ ᱨᱚᱠᱠᱷᱟ ᱨᱮᱱᱟᱜ ᱡᱟᱦᱟᱸ ᱢᱤᱫᱴᱟᱝ ᱥᱚᱝᱠᱚᱴᱡᱚᱱᱚᱠ ᱚᱵᱚᱥᱛᱷᱟ ᱥᱮᱫ ᱦᱤᱡᱩᱜ ᱠᱟᱱᱟ, ᱦᱮᱸ, ᱟᱹᱫᱤᱵᱟᱹᱥᱤ ᱠᱚ ᱪᱮᱛᱟᱱ ᱨᱮ ᱡᱮᱞᱮᱠᱟ ᱱᱟᱦᱟᱪᱟᱨ, ᱥᱮ, ᱛᱚ ᱱᱚᱣᱟ ᱤᱫᱤ ᱠᱟᱛᱮ ᱱᱚᱣᱟ ᱨᱮᱱᱟᱜ ᱡᱟᱦᱟᱸ ᱛᱷᱟᱨ ᱠᱟᱱᱟ ᱥᱮ ᱱᱚᱣᱟ ᱡᱟᱦᱟᱸ ᱜᱩᱨᱩ ᱜᱚᱢᱠᱮᱭᱟᱜ ᱨᱚᱲ ᱠᱟᱛᱷᱟ ᱠᱟᱱᱟ ᱥᱮ ᱵᱟᱹᱱᱤ ᱠᱟᱛᱷᱟ ᱥᱮ ᱵᱚᱸᱜᱟ ᱠᱟᱛᱷᱟ ᱡᱩᱫᱤ ᱵᱚᱱ ᱢᱮᱱᱟ, ᱚᱱᱠᱟ ᱞᱮᱠᱟᱜᱮ ᱢᱮᱱ ᱜᱟᱱᱚᱜᱼᱟ, ᱦᱮᱸ ᱥᱮ? ᱛᱚ ᱤᱱᱟᱹ ᱯᱚᱨᱮ ᱡᱟᱦᱟᱸ ᱵᱚᱱ ᱧᱮᱞᱟ 2 ᱨᱮ, ᱛᱤᱨᱭᱳ ᱚᱨᱚᱝ ᱥᱟᱰᱮᱜᱼᱟ ᱟᱨ ᱟᱨᱟᱜ ᱜᱮᱸᱫᱟᱜ ᱥᱟᱦᱟ ᱞᱮᱱᱠᱷᱟᱱ ᱧᱮᱞᱚᱜᱼᱟ ᱢᱟᱞᱤᱱ ᱦᱳᱥᱴᱮᱞ ᱥᱟᱢᱟᱝ ᱨᱮ ᱢᱤᱫᱴᱟᱝ ᱵᱮᱧᱪ ᱨᱮ ᱫᱩᱲᱩᱵ ᱠᱟᱛᱮᱫ ᱡᱚᱢᱟᱜ ᱡᱟᱢᱟᱭ ᱨᱚᱨᱚᱜ ᱠᱟᱱᱟ᱾ ᱵᱟᱹᱭ ᱵᱟᱹᱭᱛᱮ ᱥᱮᱨᱮᱧ ᱮᱫᱟ ᱯᱟᱨᱵᱚᱛᱤ ᱛᱟᱭᱚᱢ ᱥᱮᱫ ᱠᱷᱚᱱ ᱦᱮᱡ ᱠᱟᱛᱮᱫ ᱛᱮᱸᱜᱚᱱᱟ ᱢᱤᱫ ᱜᱷᱟᱹᱲᱤᱡ, ᱚᱱᱟ ᱛᱟᱭᱚᱢ ᱢᱟᱞᱤᱱᱟᱜ ᱫᱟᱹᱵᱤ ᱨᱮ ᱛᱤ ᱫᱚᱦᱚᱭᱟ᱾ ᱢᱟᱞᱤᱱ ᱪᱚᱢᱠᱟᱣ, ᱦᱮᱸ, ᱟᱢ ᱫᱚ ᱱᱤᱦᱟᱹᱛ ᱮᱢ ᱤᱭᱟᱹ ᱜᱮᱭᱟ, ᱪᱮᱫ ᱮᱢ ᱪᱟᱴᱩ ᱦᱚᱪᱚ ᱠᱤᱫᱤᱧᱟ? ᱯᱟᱨᱵᱚᱛᱤ ᱢᱟᱞᱤᱱᱟᱜ ᱠᱚᱲᱟᱢ ᱨᱮ ᱛᱤ ᱫᱚᱦᱚ, ᱦᱮᱸ, ᱥᱟᱹᱨᱤ ᱜᱮᱛᱚ, ᱱᱤᱭᱟᱹ ᱜᱮᱛᱚ ᱱᱩᱱᱟᱹᱜ ᱮᱢ ᱵᱚᱛᱚᱨᱮᱱᱟ? ᱢᱟᱞᱤᱱ, ᱟᱪᱠᱟ ᱫᱚ ᱡᱷᱚᱛᱚ ᱜᱮᱠᱚ ᱵᱚᱛᱚᱨᱚᱜᱼᱟ᱾ ᱯᱟᱨᱵᱚᱛᱤ, ᱮᱴᱟᱜ ᱡᱟᱦᱟᱸᱭ ᱡᱩᱫᱤ ᱠᱚ? ᱢᱟᱞᱤᱱᱮ ᱢᱮᱱ, ᱟᱲᱮ ᱛᱷᱟᱲᱮ ᱟᱞᱚᱢ ᱵᱚᱠᱟᱜᱼᱟ, ᱤᱧᱟᱹᱜ ᱵᱷᱟᱵᱽᱱᱟ ᱨᱮᱭᱟᱜ ᱛᱚᱸᱜᱮᱞ ᱥᱩᱛᱟᱹᱢ ᱜᱮ ᱛᱚᱯᱟᱜ ᱠᱮᱫᱟ᱾ ᱯᱟᱨᱵᱚᱛᱤ, ᱵᱷᱟᱵᱽᱱᱟ ᱫᱚ ᱵᱟᱝ, ᱥᱮᱨᱮᱧ ᱨᱮᱭᱟᱜ ᱨᱟᱹᱲ ᱛᱚᱯᱟᱜ ᱮᱱᱟ᱾ ᱪᱮᱫ ᱵᱮᱯᱟᱨ ᱛᱮᱧ ᱫᱚ ᱮᱥᱠᱟᱨ ᱜᱮ ᱱᱚᱣᱟ ᱱᱤᱨᱟᱹᱞᱟ ᱛᱟᱨᱟᱥᱤᱧ ᱵᱮᱲᱟ ᱨᱮ ᱱᱚᱰᱮ ᱫᱩᱲᱩᱵ ᱫᱩᱲᱩᱵ ᱡᱟᱢᱟᱢ ᱨᱚᱜ ᱨᱚᱜ ᱛᱮᱢ ᱥᱮᱨᱮᱧ ᱮᱫᱟ? ᱢᱟᱞᱤᱱ, ᱯᱟᱲᱦᱟᱜ ᱤᱧ ᱫᱩᱲᱩᱵ ᱞᱮᱱᱟ, ᱢᱚᱱᱮ ᱵᱟᱝ ᱵᱟᱹᱭᱥᱟᱹᱜ ᱠᱟᱱᱟ, ᱚᱱᱟᱛᱮ ᱱᱚᱰᱮ ᱫᱩᱲᱩᱵ ᱠᱟᱛᱮ ᱡᱟᱢᱟᱧ ᱨᱚᱨᱚᱜ ᱠᱟᱱᱟ, ᱥᱟᱶᱛᱮᱧ ᱥᱮᱨᱮᱧᱟ᱾ ᱥᱟᱹᱨᱤ ᱠᱟᱛᱷᱟ ᱫᱚ ᱱᱤᱭᱟᱹ ᱡᱮ ᱱᱤᱝᱠᱟᱹᱱ ᱚᱠᱛᱚ ᱫᱚ ᱫᱚᱢᱮᱧ ᱠᱩᱥᱤᱭᱟᱜᱼᱟ᱾ ᱪᱟᱹᱛ ᱵᱟᱹᱭᱥᱟᱹᱠᱷ ᱨᱮᱭᱟᱜ ᱞᱚᱞᱚ ᱥᱤᱛᱩᱝ ᱛᱮ ᱡᱷᱟᱱᱡᱷᱟᱱ ᱟᱠᱟᱱ ᱚᱛ, ᱮᱱ ᱨᱮᱦᱚᱸ ᱫᱟᱨᱮ ᱨᱮ ᱞᱮᱜᱮᱡ ᱞᱮᱜᱮᱡ ᱦᱟᱹᱞᱤ ᱦᱟᱹᱨᱭᱟᱹᱲ ᱥᱟᱠᱟᱢ᱾ ᱦᱟᱱᱮ ᱧᱮᱞ ᱢᱮ, ᱥᱤᱨᱤᱥ ᱫᱟᱨᱮ ᱨᱮ ᱦᱟᱹᱞᱤ ᱦᱟᱹᱨᱭᱟᱹᱲ ᱥᱟᱠᱟᱢ, ᱵᱷᱤᱛᱨᱤ ᱨᱮ ᱥᱤᱨᱤᱡ ᱡᱚ᱾ ᱥᱩᱭᱩᱲ ᱥᱩᱭᱩᱲ ᱦᱚᱭ ᱟᱨ ᱚᱱᱟᱨᱮ ᱛᱟᱨᱠᱚ ᱠᱟᱛᱮ ᱢᱤᱫᱴᱟᱝ ᱥᱟᱰᱮ ᱨᱟᱣᱟᱜ ᱠᱟᱱᱟ, ᱥᱟᱶᱛᱮ ᱨᱮᱨᱮᱝ ᱨᱟᱜ᱾ ᱢᱚᱱᱮ ᱵᱤᱫ ᱠᱟᱛᱮ ᱟᱛᱮᱱ ᱞᱮᱠᱷᱟᱱ ᱢᱚᱱᱮ ᱦᱩᱭᱩᱜ ᱠᱟᱱᱟ ᱥᱟᱺᱜᱤᱧ ᱠᱷᱚᱱ ᱱᱤᱴᱷᱩᱨ ᱨᱟᱦᱟᱛᱮ ᱚᱠᱚᱭᱟᱜ ᱛᱤᱨᱭᱳ ᱚᱨᱚᱝ ᱪᱚᱝ ᱥᱟᱰᱮ ᱦᱤᱡᱩᱜ ᱠᱟᱱᱟ᱾ ᱱᱚᱰᱮ ᱡᱟᱦᱟᱸ ᱢᱤᱫᱴᱟᱝ ᱵᱚᱨᱱᱚᱱᱟᱭ ᱮᱢᱮᱫ ᱠᱟᱱᱟ ᱢᱟᱹᱞᱤᱱᱟᱜ ᱠᱟᱛᱷᱟ ᱞᱮᱠᱟᱛᱮ, ᱥᱮ ᱩᱱᱤ ᱡᱟᱦᱟᱸᱭ ᱱᱚᱰᱮ ᱮᱠᱞᱟ ᱨᱮ ᱱᱤᱪᱚᱞ ᱮᱠᱞᱟ ᱨᱮ ᱪᱮᱫᱠᱟᱭ ᱫᱩᱲᱩᱵ ᱠᱟᱛᱮᱫ ᱮ ᱥᱮᱨᱮᱧᱮᱫ ᱛᱟᱦᱮᱸ ᱠᱟᱱᱟ ᱟᱨ ᱡᱟᱢᱟᱭ ᱦᱚᱨᱚᱜ ᱠᱟᱱᱟ᱾ ᱱᱚᱰᱮ ᱠᱤᱱᱛᱩ ᱢᱤᱫᱴᱟᱝ ᱢᱟᱹᱞᱤᱱᱟᱜ ᱪᱩᱨᱤᱛ ᱞᱮᱠᱟᱛᱮ ᱡᱟᱦᱟᱸ ᱵᱚᱱ ᱧᱟᱢ ᱫᱟᱲᱮᱭᱟᱜ ᱠᱟᱱᱟ, ᱡᱩᱫᱤ ᱡᱟᱦᱟᱸᱭ ᱯᱟᱹᱴᱷᱩᱣᱟᱹ ᱠᱚ ᱡᱮ ᱚᱞᱚᱜ ᱯᱟᱲᱦᱟᱜ ᱡᱩᱫᱤ ᱥᱮ ᱯᱟᱲᱦᱟᱜ ᱨᱮᱱᱟᱜ ᱡᱟᱦᱟᱸ ᱢᱚᱱᱮ ᱵᱟᱝ ᱵᱟᱹᱭᱥᱟᱹᱜ ᱠᱟᱱᱟ, ᱛᱚ ᱚᱱᱠᱟᱱᱟᱜ ᱠᱟᱹᱢᱤ ᱠᱚᱨᱟᱣ ᱢᱮ ᱡᱟᱦᱟᱸ ᱫᱚ ᱟᱢᱟᱜ ᱠᱟᱹᱢᱤ ᱨᱮᱜᱮ ᱞᱟᱜᱟᱜ ᱢᱟ, ᱦᱮᱸ ᱥᱮ᱾ ᱩᱫᱩᱢᱟᱹ ᱠᱟᱹᱢᱤ ᱫᱚ ᱵᱟᱝ ᱡᱮ ᱢᱤᱫᱴᱟᱝ ᱫᱟᱬᱟᱱᱮᱢ ᱪᱟᱞᱟᱣᱱᱟ, ᱯᱟᱲᱦᱟᱜ ᱵᱟᱝ ᱥᱟᱱᱟᱭᱮᱫ ᱢᱮ, ᱛᱟᱦᱚᱞᱮ ᱫᱟᱬᱟᱱᱮᱢ ᱥᱮᱱ ᱮᱱᱟ, ᱱᱚᱝᱠᱟᱱᱟᱜ ᱫᱚ ᱵᱟᱝ ᱠᱟᱱᱟ᱾ ᱫᱚ ᱟᱢᱟᱜ ᱡᱟᱦᱟᱸ ᱚᱲᱟᱜ ᱨᱮᱱᱟᱜ ᱥᱮ ᱟᱢᱟᱜ ᱱᱤᱡᱮᱨᱟᱜ ᱡᱟᱦᱟᱸ ᱠᱟᱹᱢᱤ ᱠᱚ ᱢᱮᱱᱟᱜ ᱟᱠᱟᱫᱟ, ᱚᱱᱟ ᱠᱟᱹᱢᱤ ᱢᱮ, ᱡᱟᱦᱟᱸ ᱫᱚ ᱟᱢᱟᱜ ᱚᱱᱟ ᱠᱟᱹᱢᱤ ᱞᱟᱹᱜᱤᱫ ᱛᱮᱦᱚᱸ ᱠᱤᱱᱛᱩ ᱯᱚᱨᱚᱵᱚᱨᱛᱤ ᱠᱷᱮᱛᱨᱮ ᱡᱚᱛᱚ ᱥᱚᱢᱚᱭ ᱟᱞᱚ ᱵᱮᱭ ᱦᱩᱭᱩᱜ ᱛᱟᱢ ᱢᱟ, ᱦᱮᱸ ᱥᱮ᱾ ᱱᱚᱰᱮ ᱡᱟᱦᱟᱸ ᱫᱚ ᱧᱮᱞᱚᱜ ᱠᱟᱱᱟ ᱵᱚᱱ, ᱢᱟᱹᱞᱤᱱᱟᱜ ᱪᱩᱨᱤᱛ ᱪᱮᱫ ᱠᱟᱱᱟ, ᱡᱮ ᱯᱟᱲᱦᱟᱜ ᱵᱟᱝ ᱥᱟᱱᱟᱭᱮ ᱠᱟᱱᱛᱮ ᱪᱮᱫ ᱞᱟᱹᱭᱫᱟᱭ, ᱡᱮ ᱡᱟᱢᱟ ᱨᱚᱨᱚᱜ ᱮ ᱫᱷᱩᱨᱟᱹᱣ ᱟᱠᱟᱱᱟ ᱟᱨ ᱮ ᱥᱮᱨᱮᱧᱮᱫ ᱠᱟᱱᱟ᱾ ᱱᱚᱣᱟ ᱢᱤᱫᱴᱟᱝ ᱟᱭᱟᱜ ᱠᱟᱹᱢᱤ ᱠᱟᱱᱟ ᱥᱮ ᱟᱭᱟᱜ ᱞᱟᱹᱠᱛᱤ ᱠᱟᱱᱟ, ᱡᱮ ᱟᱭᱟᱜ ᱡᱟᱢᱟᱭ ᱨᱚᱜ ᱮᱫ ᱠᱟᱱᱟ ᱟᱡ ᱛᱮᱜᱮ, ᱱᱚᱣᱟ ᱦᱚᱸ ᱠᱟᱱᱟ ᱟᱭᱟᱜ, ᱦᱮᱸ᱾ ᱵᱟᱝ ᱨᱮᱦᱚᱸ ᱯᱚᱨᱚᱵᱚᱨᱛᱤ ᱠᱷᱮᱛᱨᱮ ᱡᱟᱦᱟᱸ ᱫᱚ ᱚᱱᱟ ᱞᱟᱹᱜᱤᱫ ᱛᱮᱦᱚᱸ ᱠᱤᱱᱛᱩ ᱢᱤᱫᱴᱟᱝ ᱥᱚᱢᱚᱭ ᱵᱮᱭ ᱦᱩᱭ ᱠᱚᱜ ᱛᱟᱭᱟ, ᱠᱤᱱᱛᱩ ᱡᱚᱠᱷᱚᱱ ᱱᱤᱛᱚᱜ ᱱᱚᱝᱠᱟᱭ ᱵᱩᱡᱷᱟᱹᱣ ᱮᱫᱟ, ᱛᱟᱦᱚᱞᱮ ᱚᱱᱟ ᱞᱮᱠᱟᱛᱮ ᱱᱚᱰᱮ ᱞᱟᱹᱭᱮᱫ ᱠᱟᱱᱟᱭ᱾ ᱛᱟᱨᱯᱚᱨᱮ ᱯᱟᱨᱵᱚᱛᱤ ᱪᱮᱫ ᱮ ᱞᱟᱹᱭᱮᱫ ᱠᱟᱱᱟ, ᱟᱨ ᱚᱱᱟ ᱨᱟᱦᱟ ᱥᱟᱶ ᱦᱚᱸ ᱟᱢ ᱦᱚᱸᱢ ᱨᱟᱦᱟᱢ ᱡᱚᱲ ᱮᱫᱟ ᱵᱟᱝ, ᱯᱟᱨᱵᱚᱛᱤ ᱞᱟᱹᱭᱫᱟᱭ, ᱦᱮᱸᱥᱮ᱾ ᱦᱮᱸ, ᱵᱮᱲᱦᱟᱭ ᱨᱮᱭᱟᱜ ᱱᱩᱱᱟᱹᱜ ᱨᱟᱹᱥᱠᱟᱹ ᱨᱮᱭᱟᱜ ᱩᱯᱮᱞ ᱫᱚ ᱵᱤᱨ ᱵᱮᱜᱚᱨ ᱚᱠᱟᱨᱮᱢ ᱧᱟᱢᱟ? ᱚᱱᱛᱚᱨ ᱵᱷᱤᱛᱨᱤ ᱨᱮ ᱚᱱᱟ ᱥᱟᱰᱮ ᱡᱚᱠᱷᱚᱱ ᱛᱟᱨᱠᱚᱜᱼᱟ, ᱩᱱᱫᱚ ᱢᱚᱱᱮ ᱵᱷᱤᱛᱨᱤ ᱨᱮ ᱢᱤᱫᱴᱟᱝ ᱨᱟᱹᱥᱠᱟᱹ ᱨᱮᱭᱟᱜ ᱩᱞᱟᱹᱴ ᱠᱟᱪᱷᱟᱲ ᱚᱠᱚᱭᱟᱜ ᱢᱚᱱᱮ ᱨᱮ ᱪᱮᱫ ᱞᱮᱠᱟ ᱛᱟᱨᱠᱚᱜᱼᱟ ᱵᱟᱹᱧ ᱵᱟᱰᱟᱭᱟ, ᱛᱚᱵᱮ ᱤᱧ ᱫᱚ ᱚᱱᱟ ᱚᱠᱛᱚ ᱥᱮᱨᱮᱧ ᱵᱟᱠᱷᱟᱱ ᱨᱟᱨᱟᱜ ᱥᱟᱱᱟᱧᱟ᱾ ᱱᱚᱰᱮ ᱡᱟᱦᱟᱸ ᱫᱚ ᱢᱚᱞᱤᱱᱟᱜ ᱠᱟᱛᱷᱟ ᱱᱚᱰᱮ ᱞᱟᱹᱭᱮᱫᱟᱭ ᱡᱮ, ᱦᱮᱸ, ᱡᱟᱦᱟᱸ ᱫᱚ ᱵᱤᱨ ᱵᱩᱨᱩ ᱨᱮᱱᱟᱜ ᱡᱟᱦᱟᱸ ᱠᱟᱛᱷᱟ ᱠᱟᱱᱟ, ᱱᱚᱝᱠᱟᱱᱟᱜ ᱡᱟᱦᱟᱸ ᱱᱤᱪᱚᱞ ᱥᱮ ᱱᱚᱝᱠᱟᱱᱟᱜ ᱡᱟᱦᱟᱸ ᱤᱭᱟᱹ ᱠᱟᱱᱟ, ᱨᱟᱹᱥᱠᱟᱹ ᱫᱚ ᱵᱤᱨ ᱨᱮ ᱚᱠᱟᱨᱮᱢ ᱧᱟᱢᱟ? ᱵᱤᱨ ᱵᱮᱜᱚᱨ ᱪᱷᱟᱲᱟ ᱚᱱᱟ ᱫᱚ ᱠᱤᱱᱛᱩ ᱵᱤᱨ ᱪᱷᱟᱲᱟ ᱨᱮᱫᱚ ᱚᱠᱟ ᱨᱮᱦᱚᱸ ᱵᱟᱝ ᱧᱟᱢᱚᱜᱼᱟ᱾ ᱡᱮ ᱱᱚᱝᱠᱟᱱᱟᱜ ᱪᱮᱬᱮ ᱪᱤᱯᱨᱩᱣᱟᱜ ᱨᱟᱜ, ᱢᱤᱫᱴᱟᱝ ᱱᱚᱝᱠᱟᱱᱟᱜ ᱢᱤᱫᱴᱟᱝ ᱡᱟᱦᱟᱸ ᱯᱚᱨᱤᱵᱮᱥ ᱥᱮ ᱟᱭᱛᱟᱱ ᱨᱮᱱᱟᱜ ᱠᱟᱛᱷᱟ ᱱᱚᱰᱮ ᱢᱟᱹᱞᱤᱱᱮ ᱞᱟᱹᱭᱮᱫ ᱠᱟᱱᱟ᱾ ᱯᱟᱨᱵᱚᱛᱤ ᱞᱟᱹᱭᱫᱟᱭ, ᱥᱟᱹᱨᱤᱜᱮ ᱢᱟᱹᱞᱤᱱ ᱥᱟᱹᱨᱤ᱾ ᱯᱟᱨᱵᱚᱛᱤ, ᱡᱟᱠ ᱢᱟᱹᱞᱤᱱ ᱢᱟᱹᱭᱟᱜ ᱚᱱᱛᱚᱨ ᱨᱮ ᱛᱤᱨᱭᱳ ᱚᱨᱚᱝ ᱛᱟᱨᱠᱚᱜ ᱠᱟᱱᱟ, ᱢᱚᱱᱮ ᱩᱰᱢᱟᱞᱚᱜ ᱠᱟᱱᱟ᱾ ᱚᱱᱠᱟᱜᱮ ᱨᱟᱹᱥᱠᱟᱹ ᱨᱮᱭᱟᱜ ᱫᱟᱨᱮ ᱨᱮᱱᱟᱜ ᱥᱟᱠᱟᱢ, ᱢᱟᱨᱮ ᱥᱟᱠᱟᱢ ᱧᱩᱨ ᱠᱟᱛᱮᱫ ᱱᱟᱣᱟ ᱥᱟᱠᱟᱢ ᱛᱮ ᱫᱟᱨᱮ ᱥᱟᱡᱟᱜᱼᱟ, ᱦᱚᱭᱛᱚ ᱞᱮᱣᱮᱨ ᱠᱚᱫᱚᱨ ᱢᱚᱱᱮ ᱦᱩᱭᱩᱜᱼᱟ᱾ ᱵᱟᱝ ᱵᱟᱰᱟᱭ ᱠᱩᱠᱢᱩ ᱟᱨ ᱟᱸᱥᱛᱮ ᱫᱳᱞᱮᱜ ᱠᱟᱱᱟ ᱦᱚᱲᱢᱚ ᱢᱚᱱᱮ ᱟᱢᱟᱜ ᱤᱧᱟᱹᱜ᱾ ᱩᱢᱚᱨ ᱫᱚ ᱚᱱᱠᱟᱱᱟᱜ ᱢᱤᱫᱴᱟᱝ ᱚᱠᱛᱚ, ᱡᱟᱦᱟᱸ ᱫᱚ ᱥᱟᱱᱟᱢ ᱢᱟᱹᱱᱢᱤ ᱠᱷᱚᱱ ᱮᱛᱚᱦᱚᱵ ᱠᱟᱛᱮᱫ ᱡᱤᱵᱽ ᱡᱤᱭᱟᱹᱞᱤᱭᱟᱜ ᱡᱤᱭᱚᱱ ᱨᱮᱦᱚᱸ ᱥᱮᱴᱮᱨᱚᱜᱼᱟ, ᱱᱟᱱᱟ ᱦᱩᱱᱟᱹᱨ ᱨᱟᱹᱥᱠᱟᱹ ᱨᱮᱭᱟᱜ ᱵᱮᱣᱨᱟ ᱜᱩᱜᱩ ᱠᱟᱛᱮᱫ᱾ ᱱᱚᱰᱮ ᱡᱟᱦᱟᱸᱭ ᱢᱟᱹᱞᱤ ᱨᱮᱱᱟᱜ ᱠᱟᱛᱷᱟ, ᱵᱟᱝ ᱯᱟᱨᱵᱚᱛᱤᱭᱟᱜ ᱠᱟᱛᱷᱟ ᱡᱟᱦᱟᱸᱭ ᱞᱟᱹᱭᱮᱫ ᱠᱟᱱᱟᱭ, ᱡᱮ ᱱᱚᱰᱮ ᱫᱚ ᱢᱤᱫᱴᱟᱝ ᱰᱟᱺᱜᱩᱣᱟᱹ ᱩᱢᱮᱨ ᱨᱮᱱᱟᱜ ᱥᱮ ᱚᱱᱠᱟᱱ ᱚᱠᱛᱚ ᱨᱮᱱᱟᱜ ᱠᱟᱛᱷᱟ ᱠᱟᱱᱟ, ᱡᱟᱦᱟᱸ ᱛᱟᱞᱟᱛᱮ ᱠᱩᱲᱤ ᱠᱚᱣᱟᱜ, ᱡᱟᱦᱟᱸ ᱫᱚ ᱠᱚᱞᱮᱡᱽ ᱚᱠᱛᱚ ᱨᱮ ᱯᱟᱲᱦᱟᱜ ᱚᱠᱛᱚ ᱠᱩᱲᱤ ᱠᱚ ᱪᱤᱠᱟᱹ ᱚᱱᱠᱟᱱ ᱠᱟᱛᱷᱟ ᱠᱚ ᱩᱭᱦᱟᱹᱨᱮᱫ ᱠᱟᱱᱟ ᱥᱮ ᱚᱱᱠᱟᱱᱟᱜ ᱜᱟᱛᱮ ᱯᱟᱸᱡᱟ ᱨᱮᱱᱟᱜ ᱡᱟᱦᱟᱸ ᱢᱤᱫᱴᱟᱝ ᱠᱟᱛᱷᱟ ᱱᱚᱰᱮ ᱞᱟᱹᱭᱫᱟᱭ ᱡᱮ ᱱᱚᱰᱮ ᱫᱚ ᱪᱮᱫ ᱱᱟᱱᱟ ᱦᱩᱱᱟᱹᱨ ᱨᱟᱹᱥᱠᱟᱹ ᱨᱮᱱᱟᱜ ᱵᱮᱣᱨᱟ ᱟᱹᱜᱩ ᱠᱟᱛᱮᱫ, ᱦᱮᱸ ᱥᱮ, ᱱᱚᱣᱟ ᱡᱟᱦᱟᱸ ᱵᱚᱭᱚᱥ ᱠᱟᱱᱟ, ᱟᱫᱚ ᱚᱱᱟ ᱨᱮᱱᱟᱜ ᱠᱟᱛᱷᱟ ᱱᱚᱰᱮ ᱞᱟᱹᱭᱮᱫ ᱠᱟᱱᱟᱭ᱾ ᱛᱟᱨᱯᱚᱨᱮ ᱢᱟᱹᱞᱤᱱ ᱪᱮᱫ ᱮ ᱞᱟᱹᱭᱫᱟ ᱚᱱᱟ ᱵᱮᱯᱟᱨ ᱨᱮ, ᱡᱟᱦᱟᱸ ᱯᱟᱨᱵᱚᱛᱤᱭᱟᱜ ᱠᱟᱛᱷᱟ ᱟᱸᱡᱚᱢ ᱠᱟᱛᱮᱫ, ᱪᱮᱫ ᱵᱮᱯᱟᱨ ᱛᱮᱦᱮᱧ ᱫᱚ ᱱᱩᱱᱟᱹᱜ ᱨᱟᱹᱥᱠᱟᱹ ᱢᱮᱱᱟᱢᱟ? ᱚᱱᱚᱞᱤᱭᱟᱹ ᱠᱚ ᱥᱟᱦᱮᱫ ᱡᱷᱟᱨᱱᱟᱜ ᱠᱟᱱᱟ, ᱦᱮᱸ, ᱯᱟᱪᱮᱫ ᱵᱟᱥᱩ ᱵᱟᱹᱵᱩ ᱢᱚᱱᱮᱭ ᱩᱞᱟᱹᱴ ᱠᱟᱪᱷᱟᱲ ᱟᱠᱟᱫ ᱛᱟᱢ, ᱦᱮᱸ ᱥᱮ? ᱱᱚᱰᱮ ᱠᱤᱱᱛᱩ ᱛᱟᱦᱚᱞᱮ ᱡᱟᱦᱟᱸ ᱟᱹᱠᱤᱱᱟᱜ ᱠᱟᱛᱷᱟ ᱜᱟᱯᱟᱞᱢᱟᱨᱟᱣ ᱛᱟᱞᱟ ᱡᱟᱦᱟᱸ ᱫᱚ ᱢᱤᱫᱴᱟᱝ ᱫᱩᱞᱟᱹᱲ ᱨᱮᱱᱟᱜ ᱡᱟᱦᱟᱸ ᱟᱦᱞᱟ ᱧᱮᱞ ᱧᱟᱢᱚᱜ ᱠᱟᱱ ᱛᱟᱦᱮᱸ ᱠᱟᱱᱟ, ᱠᱤᱱᱛᱩ ᱚᱱᱟᱜᱮ ᱠᱤᱱᱛᱩ ᱱᱚᱰᱮ ᱢᱟᱹᱞᱤᱱ ᱪᱮᱫ ᱞᱮᱫᱟᱭ, ᱡᱮ ᱛᱮᱦᱮᱧ ᱫᱚ ᱟᱢ ᱚᱱᱟ ᱞᱮᱠᱟ ᱠᱟᱛᱷᱟ, ᱱᱚᱝᱠᱟᱱᱟᱜ ᱠᱟᱛᱷᱟᱢ ᱨᱚᱲ ᱠᱮᱫᱟ, ᱥᱮ ᱡᱟᱦᱟᱸ ᱫᱚ ᱱᱚᱰᱮ ᱵᱟᱥᱩ ᱵᱟᱹᱵᱩᱣᱟᱜ ᱢᱤᱫᱴᱟᱝ ᱠᱟᱛᱷᱟ ᱧᱮᱞ ᱧᱟᱢᱮᱫ ᱠᱟᱱᱟᱭ, ᱡᱮ ᱩᱱᱤᱜᱮ ᱯᱟᱞᱮᱱ ᱟᱢᱟᱜ ᱢᱚᱱᱮ ᱫᱚᱭ ᱪᱤᱠᱟᱹ ᱩᱞᱟᱹᱴ ᱠᱟᱪᱷᱟᱲ ᱦᱚᱪᱚ ᱟᱠᱟᱫ ᱛᱟᱢ ᱛᱮ ᱟᱢ ᱱᱚᱝᱠᱟᱢ ᱨᱚᱲ ᱫᱟᱲᱮᱭᱟᱜ ᱠᱟᱱᱟ᱾ ᱱᱚᱜᱼᱚᱭ ᱢᱤᱫᱴᱮᱱ ᱵᱟᱥᱩ ᱵᱟᱹᱵᱩ ᱧᱟᱢᱮ ᱠᱟᱱᱟ, ᱱᱚᱣᱟ ᱦᱚᱸ ᱠᱤᱱᱛᱩ ᱢᱤᱫᱴᱟᱝ ᱱᱳᱴ ᱠᱟᱛᱮ ᱫᱚᱦᱚᱭ ᱛᱟᱵᱚᱱ ᱯᱮ, ᱦᱮᱸ ᱥᱮ? ᱡᱮᱦᱮᱛᱩ ᱱᱚᱰᱮ ᱢᱤᱫᱴᱟᱝ ᱵᱟᱥᱩ ᱵᱟᱹᱵᱩᱣᱟᱜ ᱠᱟᱛᱷᱟ, ᱢᱮᱱᱫᱚ ᱠᱚᱲᱟ ᱪᱩᱨᱤᱛᱟᱜ ᱠᱟᱛᱷᱟ ᱱᱚᱰᱮ ᱵᱟᱲᱟᱭ ᱧᱟᱢᱚᱜ ᱠᱟᱱᱟ, ᱠᱤᱱᱛᱩ ᱡᱩᱫᱤᱭᱳ ᱵᱟᱹᱱᱩᱜ ᱠᱚᱣᱟ, ᱥᱩᱫᱷᱩ ᱠᱷᱟᱹᱞᱤ ᱱᱚᱰᱮ ᱫᱚ ᱛᱤᱨᱞᱟᱹ ᱠᱩᱲᱤ ᱪᱩᱨᱤᱛ ᱟᱛᱮᱫ ᱜᱮ, ᱛᱟᱹᱣ ᱨᱮᱦᱚᱸ ᱫᱚ ᱩᱱᱠᱩᱣᱟᱜ ᱡᱟᱦᱟᱸ ᱫᱩᱞᱟᱹᱲ ᱨᱮᱱᱟᱜ ᱠᱟᱛᱷᱟ ᱡᱚᱠᱷᱚᱱ ᱱᱚᱰᱮ ᱵᱟᱰᱟᱭᱚᱜ ᱠᱟᱱᱟ, ᱛᱚ ᱚᱱᱟ ᱞᱮᱠᱟᱛᱮ ᱞᱟᱹᱭᱫᱟᱭ᱾ ᱯᱟᱨᱵᱚᱛᱤ ᱞᱟᱸᱫᱟ ᱠᱮᱫᱟᱭ, ᱮᱸᱰᱮᱠᱷᱟᱱ ᱟᱸᱡᱚᱢ ᱜᱚᱫ ᱟᱠᱟᱫᱟ, ᱛᱤᱱᱟᱹᱜ ᱮᱢ ᱵᱟᱰᱟᱭ ᱟᱠᱟᱫᱟ? ᱵᱟᱹᱧ ᱵᱟᱰᱟᱭᱟ, ᱛᱚᱵᱮ ᱵᱟᱰᱟᱭ ᱠᱟᱜ ᱢᱮ, ᱵᱟᱥᱩ ᱵᱟᱹᱵᱩ ᱫᱚᱧ ᱵᱟᱹᱛᱤᱞᱟ ᱠᱟᱫᱮᱭᱟ᱾ ᱦᱮᱸ, ᱢᱟᱹᱞᱤᱱ, ᱵᱟᱹᱛᱤᱞ ᱟᱠᱟᱫᱮᱭᱟᱢ? ᱵᱮᱝᱠ ᱨᱮᱱ ᱚᱯᱷᱤᱥᱟᱨ ᱥᱮ ᱪᱮᱞᱮ? ᱯᱟᱨᱵᱚᱛᱤ, ᱦᱳᱭ, ᱛᱚᱵᱮ ᱩᱱᱤ ᱜᱮ ᱟᱵᱚᱨᱮᱱ ᱡᱟᱹᱢᱤ ᱧᱮᱧᱮᱞᱮ ᱦᱮᱡ ᱞᱮᱱᱟ᱾ ᱥᱟᱨ ᱥᱟᱹᱜᱩᱱ ᱠᱟᱛᱮ ᱫᱤᱱ ᱠᱷᱚᱱ ᱜᱚᱴᱟ ᱵᱟᱹᱠᱤ ᱛᱟᱦᱮᱸ ᱠᱟᱱᱟ᱾ ᱛᱚ ᱱᱚᱰᱮ ᱪᱮᱫᱟᱜ ᱮ ᱵᱟᱹᱠᱤ ᱠᱟᱭ ᱠᱟᱱᱟ? ᱛᱚ ᱱᱚᱰᱮ ᱯᱟᱨᱵᱚᱛᱤ ᱦᱚᱭᱛᱳ ᱩᱱᱤ ᱢᱚᱱᱮ ᱢᱚᱱᱮᱛᱮ ᱠᱩᱥᱤᱭᱟᱫᱮ ᱛᱟᱦᱮᱸ ᱠᱟᱱᱟ, ᱠᱤᱱᱛᱩ ᱪᱮᱫ ᱞᱮᱫᱟᱭ ᱡᱮ ᱩᱱᱤᱜᱮ ᱟᱵᱚᱨᱮᱱ ᱪᱟᱢᱤ, ᱦᱮᱸ, ᱱᱚᱰᱮ ᱢᱤᱫᱴᱟᱝ ᱟᱨ ᱢᱤᱫᱴᱟᱝ ᱪᱩᱨᱤᱛ ᱛᱤᱨᱞᱟᱹ, ᱠᱩᱲᱤ ᱜᱤᱫᱽᱨᱟᱹ ᱠᱟᱛᱷᱟ ᱧᱮᱞᱚᱜ ᱠᱟᱱᱟ, ᱪᱟᱢᱤ᱾ ᱱᱚᱣᱟ ᱠᱤᱱᱛᱩ ᱱᱳᱴ ᱫᱚᱦᱚᱭ ᱛᱟᱵᱚᱱ ᱯᱮ, ᱡᱟᱦᱟᱸ ᱫᱚ ᱱᱚᱰᱮ ᱡᱟᱦᱟᱸ ᱠᱟᱛᱷᱟ, ᱦᱮᱸ, ᱛᱚ ᱚᱱᱟ ᱞᱮᱠᱟᱛᱮ ᱵᱟᱫ ᱠᱟᱭ ᱠᱟᱱᱟᱭ᱾ ᱢᱟᱹᱞᱤᱱ ᱞᱟᱹᱭᱫᱟᱭ, ᱪᱟᱢᱤᱭᱟᱜ ᱵᱟᱯᱞᱟ ᱵᱷᱟᱸᱜᱚᱲ ᱟᱠᱟᱱᱟ, ᱢᱮᱱᱠᱷᱟᱱ ᱪᱮᱫᱟᱜ ᱵᱷᱟᱸᱜᱚᱲ ᱟᱠᱟᱱᱟ ᱚᱱᱟ ᱫᱚ ᱵᱟᱹᱧ ᱵᱟᱰᱟᱭᱟ᱾ ᱢᱟᱞᱤᱱ ᱠᱤᱱᱛᱩ ᱟᱨᱮ ᱞᱟᱹᱭᱫᱟ ᱡᱮ ᱩᱱᱤᱭᱟᱜ ᱵᱟᱯᱞᱟ ᱫᱚ ᱵᱷᱟᱸᱜᱚᱲ ᱟᱠᱟᱱᱟ, ᱟᱨ ᱪᱮᱫᱟᱜ ᱵᱷᱟᱸᱜᱚᱲ ᱟᱠᱟᱱᱟ ᱚᱱᱟ ᱦᱚᱸ ᱵᱟᱹᱧ ᱵᱟᱰᱟᱭᱟ᱾ ᱛᱟᱦᱚᱞᱮ ᱚᱱᱟ ᱦᱚᱸ ᱠᱤᱱᱛᱩ ᱢᱟᱞᱤᱱ ᱠᱷᱚᱵᱚᱨᱮ ᱫᱚᱦᱚ ᱟᱠᱟᱫᱟ᱾ ᱯᱟᱨᱵᱚᱛᱤ ᱵᱷᱟᱸᱜᱚᱲ ᱟᱠᱟᱱᱟ ᱯᱚᱱ ᱠᱷᱟᱹᱛᱤᱨ, ᱟᱨ ᱩᱱᱤ ᱢᱟᱱᱚᱛᱟᱱ ᱵᱟᱥᱩ ᱵᱟᱹᱵᱩ ᱜᱮ ᱢᱚᱴᱚᱨ ᱥᱟᱭᱠᱮᱞ ᱨᱮ ᱪᱚᱜᱟ ᱠᱟᱛᱮᱫ ᱤᱧ ᱧᱮᱧᱮᱞᱮ ᱦᱮᱡ ᱞᱮᱱᱟ, ᱵᱟᱝᱢᱟᱭ ᱠᱩᱥᱤ ᱞᱮᱱᱟ᱾ ᱛᱚ ᱱᱚᱰᱮ ᱟᱨᱚ ᱡᱟᱦᱟᱸ ᱠᱟᱛᱷᱟ ᱢᱟᱰᱟᱢᱚᱜ ᱠᱟᱱᱟ ᱡᱮ ᱪᱟᱢᱤ ᱥᱟᱶᱛᱮ ᱵᱟᱯᱞᱟ ᱵᱟᱝ ᱵᱷᱟᱸᱜᱚᱲ ᱟᱠᱟᱱᱟ, ᱪᱮᱫᱟᱜ ᱵᱷᱟᱸᱜᱚᱲ ᱟᱠᱟᱱᱟ? ᱡᱟᱦᱟᱸ ᱫᱚ ᱟᱵᱚᱣᱟᱜ ᱜᱚᱱᱚᱝ ᱯᱚᱱ ᱴᱟᱠᱟ ᱦᱚᱛᱮᱡ ᱛᱮ ᱞᱟᱹᱭᱫᱟ ᱱᱚᱰᱮ ᱯᱟᱨᱵᱚᱛᱤ ᱞᱟᱹᱭᱫᱟᱭ᱾ ᱠᱤᱱᱛᱩ ᱛᱟᱨᱯᱚᱨᱮ ᱪᱮᱫ ᱞᱟᱹᱭᱫᱟᱭ ᱡᱮ ᱩᱱᱤᱜᱮ ᱤᱧ ᱧᱮᱧᱮᱞ ᱦᱚᱸᱭ ᱦᱮᱡ ᱞᱮᱱᱟ ᱮᱵᱚᱝ ᱮ ᱠᱩᱥᱤ ᱟᱠᱟᱱᱟ, ᱯᱟᱨᱵᱚᱛᱤ ᱞᱟᱹᱭᱫᱟᱭ, ᱦᱮᱸᱥᱮ᱾ ᱛᱚ ᱱᱚᱣᱟ ᱠᱟᱱᱟ᱾ ᱛᱟᱨᱯᱚᱨᱮ ᱠᱟᱛᱷᱟ ᱞᱟᱹᱭᱫᱟ ᱢᱟᱞᱤᱱ ᱞᱟᱹᱭᱫᱟ ᱟᱫᱚ ᱯᱟᱨᱵᱚᱛᱤ ᱧᱮᱞ ᱧᱮᱯᱮᱞ ᱦᱤᱞᱳᱜ ᱵᱟᱥᱩ ᱵᱟᱹᱵᱩ ᱟᱸᱡᱚᱢ ᱦᱚᱪᱚ ᱠᱟᱛᱮ ᱤᱧ ᱵᱟᱵᱟ ᱢᱮᱛᱟᱫᱮᱭᱟᱭ, ᱮ ᱵᱟ, ᱱᱚᱝᱠᱟᱱ ᱞᱟᱞᱚᱪᱤᱭᱟᱹ ᱢᱟᱹᱱᱢᱤ ᱴᱷᱮᱱ ᱵᱟᱝ ᱜᱚᱝ ᱠᱟᱛᱮ ᱢᱤᱫᱴᱟᱝ ᱜᱩᱛᱤ ᱴᱷᱮᱱ ᱵᱚᱨᱚᱝ ᱜᱚᱝ ᱠᱟᱹᱧ ᱢᱮ, ᱟᱹᱰᱤ ᱥᱩᱠ ᱨᱤᱧ ᱛᱟᱦᱮᱱᱟ᱾ ᱟᱨ ᱱᱩᱱᱟᱹᱜ ᱢᱟᱱᱚᱛᱟᱱ ᱢᱮᱛᱟᱭ ᱢᱮ, ᱪᱟᱢᱤ ᱫᱚ ᱤᱧᱤᱡ ᱜᱟᱛᱮ ᱠᱩᱲᱤ, ᱱᱚᱝᱠᱟᱱ ᱥᱤᱠᱠᱷᱤᱛ ᱟᱫᱷᱟ ᱟᱫᱷ ᱥᱟᱱᱛᱟᱲ ᱫᱚᱧ ᱦᱤᱨᱠᱟᱹ ᱟᱠᱚᱣᱟ᱾ ᱦᱮᱸ, ᱢᱟᱞᱤᱱ ᱚᱠᱟ ᱞᱮᱠᱟᱢ ᱞᱟᱹᱭ ᱠᱮᱫᱟ? ᱛᱚ ᱱᱚᱰᱮ ᱡᱟᱦᱟᱸ ᱯᱟᱨᱵᱚᱛᱤ ᱦᱚᱸ ᱞᱟᱹᱭᱫᱟ, ᱤᱧ ᱡᱚᱠᱷᱚᱱ ᱤᱧ ᱟᱞᱮ ᱴᱷᱮᱱᱮ ᱦᱮᱡ ᱞᱮᱱᱟ ᱤᱧ ᱧᱮᱧᱮᱞ, ᱛᱚᱠᱷᱚᱱ ᱠᱤᱱᱛᱩ ᱩᱱᱤᱭᱟᱜ ᱡᱟᱦᱟᱸ ᱢᱤᱫᱴᱟᱝ ᱫᱟᱹᱵᱤ ᱫᱟᱣᱟ ᱛᱟᱦᱮᱸ ᱠᱟᱱᱟ, ᱥᱮ ᱡᱟᱦᱟᱸᱭ ᱞᱟᱹᱭᱮᱫ ᱠᱟᱱᱟ ᱞᱟᱞᱚᱪᱤᱭᱟᱹ ᱢᱟᱹᱱᱢᱤ ᱢᱚᱱᱮ ᱫᱚ, ᱡᱟᱦᱟᱸ ᱞᱟᱹᱭ, ᱦᱮᱸ, ᱡᱮᱦᱮᱛᱩ ᱪᱟᱢᱤ ᱥᱟᱶᱛᱮ ᱜᱚᱱᱚᱝ ᱯᱚᱱ ᱨᱮ ᱵᱟᱝ ᱧᱟᱢ ᱠᱷᱟᱹᱛᱤᱨ ᱛᱮ ᱡᱟᱦᱟᱸ ᱫᱚ ᱩᱱᱤ ᱵᱟᱯᱞᱟ ᱚᱸᱰᱮ ᱵᱷᱟᱸᱜᱚᱲ ᱠᱟᱫᱟᱭ ᱠᱩᱥᱤ ᱠᱟᱛᱮ ᱨᱮᱦᱚᱸ, ᱦᱮᱸ ᱥᱮ, ᱱᱚᱣᱟ ᱡᱟᱦᱟᱸ ᱵᱟᱝ ᱧᱟᱢ ᱠᱟᱛᱮ ᱩᱱᱤ ᱯᱚᱱᱫᱚᱛ ᱫᱚ ᱵᱟᱭ ᱵᱟᱯᱞᱟᱜᱼᱟ ᱢᱮᱱᱛᱮ᱾ ᱛᱟᱨᱯᱚᱨᱮ ᱡᱟᱦᱟᱸ ᱫᱚ ᱯᱟᱨᱵᱚᱛᱤ ᱴᱷᱮᱱ ᱧᱮᱧᱮᱞᱮ ᱦᱤᱡᱩᱜ ᱠᱟᱱᱟ, ᱡᱮ ᱚᱸᱰᱮ ᱦᱚᱸ ᱠᱤᱱᱛᱩ ᱚᱸᱰᱮ ᱟᱡ ᱵᱟᱵᱟ ᱴᱷᱮᱱ ᱱᱚᱝᱠᱟᱭ ᱫᱟᱹᱵᱤ ᱠᱟᱫᱟ᱾ ᱚᱱᱟ ᱞᱮᱠᱟᱛᱮ ᱛᱟᱨᱯᱚᱨᱮ ᱯᱟᱨᱵᱚᱛᱤ ᱢᱮᱱ ᱠᱟᱫᱟᱭ ᱡᱮ ᱵᱟᱝᱢᱟ ᱤᱧ ᱫᱚ ᱱᱚᱝᱠᱟᱱ ᱞᱟᱞᱚᱪᱤ ᱦᱚᱲ ᱴᱷᱮᱱ ᱫᱚ ᱟᱞᱚᱢ ᱡᱟᱶᱟᱭ ᱠᱟᱹᱧᱟ, ᱦᱮᱸ, ᱡᱮᱢᱚᱱ ᱨᱮᱸᱜᱮᱡ ᱦᱚᱲ ᱴᱷᱮᱱ ᱠᱷᱟᱱ ᱱᱟᱭᱛᱮ ᱱᱟᱯᱟᱭ ᱛᱤᱧ ᱛᱟᱦᱮᱸ ᱫᱟᱲᱮᱭᱟᱜᱼᱟ᱾ ᱢᱟᱱᱮ ᱩᱱᱤ ᱥᱤᱠᱠᱷᱤᱛᱚ ᱦᱚᱲ ᱠᱟᱱ ᱨᱮᱦᱚᱸ, ᱡᱟᱦᱟᱸ ᱫᱚ ᱵᱟᱥᱩ ᱵᱟᱹᱵᱩ ᱱᱚᱰᱮ ᱵᱚᱱ ᱧᱮᱞᱮ ᱠᱟᱱᱟ ᱡᱮ ᱩᱱᱤᱭᱟᱜ ᱚᱠᱟ ᱞᱮᱠᱟᱱ ᱩᱭᱦᱟᱹᱨ ᱵᱷᱟᱵᱽᱱᱟ ᱛᱟᱭ, ᱦᱮᱸ᱾ ᱢᱟᱞᱤᱱ ᱞᱟᱹᱭᱫᱟᱭ, ᱚᱠᱟ ᱞᱮᱠᱟᱢ ᱞᱟᱹᱭ ᱠᱮᱫᱟ ᱯᱟᱨᱵᱚᱛᱤ ᱫᱚ ᱵᱤᱱᱟᱹ ᱫᱚᱥ ᱛᱮ ᱚᱠᱚᱭ ᱦᱚᱸ ᱵᱟᱭ ᱵᱚᱛᱚᱨ ᱟᱠᱚᱣᱟ᱾ ᱵᱷᱟᱵᱽᱱᱟ ᱠᱟᱛᱮ ᱧᱮᱞ ᱢᱮ, ᱡᱟᱦᱟᱸ ᱯᱚᱱ ᱠᱷᱟᱹᱛᱤᱨ ᱮᱴᱟᱜ ᱡᱟᱹᱛᱤ ᱨᱮᱱ ᱛᱤᱨᱞᱟᱹ ᱦᱚᱯᱚᱱ ᱢᱮᱫ ᱫᱟᱜ ᱡᱚᱨᱚᱜ ᱠᱷᱚᱱ ᱡᱤᱣᱤ ᱮᱢ ᱦᱩᱭᱩᱜ ᱛᱟᱠᱚᱣᱟ᱾ ᱚᱱᱟ ᱯᱚᱱ ᱧᱩᱛᱩᱢᱟᱱ ᱵᱚᱰᱮ ᱫᱟᱜ ᱟᱵᱚᱣᱟᱜ ᱥᱚᱢᱟᱡᱽ ᱨᱮ ᱡᱟᱦᱟᱸ ᱠᱚ ᱪᱚᱞ ᱚᱪᱚ ᱨᱮᱱᱟᱜ ᱠᱚ ᱨᱤᱠᱟᱹᱭᱮᱫᱟ, ᱩᱱᱠᱩ ᱫᱚ ᱥᱟᱱᱛᱟᱲ ᱥᱚᱢᱟᱡᱽ ᱨᱮᱱ ᱠᱟᱭᱫᱤ᱾ ᱩᱱᱠᱩ ᱦᱤᱨᱠᱟᱹ ᱫᱚᱵᱚᱱ ᱥᱮᱬᱟᱭ ᱢᱟ᱾ ᱪᱷᱚᱲᱮ ᱪᱷᱚᱲᱮ ᱚᱞᱚᱜ ᱯᱟᱲᱦᱟᱣ ᱡᱚᱠᱷᱚᱱᱤᱧ ᱥᱮᱬᱟ ᱠᱮᱫᱟ, ᱩᱱᱫᱚ ᱢᱤᱫᱴᱟᱝ ᱞᱮᱞᱦᱟ ᱢᱟᱹᱱᱢᱤ ᱥᱟᱶ ᱦᱚᱸ ᱡᱤᱭᱚᱱ ᱦᱚᱧ ᱠᱷᱟᱸᱰᱟᱣ ᱫᱟᱲᱮᱭᱟᱜᱼᱟ᱾ ᱱᱚᱰᱮ ᱡᱟᱦᱟᱸ ᱢᱤᱫᱴᱟᱝ ᱯᱟᱨᱵᱚᱛᱤ ᱟᱹᱰᱤ ᱫᱟᱢᱟᱱ ᱠᱟᱛᱷᱟ ᱱᱚᱰᱮ, ᱥᱮ ᱱᱚᱣᱟ ᱩᱱᱤᱭᱟᱜ ᱠᱟᱛᱷᱟ ᱛᱟᱞᱟᱛᱮ ᱢᱤᱫᱴᱟᱝ ᱥᱚᱢᱟᱡᱽ ᱪᱮᱛᱟᱱ ᱨᱮ ᱡᱟᱦᱟᱸ ᱢᱤᱫᱴᱟᱝ ᱤᱯᱷᱮᱠᱴ ᱥᱮ ᱯᱨᱚᱵᱷᱟᱵᱽ ᱯᱟᱲᱟᱣ ᱫᱚᱨᱠᱟᱨ ᱠᱟᱱᱟ, ᱠᱤᱱᱛᱩ ᱟᱵᱚ ᱱᱤᱛᱚᱜ ᱱᱚᱝᱠᱟᱱ ᱢᱟᱹᱱᱢᱤ ᱡᱟᱦᱟᱸ ᱫᱚ ᱞᱟᱞᱚᱪᱤᱭᱟᱹ ᱢᱟᱹᱱᱢᱤ ᱞᱮᱠᱟ, ᱡᱟᱦᱟᱸ ᱵᱟᱥᱩ ᱞᱮᱠᱟᱱ ᱡᱩᱫᱤ ᱢᱟᱹᱱᱢᱤ ᱵᱚᱱ ᱦᱩᱭᱩᱜ ᱠᱟᱱᱟ ᱥᱮ ᱵᱚᱱ ᱦᱩᱭ ᱠᱟᱱᱟ, ᱛᱚ ᱚᱱᱟ ᱞᱮᱠᱟᱛᱮ ᱡᱟᱦᱟᱸ ᱫᱚ ᱟᱵᱚᱣᱟᱜ ᱥᱚᱢᱟᱡᱽ ᱨᱮᱦᱚᱸ ᱠᱤᱱᱛᱩ ᱫᱤᱱ ᱫᱤᱱ ᱛᱮ ᱪᱤᱠᱟᱹ ᱡᱟᱦᱟᱸ ᱫᱚ ᱯᱚᱱ ᱨᱮᱱᱟᱜ ᱵᱮᱵᱚᱥᱛᱟ ᱠᱤᱱᱛᱩ ᱦᱮᱡ ᱦᱤᱡᱩᱜ ᱠᱟᱱᱟ, ᱦᱮᱸ ᱥᱮ? ᱡᱟᱦᱟᱸ ᱞᱮᱠᱟᱛᱮ ᱟᱵᱚᱣᱟᱜ ᱵᱟᱯᱞᱟ ᱯᱚᱨᱮ ᱡᱟᱦᱟᱸ ᱫᱚ ᱱᱤᱛᱚᱜ ᱡᱤᱱᱤᱥ ᱮᱯᱮᱢ ᱪᱟᱯᱟᱞ ᱦᱩᱭᱩᱜ ᱠᱟᱱᱟ, ᱦᱮᱸ, ᱡᱟᱦᱟᱸ ᱫᱚ ᱚᱱᱟ ᱞᱮᱠᱟᱛᱮ ᱦᱚᱭᱛᱳ ᱟᱵᱚ ᱪᱤᱠᱟᱹᱜ ᱠᱟᱱᱟ ᱵᱚᱱ, ᱢᱤᱫᱴᱟᱝ ᱟᱵᱚ ᱥᱚᱢᱟᱡᱽ ᱨᱮᱱ ᱢᱤᱫᱴᱟᱝ ᱜᱟᱛᱟᱠ ᱨᱮᱱ ᱢᱮᱱᱫᱚ ᱡᱟᱦᱟᱸ ᱨᱮᱸᱜᱮᱡ ᱦᱚᱲ, ᱩᱱᱠᱩ ᱦᱚᱸ ᱠᱤᱱᱛᱩ ᱟᱠᱚᱣᱟᱜ ᱢᱤᱫᱴᱟᱝ ᱪᱤᱠᱟᱹ ᱢᱚᱱᱮᱨᱮ ᱚᱱᱠᱟᱱᱟᱜ ᱵᱟᱹᱲᱤᱡ ᱯᱨᱚᱵᱷᱟᱵᱽ ᱥᱮ ᱮᱥᱮᱨ ᱯᱟᱲᱟᱜ ᱠᱟᱱᱟ, ᱡᱟᱦᱟᱸ ᱫᱚ ᱟᱠᱚᱨᱮᱱ ᱜᱤᱫᱽᱨᱟᱹ ᱯᱤᱫᱽᱨᱟᱹ ᱠᱚ ᱚᱱᱠᱟ ᱠᱚ ᱩᱭᱦᱟᱹᱨ ᱵᱷᱟᱵᱽᱱᱟᱭᱮᱫ ᱠᱟᱱᱟ, ᱦᱮᱸ ᱥᱮ? ᱟᱨ ᱢᱤᱫᱴᱟᱝ ᱟᱭᱳᱼᱵᱟᱵᱟ ᱛᱟᱠᱚᱣᱟᱜ ᱢᱤᱫᱴᱟᱝ ᱡᱟᱦᱟᱸ ᱮᱴᱠᱮᱴᱚᱬᱮ ᱦᱩᱭᱩᱜ ᱠᱟᱱᱟ, ᱦᱮᱸ ᱥᱮ? ᱚᱱᱟ ᱮᱨᱮᱧᱡᱽᱢᱮᱱᱴ ᱞᱮᱠᱟᱛᱮ᱾ ᱛᱚ ᱱᱚᱰᱮ ᱠᱤᱱᱛᱩ ᱡᱟᱦᱟᱸ ᱯᱟᱨᱵᱚᱛᱤ ᱞᱟᱹᱭᱮᱫ ᱠᱟᱱᱟᱭ, ᱮᱵᱚᱝ ᱠᱩᱲᱤ ᱜᱤᱫᱽᱨᱟᱹ ᱠᱚᱣᱟᱜ ᱡᱟᱦᱟᱸ ᱫᱩᱠ ᱦᱟᱨᱠᱮᱛ ᱨᱮᱱᱟᱜ ᱠᱟᱛᱷᱟ ᱠᱤᱱᱛᱩ ᱡᱟᱦᱟᱸ ᱵᱚᱱ ᱞᱟᱹᱭᱮᱫ ᱠᱟᱱᱟ, ᱡᱮ ᱚᱱᱚᱞᱤᱭᱟᱹ ᱡᱟᱦᱟᱸ ᱩᱫᱽᱫᱮᱥᱥᱚ ᱠᱟᱛᱮ ᱱᱚᱣᱟ ᱦᱩᱰᱤᱧ ᱜᱟᱭᱟᱱᱮ ᱚᱞᱮᱫ ᱠᱟᱱᱟ, ᱛᱚ ᱱᱚᱰᱮ ᱠᱤᱱᱛᱩ ᱚᱱᱟ ᱢᱤᱫᱴᱟᱝ ᱚᱱᱠᱟᱱᱟᱜ ᱥᱚᱢᱟᱡᱽ ᱨᱮ ᱥᱮ ᱱᱚᱝᱠᱟᱱᱟᱜ ᱠᱟᱛᱷᱟ ᱠᱚ ᱠᱤᱱᱛᱩ ᱥᱟᱵ ᱦᱤᱡᱩᱜ ᱠᱟᱱᱟ ᱱᱚᱰᱮ ᱫᱚ, ᱡᱟᱦᱟᱸ ᱵᱚᱱ ᱧᱮᱞ ᱮᱫᱟ ᱯᱟᱨᱵᱚᱛᱤᱭᱟᱜ ᱠᱟᱛᱷᱟ ᱞᱮᱠᱟᱛᱮ, ᱦᱮᱸ ᱥᱮ? ᱛᱚ ᱟᱵᱚ ᱡᱚᱛᱚ ᱜᱩᱞᱟᱹ ᱵᱚᱱ ᱥᱮᱪᱮᱫᱚᱜ ᱠᱟᱱ ᱥᱮ ᱜᱮᱭᱟᱱ ᱵᱚᱱ ᱟᱨᱡᱟᱣᱮᱫ ᱠᱟᱱᱟ ᱥᱮ ᱵᱚᱱ ᱦᱟᱢᱮᱴᱮᱫ ᱠᱟᱱᱟ, ᱛᱚ ᱟᱵᱚᱣᱟᱜ ᱱᱚᱝᱠᱟᱱᱟᱜ ᱩᱭᱦᱟᱹᱨ ᱵᱷᱟᱵᱽᱱᱟ ᱡᱟᱦᱟᱸ ᱫᱚ ᱱᱚᱰᱮ ᱞᱟᱹᱭᱮᱫ ᱠᱟᱱᱟᱭ, ᱦᱮᱸ, ᱡᱮ ᱪᱷᱚᱲᱮ ᱪᱷᱚᱲᱮ ᱚᱞᱚᱜ ᱯᱟᱲᱦᱟᱣ ᱡᱚᱠᱷᱚᱱᱤᱧ ᱥᱮᱬᱟ ᱠᱮᱫᱟ, ᱩᱱᱫᱚ ᱢᱤᱫᱴᱟᱝ ᱞᱮᱞᱦᱟ ᱢᱟᱹᱱᱢᱤ ᱥᱟᱶ ᱦᱚᱸ ᱡᱤᱭᱚᱱᱤᱧ ᱠᱷᱟᱸᱰᱟᱣ ᱫᱟᱲᱮᱭᱟᱜᱼᱟ, ᱦᱮᱸ ᱥᱮ? ᱡᱩᱫᱤ ᱞᱮᱞᱦᱟ ᱢᱟᱹᱱᱢᱤ ᱫᱚ ᱠᱤᱱᱛᱩ ᱵᱩᱡᱷᱟᱹᱣ ᱜᱟᱱᱚᱜᱼᱟ ᱥᱮ ᱩᱱᱤ ᱱᱟᱯᱟᱭ ᱦᱚᱨ ᱛᱮ ᱰᱟᱨᱦᱟᱣ ᱜᱟᱱᱚᱜᱼᱟ, ᱠᱤᱱᱛᱩ ᱡᱟᱦᱟᱸᱭ ᱵᱩᱡᱽ ᱠᱟᱛᱮ ᱵᱟᱝ ᱵᱩᱡᱽ ᱦᱚᱲ ᱫᱚ ᱠᱤᱱᱛᱩ ᱩᱱᱤ ᱥᱟᱶ ᱫᱚ ᱠᱤᱱᱛᱩ ᱟᱢ ᱦᱟᱡᱟᱨ ᱩᱱᱤ ᱥᱟᱶᱛᱮ ᱵᱩᱡᱷᱟᱹᱣ ᱥᱮ ᱛᱚᱨᱠᱚ ᱠᱟᱛᱮᱫ, ᱵᱤᱛᱚᱨᱠᱚ ᱠᱟᱛᱮᱫ ᱟᱢ ᱩᱱᱤ ᱟᱢᱟᱜ ᱠᱟᱛᱷᱟ ᱛᱮ ᱥᱮ ᱟᱢᱟᱜ ᱰᱟᱦᱟᱨ ᱛᱮ ᱟᱢ ᱵᱟᱢ ᱰᱟᱨᱦᱟᱣ ᱫᱟᱲᱮᱭᱟᱭᱟ, ᱡᱟᱦᱟᱸ ᱫᱚ ᱱᱚᱰᱮ ᱞᱟᱹᱭᱮᱫ ᱠᱟᱱᱟᱭ᱾ ᱛᱚ ᱚᱱᱠᱟᱜᱮ ᱟᱵᱚ ᱡᱚᱛᱚ ᱜᱩᱞᱟᱹ ᱡᱟᱦᱟᱸᱭ ᱵᱚᱱ ᱯᱟᱲᱦᱟᱜ ᱠᱟᱱ ᱥᱮ ᱯᱟᱲᱦᱟᱣ ᱠᱟᱛᱮ ᱥᱮᱪᱮᱫ ᱵᱚᱱ ᱦᱟᱛᱟᱣ ᱦᱟᱢᱮᱴ ᱟᱠᱟᱫ ᱡᱚᱛᱚ ᱴᱩᱠᱩ ᱜᱮ, ᱛᱚ ᱟᱵᱚ ᱱᱚᱝᱠᱟᱱᱟᱜ ᱩᱭᱦᱟᱹᱨ ᱵᱷᱟᱵᱽᱱᱟ ᱦᱩᱭᱩᱜ ᱛᱟᱵᱚᱱᱟ ᱮᱵᱚᱝ ᱚᱱᱠᱟ ᱠᱟᱛᱮᱫ ᱟᱵᱚᱣᱟᱜ ᱡᱤᱭᱚᱱ ᱟᱵᱚ ᱞᱮᱠᱟᱛᱮ ᱵᱷᱤᱛᱚᱨ ᱨᱮᱱᱟᱜ ᱡᱟᱦᱟᱸ ᱠᱟᱛᱷᱟ ᱥᱮ ᱟᱢᱟᱜ ᱡᱤᱭᱚᱱ ᱚᱠᱟ ᱞᱮᱠᱟᱛᱮᱢ ᱰᱟᱨᱦᱟᱣᱟ ᱞᱟᱦᱟ ᱥᱮᱫ, ᱚᱱᱟ ᱫᱚ ᱟᱢᱜᱮ ᱩᱭᱦᱟᱹᱨ ᱵᱷᱟᱵᱽᱱᱟ ᱦᱩᱭᱩᱜ ᱛᱟᱢᱟ᱾ ᱡᱟᱦᱟᱸ ᱫᱚ ᱱᱚᱰᱮ ᱯᱟᱨᱵᱚᱛᱤᱭᱟᱜ ᱠᱟᱛᱷᱟ ᱛᱟᱞᱟᱛᱮ ᱠᱤᱱᱛᱩ ᱟᱹᱰᱤ ᱢᱚᱡᱽ ᱠᱤᱱᱛᱩ ᱪᱤᱠᱟᱹ ᱯᱷᱚᱴᱮᱞ ᱥᱚᱫᱚᱨ ᱟᱠᱟᱱᱟ᱾ ᱢᱟᱹᱞᱤᱱ ᱱᱚᱰᱮ ᱛᱤ ᱛᱷᱟᱭᱚ ᱠᱟᱛᱮᱫ ᱪᱤᱠᱟᱹᱭᱮᱫᱟᱭ, "ᱥᱟᱵᱟᱥ, ᱥᱟᱵᱟᱥ, ᱦᱩᱞᱜᱟᱹᱨᱤᱭᱟᱹ ᱞᱮᱠᱟᱢ ᱛᱷᱩᱛᱤ ᱠᱮᱫᱟ᱾" ᱯᱟᱨᱢᱩᱛᱤ ᱫᱚ ᱵᱟᱝ, ᱯᱟᱨᱵᱚᱛᱤ᱾ ᱛᱷᱩᱛᱤ ᱫᱚ ᱵᱟᱝ, ᱱᱚᱣᱟ ᱫᱚ ᱤᱧᱟᱹᱜ ᱚᱱᱛᱚᱨ ᱨᱮᱱᱟᱜ ᱠᱟᱛᱷᱟ ᱠᱟᱱᱟ᱾ ᱡᱟᱠ, ᱚᱱᱟ ᱠᱚᱫᱚ ᱵᱟᱫ ᱠᱟᱜ ᱢᱮ, ᱢᱤᱫᱴᱟᱝ ᱠᱷᱚᱱ ᱟᱨ ᱢᱤᱫᱴᱟᱝ ᱠᱟᱛᱷᱟ ᱛᱮᱞᱟᱝ ᱪᱟᱞᱟᱜ ᱠᱟᱱᱟ᱾ ᱥᱟᱹᱨᱤ ᱠᱟᱛᱷᱟ ᱫᱚ ᱪᱮᱫ? ᱟᱢᱟᱜ ᱥᱮᱨᱮᱧ ᱟᱸᱡᱚᱢ ᱥᱟᱱᱟᱧ ᱠᱟᱱᱟ, ᱡᱚᱛᱚ ᱟᱹᱣᱨᱤ ᱠᱚ ᱵᱮᱨᱮᱫᱼᱟ᱾ ᱱᱚᱰᱮ ᱡᱟᱦᱟᱸ ᱠᱟᱛᱷᱟᱭ ᱞᱟᱹᱭᱫᱟ ᱡᱮ ᱱᱚᱣᱟ ᱫᱚ ᱦᱩᱭᱩᱜ ᱠᱟᱱᱟ ᱯᱟᱨᱵᱚᱛᱤ ᱨᱮᱱᱟᱜ ᱚᱱᱛᱚᱨ ᱨᱮᱱᱟᱜ ᱠᱟᱛᱷᱟ ᱥᱮ ᱯᱨᱚᱛᱤᱴᱤ ᱛᱤᱨᱞᱟᱹ ᱠᱚᱣᱟᱜ ᱠᱟᱛᱷᱟ ᱥᱮ ᱠᱩᱲᱤ ᱦᱚᱯᱚᱱ ᱠᱚᱣᱟᱜ ᱠᱟᱛᱷᱟ ᱥᱮ ᱱᱤᱛᱚᱜ ᱡᱟᱦᱟᱸ ᱰᱟᱺᱜᱩᱣᱟᱹ ᱠᱩᱲᱤ ᱜᱤᱫᱽᱨᱟᱹ ᱠᱚ, ᱩᱱᱠᱩᱣᱟᱜ ᱠᱟᱛᱷᱟ ᱠᱤᱱᱛᱩ ᱱᱚᱰᱮ ᱯᱟᱨᱵᱚᱛᱤᱭᱟᱜ ᱠᱟᱛᱷᱟ ᱞᱮᱠᱟᱛᱮ ᱠᱤᱱᱛᱩ ᱥᱟᱱᱟᱢ ᱦᱚᱲᱟᱜ ᱢᱚᱱᱮᱨᱮ ᱚᱱᱠᱟᱱᱟᱜ ᱠᱟᱛᱷᱟ ᱜᱮ ᱪᱤᱠᱟᱹᱜ ᱠᱟᱱᱟ, ᱜᱩᱞᱟᱹᱣ ᱵᱟᱲᱟᱜᱼᱟ᱾ ᱥᱮ ᱡᱩᱫᱤ ᱵᱚᱱ ᱩᱭᱦᱟᱹᱨᱟ ᱥᱮ ᱵᱚᱱ ᱵᱷᱟᱵᱽᱱᱟᱭᱟ ᱥᱮ ᱪᱤᱱᱛᱟᱹ ᱡᱟᱦᱟᱸ ᱞᱮᱠᱟ ᱠᱟᱛᱮ ᱵᱚᱱ ᱚᱱᱟ ᱵᱚᱱ ᱠᱟᱛᱷᱟ ᱵᱚᱱ ᱛᱩᱱᱠᱷᱤ ᱛᱚᱞᱟᱥᱟ, ᱮᱸᱰᱮᱠᱷᱟᱱ ᱚᱱᱟ ᱵᱚᱱ ᱵᱩᱡᱷᱟᱹᱣ ᱫᱟᱲᱮᱭᱟᱜᱼᱟ ᱟᱨᱚ ᱱᱟᱯᱟᱭ ᱛᱮ᱾ ᱛᱟᱨᱯᱚᱨᱮ ᱞᱟᱹᱭᱫᱟᱭ, ᱚᱱᱟ ᱵᱮᱜᱚᱨ ᱨᱳᱵᱵᱟᱨ ᱠᱟᱱᱟ, ᱢᱟᱹᱥᱤ ᱵᱟᱭ ᱨᱟᱹᱜᱤᱜᱼᱟ, ᱢᱟᱥᱮ ᱢᱤᱫᱴᱟᱝ ᱡᱤᱣᱤ ᱞᱟᱲᱮᱡ ᱨᱮᱛᱟᱭ ᱢᱮ᱾ ᱢᱟᱞᱤᱱ ᱞᱟᱹᱭᱫᱟᱭ, ᱥᱮᱨᱮᱧ ᱫᱩᱧ ᱥᱮᱨᱮᱧᱟ, ᱛᱚᱵᱮ ᱟᱢ ᱦᱚᱸ ᱜᱚᱲᱚᱣᱟᱹᱧ ᱦᱩᱭᱩᱜ ᱛᱟᱢᱟ᱾ ᱯᱟᱨᱵᱚᱛᱤ, ᱴᱷᱤᱠ ᱜᱮᱭᱟ, ᱢᱟ ᱮᱛᱚᱦᱚᱵ ᱢᱮ᱾ ᱢᱟᱞᱤᱱᱮ ᱮᱛᱚᱦᱚᱵᱟ ᱥᱮᱨᱮᱧ, ᱯᱟᱨᱵᱚᱛᱤᱭ ᱨᱟᱦᱟᱭᱟ ᱡᱚᱲᱟ᱾ ᱡᱷᱟᱲᱠᱷᱚᱸᱰ ᱛᱟᱞᱟᱨᱮ ᱟᱡᱚᱫᱤᱭᱟᱹ ᱵᱩᱨᱩ ᱨᱮ ᱥᱤᱛᱟᱹ ᱱᱟᱞᱟ ᱫᱟᱜ ᱞᱤᱸᱜᱤᱱ ᱛᱚᱣᱟ ᱞᱮᱠᱟᱜᱮ᱾ ᱵᱟᱹᱴᱤ ᱛᱮᱞᱟᱝ ᱵᱷᱩᱨᱟᱹᱠ, ᱜᱟᱢᱪᱷᱟ ᱨᱮᱞᱟᱝ ᱜᱚᱪᱷᱟᱭᱟ, ᱛᱚᱣᱟ ᱞᱮᱠᱟᱱ ᱫᱟᱜ ᱫᱚᱞᱟᱝ ᱤᱫᱤ ᱛᱚᱨᱟᱭᱟ᱾ ᱚᱸᱰᱮ ᱜᱮᱪᱚ ᱢᱮᱱᱟᱜ ᱠᱤᱱᱟ ᱨᱟᱢ ᱞᱚᱠᱠᱷᱚᱱ ᱠᱩᱞ ᱵᱩᱨᱩ, ᱟᱞᱟᱝ ᱫᱟᱞᱟᱝ ᱜᱚᱞ ᱟᱠᱟᱫ ᱜᱟᱛᱮ ᱜᱟᱛᱮ ᱜᱮ᱾ ᱦᱮᱸᱥᱮ? ᱛᱚ ᱱᱚᱰᱮ ᱢᱤᱫᱴᱟᱝ ᱡᱟᱦᱟᱸ ᱥᱮᱨᱮᱧ ᱠᱟᱱᱟ, ᱱᱚᱰᱮ ᱢᱤᱫᱴᱟᱝ ᱠᱟᱛᱷᱟ, ᱡᱟᱦᱟᱸ ᱫᱚ ᱪᱤᱛᱟᱹᱨ ᱨᱮᱱᱟᱜ ᱠᱟᱛᱷᱟ, ᱟᱡᱚᱫᱤᱭᱟᱹ ᱵᱩᱨᱩ ᱡᱷᱟᱲᱠᱷᱚᱸᱰ ᱛᱟᱞᱟ ᱮᱵᱚᱝ ᱡᱟᱦᱟᱸ ᱟᱵᱚ ᱱᱚᱣᱟ ᱯᱚᱥᱪᱤᱢ ᱵᱚᱝᱜᱚ ᱥᱮ ᱡᱟᱦᱟᱸ ᱠᱟᱛᱷᱟ ᱱᱚᱰᱮ ᱵᱚᱱ ᱞᱟᱹᱭᱟ, ᱡᱩᱫᱤ ᱵᱚᱱ ᱞᱟᱹᱭᱟ, ᱡᱟᱦᱟᱸ ᱫᱚ ᱱᱚᱰᱮ, ᱡᱟᱦᱟᱸ ᱫᱚ ᱚᱱᱚᱞᱤᱭᱟᱹ ᱫᱚ ᱯᱚᱥᱪᱤᱢ ᱵᱟᱝᱜᱟᱞ ᱨᱤᱱᱤᱡ ᱠᱟᱱᱟᱭ, ᱦᱮᱸ ᱥᱮ, ᱜᱟᱭᱟᱱ ᱚᱱᱚᱞᱤᱭᱟᱹ ᱵᱟᱫᱚᱞ ᱦᱮᱢᱵᱨᱚᱢ ᱜᱚᱢᱠᱮ᱾ ᱛᱚ ᱚᱱᱟ ᱞᱮᱠᱟᱛᱮ ᱱᱚᱰᱮ ᱩᱱᱤ ᱞᱟᱹᱭ ᱦᱚᱪᱚᱭᱮᱫᱟᱭ ᱡᱷᱟᱲᱠᱷᱚᱸᱰ ᱛᱟᱞᱟᱨᱮ ᱟᱨ ᱟᱡᱚᱫᱤᱭᱟᱹ ᱵᱩᱨᱩ, ᱡᱟᱦᱟᱸ ᱫᱚ ᱢᱮᱱᱟᱜ ᱠᱟᱱᱟ ᱯᱩᱨᱩᱞᱤᱭᱟᱹ, ᱦᱮᱸ, ᱚᱱᱟ ᱰᱤᱥᱴᱨᱤᱠᱴ ᱛᱟᱞᱟ ᱨᱮᱱᱟᱜ ᱡᱟᱦᱟᱸ ᱠᱟᱛᱷᱟ, ᱥᱮ ᱯᱚᱥᱪᱤᱢ ᱵᱟᱝᱞᱟ ᱮᱵᱚᱝ ᱡᱷᱟᱲᱠᱷᱚᱸᱰ ᱨᱮᱱᱟᱜ ᱡᱟᱦᱟᱸ ᱠᱟᱛᱷᱟ, ᱚᱱᱟ ᱛᱟᱞᱟᱨᱮ ᱡᱟᱦᱟᱸ ᱫᱚ ᱟᱡᱚᱫᱤᱭᱟᱹ ᱵᱩᱨᱩ ᱞᱮᱠᱟ ᱛᱤᱸᱜᱩ ᱢᱮᱱᱟᱜ ᱟᱠᱟᱫᱟ᱾ ᱛᱚ ᱱᱚᱝᱠᱟᱱᱟᱜ ᱡᱟᱦᱟᱸ ᱩᱱᱠᱤᱱᱟᱜ ᱚᱱᱛᱚᱨ ᱨᱮᱱᱟᱜ ᱡᱟᱦᱟᱸ ᱠᱟᱛᱷᱟ ᱠᱟᱱᱟ ᱱᱚᱣᱟ ᱥᱮᱨᱮᱧ, ᱦᱮᱸ ᱥᱮ, ᱟᱹᱠᱤᱱ ᱚᱠᱟ ᱞᱮᱠᱟ ᱠᱤᱱ ᱨᱚᱯᱚᱲ ᱠᱟᱱᱟ, ᱚᱱᱟ ᱫᱚ ᱟᱵᱚ ᱵᱚᱱ ᱵᱩᱡᱽ ᱫᱟᱲᱮᱭᱟᱜ ᱠᱟᱱᱟ ᱯᱟᱲᱦᱟᱣ ᱠᱟᱛᱮ, ᱦᱮᱸ ᱥᱮ, ᱡᱮ ᱚᱱᱟ ᱞᱮᱠᱟᱛᱮ ᱱᱚᱣᱟ ᱥᱮᱨᱮᱧ ᱫᱚ ᱠᱤᱱᱛᱩ ᱪᱤᱠᱟᱹᱜ ᱠᱟᱱᱟ᱾ ᱥᱮᱨᱮᱧ ᱢᱩᱪᱟᱹᱫ ᱞᱟᱦᱟ ᱨᱮᱜᱮ ᱢᱤᱨᱩ ᱟᱨ ᱥᱤᱨᱩ ᱛᱟᱹᱠᱤᱱ ᱠᱤᱱ ᱵᱚᱞᱚᱱᱟ᱾ ᱯᱟᱨᱵᱚᱛᱤ ᱞᱟᱹᱭᱫᱟᱭ, ᱥᱟᱹᱨᱤᱜᱮ ᱢᱟᱞᱤᱱ, ᱟᱢᱟᱜ ᱨᱟᱦᱟ ᱱᱩᱱᱟᱹᱜ ᱢᱚᱡᱟ ᱟᱸᱡᱚᱢ ᱛᱮᱫᱚ, ᱚᱱᱟ ᱫᱚ ᱞᱟᱹᱭ ᱠᱟᱛᱮᱫ ᱚᱦᱚᱧ ᱯᱟᱥᱱᱟᱣ ᱠᱮᱭᱟ᱾ ᱟᱢ ᱫᱚ ᱥᱮᱨᱮᱧ ᱪᱟᱨᱪᱟᱣ ᱤᱫᱤ ᱢᱮ, ᱟᱞᱚᱢ ᱵᱟᱹᱜᱤᱭᱟ᱾ ᱧᱮᱞ ᱢᱮ, ᱢᱤᱫ ᱫᱤᱱ ᱟᱹᱰᱤ ᱢᱟᱨᱟᱝ ᱜᱟᱭᱱᱟᱦᱟᱨᱤᱢ ᱛᱮᱭᱟᱨᱚᱜᱼᱟ, ᱦᱮᱸ ᱥᱮ? ᱡᱟᱦᱟᱸ ᱫᱚ ᱞᱮᱠᱟᱛᱮ ᱡᱟᱦᱟᱸ ᱫᱚ ᱜᱟᱭᱱᱟᱦᱟᱨᱤ ᱟᱵᱚᱨᱮᱱ ᱥᱮᱨᱮᱧ ᱥᱮ ᱟᱨᱴᱤᱥᱴ ᱥᱮ ᱡᱟᱦᱟᱸ ᱵᱚᱱ ᱞᱟᱹᱭᱮᱫ ᱠᱚᱣᱟ ᱱᱤᱛᱚᱜ, ᱦᱮᱸ ᱥᱮ? ᱡᱟᱦᱟᱸ ᱤᱱᱰᱟᱥᱴᱨᱤ ᱨᱮ ᱢᱮᱱᱫᱚ ᱚᱱᱠᱟᱱ ᱥᱮᱨᱮᱧ ᱯᱟᱹᱨᱩᱠᱷᱤᱭᱟᱹ ᱡᱟᱦᱟᱸ ᱫᱚ ᱦᱩᱭ ᱫᱟᱲᱮᱭᱟᱜᱼᱟᱢ, ᱚᱱᱠᱟᱭ ᱢᱮᱛᱟᱭ ᱠᱟᱱᱟ᱾ ᱢᱤᱨᱩ ᱮᱠᱟᱞ ᱨᱚᱛᱷᱚᱢᱩᱱᱤ ᱞᱮᱠᱟᱭ ᱨᱟᱦᱟᱭᱟ, ᱪᱟᱨᱪᱟᱣ ᱞᱮᱠᱷᱟᱱ ᱞᱚᱛᱟ ᱟᱥᱟ ᱦᱩᱭᱩᱜ ᱨᱮᱱᱟᱜ ᱟᱸᱥ ᱫᱚ ᱢᱮᱱᱟᱜ ᱟᱠᱟᱫᱟ᱾ ᱡᱟᱦᱟᱸ ᱫᱚ ᱱᱚᱰᱮ ᱢᱤᱫᱴᱟᱝ ᱞᱚᱛᱟ ᱢᱚᱝᱜᱮᱥᱠᱚᱨ ᱟᱜ ᱠᱟᱛᱷᱟ ᱡᱟᱦᱟᱸ ᱵᱚᱱ ᱵᱟᱲᱟᱭᱟ, ᱦᱮᱸ, ᱵᱟᱝᱞᱟ ᱥᱮᱨᱮᱧ ᱥᱟᱶᱛᱮ ᱦᱤᱱᱫᱤ ᱥᱮᱨᱮᱧ ᱥᱮ ᱚᱱᱠᱟᱱᱟᱜ ᱟᱭᱢᱟ ᱥᱮᱨᱮᱧ ᱠᱚᱭ ᱥᱮᱨᱮᱧᱟ, ᱡᱟᱦᱟᱸ ᱫᱚ ᱢᱤᱫᱴᱟᱝ ᱵᱷᱟᱨᱚᱛ ᱨᱮ ᱧᱩᱛᱩᱢᱟᱱ ᱢᱤᱫᱴᱟᱝ ᱛᱤᱨᱞᱟᱹ ᱥᱮᱨᱮᱧ ᱜᱟᱭᱱᱟᱦᱟᱨᱤ ᱞᱮᱠᱟᱛᱮ ᱱᱤᱛᱚᱜ ᱡᱟᱦᱟᱸ ᱵᱚᱱ ᱵᱟᱰᱟᱭ ᱠᱟᱱᱟ ᱥᱮ ᱵᱟᱰᱟᱭ, ᱱᱩᱭᱟᱜ ᱧᱩᱛᱩᱢ ᱫᱚ ᱠᱤᱱᱛᱩ ᱥᱟᱱᱟᱢ ᱜᱮᱵᱚᱱ ᱵᱟᱰᱟᱭᱟ, ᱡᱟᱦᱟᱸ ᱫᱚ ᱵᱟᱝᱞᱟ ᱮᱵᱚᱝ ᱦᱤᱱᱫᱤ ᱥᱮᱨᱮᱧ ᱵᱚᱱ ᱟᱸᱡᱚᱢ ᱵᱟᱲᱟᱭᱟ, ᱦᱮᱸ ᱥᱮ? ᱛᱚ ᱚᱱᱠᱟᱜᱮ ᱱᱚᱰᱮ ᱡᱟᱦᱟᱸ ᱫᱚ ᱱᱩᱭ ᱠᱚ ᱱᱚᱰᱮ ᱚᱱᱠᱟᱱᱟᱜ ᱩᱫᱟᱦᱚᱨᱚᱱ ᱥᱮ ᱫᱟᱹᱭᱠᱟᱹ ᱞᱮᱠᱟᱛᱮᱭ ᱞᱟᱹᱭᱮᱫ ᱠᱟᱱᱟ᱾ ᱯᱟᱨᱵᱚᱛᱤ, ᱳ, ᱟᱹᱵᱤᱱ ᱦᱮᱡ ᱠᱟᱛᱮ ᱵᱤᱱ ᱛᱮᱸᱜᱳᱭᱮᱱᱟ, ᱟᱫᱚ ᱱᱟ ᱢᱤᱨᱩ ᱟᱢ ᱫᱤᱫᱤᱢ ᱞᱟᱸᱫᱟᱣᱟᱭ ᱠᱟᱱᱟ, ᱪᱮᱫ ᱛᱟᱢ ᱨᱟᱹᱜᱤ ᱵᱟᱪᱷᱟ? ᱢᱤᱨᱩ, ᱱᱚᱣᱟ ᱫᱚ ᱨᱟᱹᱜᱤ ᱨᱮᱱᱟᱜ ᱠᱟᱛᱷᱟ ᱦᱩᱭᱮᱱᱟ? ᱡᱟᱦᱟᱸ ᱥᱟᱹᱨᱤ ᱚᱱᱟᱜᱤᱧ ᱞᱟᱹᱭᱮᱫᱟ᱾ ᱚᱠᱚᱭᱮ ᱞᱟᱹᱭ ᱠᱮᱜᱼᱟ ᱚᱠᱚᱭᱟᱜ ᱵᱷᱤᱛᱨᱤ ᱨᱮ ᱪᱮᱫ ᱞᱮᱠᱟᱱ ᱫᱟᱲᱮ ᱢᱮᱱᱟᱜᱼᱟ? ᱯᱟᱨᱵᱚᱛᱤ, ᱵᱟᱝ ᱵᱷᱟᱭ, ᱟᱹᱵᱤᱱ ᱵᱚᱭᱦᱟ ᱠᱩᱲᱤᱭᱟᱜ ᱠᱷᱟᱹᱯᱟᱹᱨᱤ ᱛᱟᱞᱟ ᱨᱮᱫᱚ ᱵᱟᱹᱱᱩᱜᱤᱧᱟ, ᱱᱤᱭᱟᱹ ᱫᱚᱧ ᱧᱤᱨ ᱮᱱᱟ᱾ ᱢᱟᱹᱞᱤᱱ ᱢᱩᱞᱩᱡ ᱞᱟᱸᱫᱟ ᱥᱩᱨᱛᱮ ᱪᱟᱞᱟᱣ ᱠᱟᱛᱮ ᱡᱚᱦᱟ ᱥᱟᱵ ᱠᱟᱛᱮ, ᱟᱨ ᱦᱚᱯᱚᱱ ᱢᱟᱹᱭ, ᱪᱮᱫᱟᱜ ᱵᱷᱟᱞᱟ ᱟᱢᱟᱜ ᱠᱷᱚᱛᱱᱟ ᱫᱚ ᱯᱚᱠ ᱨᱚᱴᱮ ᱞᱮᱠᱟ ᱯᱷᱩᱞᱟᱹᱣ ᱟᱠᱟᱱ ᱛᱟᱢᱟ? ᱥᱮᱛᱟᱜ ᱥᱮᱫ ᱨᱮᱠᱷᱟ ᱫᱤᱫᱤᱢᱩᱱᱤ ᱟᱫᱽᱨᱟ ᱟᱠᱟᱫ ᱢᱮᱭᱟ ᱥᱮ ᱪᱮᱫᱟᱜ? ᱦᱮᱸᱥᱮ? ᱢᱤᱨᱩ, ᱤᱧᱟᱹᱜ ᱛᱚ ᱟᱢ ᱞᱮᱠᱟ ᱵᱩᱨᱫᱷᱤ ᱵᱟᱹᱱᱩᱜ ᱛᱤᱧᱟ ᱡᱮ ᱥᱟᱱᱟᱢ ᱦᱚᱲ ᱠᱚ ᱥᱟᱨᱦᱟᱣ ᱛᱤᱧᱟ᱾ ᱮᱴᱟᱜ ᱥᱮᱫ ᱠᱚᱭᱚᱜ᱾ ᱢᱟᱹᱞᱤᱱ ᱦᱟᱹᱲᱩᱵ ᱠᱟᱛᱮ, ᱪᱟᱸᱫᱚ ᱵᱚᱸᱜᱟ ᱟᱞᱮ ᱦᱚᱯᱚᱱ ᱢᱟᱹᱭᱟᱜ ᱵᱮᱡᱟᱨ ᱠᱷᱚᱛᱱᱟ ᱵᱩᱜᱤ ᱪᱤᱠᱟᱹ? ᱵᱩᱜᱤ ᱠᱟᱛᱟᱭ ᱢᱮ, ᱢᱤᱫᱴᱟᱝ ᱥᱤᱢ ᱵᱩᱥᱟᱹᱜ ᱤᱧ ᱫᱟᱲᱮᱭᱟᱢᱟ᱾ ᱦᱮᱸ, ᱢᱤᱨᱩ ᱛᱟᱨᱯᱚᱨᱮ ᱪᱮᱫ ᱮ ᱞᱟᱹᱭᱮᱫ ᱠᱟᱱᱟ? ᱚᱸᱰᱮ ᱢᱤᱨᱩᱭ ᱞᱟᱹᱭᱮᱫ ᱠᱟᱱᱟ, ᱩᱱᱟᱹᱜ ᱴᱷᱟᱴᱚᱜ ᱫᱚ ᱵᱟᱝ ᱦᱩᱭᱩᱜ ᱛᱟᱢᱟ, ᱴᱟᱠᱟ ᱪᱟᱵᱟ ᱟᱠᱟᱱ ᱛᱤᱧᱟ, 10 ᱴᱟᱠᱟ ᱤᱢᱟᱹᱧ ᱢᱮ ᱫᱮᱱ ᱩᱫᱷᱟᱹᱨ ᱞᱮᱠᱟᱛᱮ᱾ ᱦᱮᱸ ᱥᱮ? ᱚᱸᱰᱮ ᱠᱤᱱᱛᱩ ᱱᱤᱛᱚᱜ ᱩᱫᱷᱟᱹᱨ ᱞᱮᱠᱟᱛᱮ ᱠᱷᱚᱭᱮ ᱦᱮᱡ ᱟᱠᱟᱱᱟ ᱩᱱᱤ ᱴᱷᱮᱱ᱾ ᱢᱟᱹᱞᱤᱱ, ᱴᱟᱠᱟ? ᱵᱟᱵᱟ ᱦᱟᱱᱟ ᱨᱚᱵᱤᱵᱟᱨ ᱩᱱᱟᱹᱜ ᱴᱟᱠᱟᱭ ᱫᱚᱦᱚ ᱦᱚᱴᱚᱣᱟᱫ ᱢᱮᱭᱟ᱾ ᱢᱤᱨᱩ, ᱴᱟᱠᱟ ᱪᱟᱵᱟ ᱟᱠᱟᱱ ᱛᱤᱧ ᱢᱟ, ᱤᱧᱟᱹᱜ ᱤᱢᱟᱹᱧᱟᱢ ᱥᱮ ᱵᱟᱝ ᱚᱱᱟ ᱞᱟᱹᱭ ᱢᱮ, ᱩᱱᱟᱹᱜ ᱠᱚᱭᱯᱷᱚᱛ ᱫᱚ ᱵᱟᱞᱟᱝ ᱮᱢᱟᱢᱟ᱾ ᱢᱟᱹᱞᱤᱱ, ᱦᱚᱯᱚᱱ ᱢᱟᱹᱭ, ᱯᱟᱹᱛᱭᱟᱹᱜ ᱢᱮ, ᱤᱧ ᱴᱷᱮᱱ ᱦᱚᱸ ᱵᱟᱹᱱᱩᱜᱼᱟ᱾ ᱢᱤᱨᱩ, ᱞᱟᱹᱭ ᱢᱮᱥᱮ ᱵᱟᱢ ᱤᱢᱟᱹᱧᱟ, ᱩᱱᱟᱹᱜ ᱴᱷᱟᱴᱚᱜ ᱨᱮᱭᱟᱜ ᱪᱮᱫ ᱢᱮᱱᱟᱜᱼᱟ? ᱥᱩᱱᱩᱢ ᱫᱚ ᱵᱟᱞᱟᱝ ᱚᱡᱚᱜ ᱟᱢᱟ᱾ ᱦᱮᱸ, ᱢᱟᱹᱞᱤᱱ ᱥᱟᱦᱟ ᱠᱟᱛᱮᱫ ᱦᱟᱯᱮ ᱧᱮᱞ ᱞᱮᱜᱤᱧ ᱧᱤᱨ᱾ ᱢᱤᱨᱩ ᱵᱟᱵᱟ ᱵᱟᱵᱟ ᱛᱤᱱᱟᱹᱜ ᱛᱟᱭ ᱰᱷᱚᱝ, ᱚᱞᱚᱜ ᱨᱮ ᱵᱳᱜᱮ ᱟᱨ ᱧᱮᱞ ᱡᱚᱝ ᱛᱮᱭ ᱱᱟᱯᱟᱭ ᱜᱮᱛᱮ ᱛᱤᱱᱟᱹᱜ ᱛᱟᱭ ᱜᱚᱨᱚᱵᱽ, ᱟᱢᱟᱜ ᱰᱟᱴᱟ ᱫᱚᱧ ᱨᱟᱹᱯᱩᱫ ᱜᱮᱭᱟ᱾ ᱦᱮᱸᱥᱮ? ᱛᱚ ᱱᱚᱰᱮ ᱡᱟᱦᱟᱸ ᱢᱤᱫᱴᱟᱝ ᱟᱹᱠᱤᱱ ᱵᱚᱭᱦᱟ ᱠᱩᱲᱤ ᱢᱩᱫᱽ ᱨᱮᱜᱮ ᱡᱟᱦᱟᱸ ᱢᱤᱫᱴᱟᱝ ᱵᱮᱵᱟᱹᱲᱤᱡ ᱟᱨ ᱥᱩᱞᱩᱠ ᱥᱟᱹᱜᱟᱹᱭ ᱛᱟᱹᱠᱤᱱ, ᱛᱚ ᱱᱚᱰᱮ ᱠᱤᱱᱛᱩ ᱵᱟᱹᱭ ᱵᱟᱹᱭ ᱛᱮᱵᱚᱱ ᱧᱟᱢ ᱫᱟᱲᱮᱭᱟᱜ ᱠᱟᱱᱟ᱾ ᱱᱤᱭᱟᱹ ᱞᱮᱠᱟᱜᱮ ᱡᱟᱦᱟᱸ ᱫᱚ ᱢᱤᱫᱴᱟᱝ ᱛᱷᱟᱹᱨᱤ ᱫᱟᱠᱟ ᱢᱮᱫ ᱫᱟᱜ ᱜᱟᱭᱟᱱ ᱨᱮᱵᱚᱱ ᱧᱮᱞ ᱟᱠᱟᱫᱟ ᱡᱮ ᱠᱩᱲᱤ ᱦᱚᱯᱚᱱ ᱨᱮᱱ ᱵᱟᱨᱮ ᱫᱚ ᱠᱩᱲᱤ ᱦᱚᱯᱚᱱ ᱜᱮᱠᱚ ᱦᱩᱭᱩᱜᱼᱟ, ᱡᱟᱦᱟᱸ ᱠᱟᱛᱷᱟ, ᱚᱱᱟ ᱫᱚ ᱡᱟᱦᱟᱸ ᱫᱚ ᱚᱸᱰᱮ ᱡᱟᱦᱟᱸᱭ ᱢᱮᱱᱟᱭ ᱠᱟᱫᱮᱭᱟ ᱛᱤᱨᱞᱟᱹ ᱪᱩᱨᱤᱛ, ᱚᱱᱟ ᱜᱟᱭᱟᱱ ᱨᱮ ᱩᱱᱤ ᱚᱠᱚᱭᱮ ᱢᱮᱱᱮᱫ ᱠᱟᱱᱟ, ᱦᱮᱸᱥᱮ? ᱴᱷᱤᱠ ᱱᱚᱰᱮ ᱦᱚᱸ ᱠᱤᱱᱛᱩ ᱟᱹᱠᱤᱱ ᱡᱟᱦᱟᱸ ᱵᱚᱭᱦᱟ ᱠᱩᱲᱤ ᱦᱟᱜ ᱠᱟᱛᱷᱟ ᱱᱚᱰᱮ ᱞᱮ ᱰᱟᱴᱟ ᱨᱟᱹᱯᱩᱫ ᱫᱚᱭ ᱨᱟᱹᱯᱩᱫ ᱛᱟᱢᱟ, ᱡᱮ ᱟᱢᱟᱜ ᱚᱱᱠᱟ ᱩᱱᱟᱹᱜ ᱟᱢᱟᱜ ᱡᱟᱦᱟᱸ ᱟᱹᱠᱤᱞ ᱜᱮᱭᱟᱱ ᱦᱚᱸ ᱢᱮᱱᱟᱜ ᱛᱟᱢᱟ ᱟᱨ ᱟᱢ ᱧᱮᱞ ᱛᱮᱦᱚᱸ ᱚᱱᱠᱟᱢ ᱪᱚᱨᱚᱠ ᱜᱮᱭᱟ ᱢᱮᱱᱛᱮ, ᱦᱮᱸᱥᱮ? ᱥᱤᱨᱩ, ᱟᱪᱪᱷᱟ, ᱪᱮᱫᱟᱜ ᱵᱷᱟᱞᱟ ᱟᱹᱵᱤᱱ ᱵᱚᱭᱦᱟ ᱠᱩᱲᱤ ᱫᱚ ᱵᱟᱹᱵᱤᱱ ᱯᱚᱴᱟᱜᱼᱟ? ᱢᱤᱨᱩ, ᱚᱱᱟ ᱫᱚ ᱟᱢ ᱦᱚᱸ ᱚᱦᱚᱢ ᱵᱩᱡᱷᱟᱹᱣ ᱠᱮᱭᱟ᱾ ᱥᱤᱨᱩ, ᱢᱤᱫ ᱞᱟᱡ ᱵᱚᱭᱦᱟ ᱠᱩᱲᱤ ᱵᱟᱝ ᱠᱟᱱ ᱛᱮᱵᱤᱱ? ᱢᱤᱨᱩ ᱞᱟᱹᱭᱫᱟ, ᱡᱷᱚᱛᱚ ᱜᱮᱠᱚ ᱵᱟᱰᱟᱭᱟ ᱟᱹᱞᱤᱧ ᱫᱚ ᱪᱷᱩᱴᱠᱤ ᱵᱩᱲᱠᱤ ᱦᱚᱯᱚᱱ, ᱚᱱᱟ ᱛᱮᱜᱮ ᱡᱟᱹᱱᱤᱡ ᱥᱟᱱᱟᱢ ᱦᱚᱲᱟᱜ ᱟᱹᱭ ᱩᱢᱟᱹᱱ ᱟᱹᱞᱤᱧ ᱫᱚ ᱵᱟᱹᱞᱤᱧ ᱯᱚᱴᱟᱜᱼᱟ᱾ ᱢᱮᱱᱠᱷᱟᱱ ᱚᱱᱟ ᱫᱚ ᱵᱟᱝ, ᱚᱱᱟ ᱫᱚ ᱢᱤᱫ ᱢᱤᱫ ᱫᱤᱱᱟᱞᱟᱝ ᱢᱮᱛᱟᱢᱟ᱾ ᱚᱱᱟ ᱫᱚ ᱵᱟᱫ ᱠᱟᱜ ᱢᱮ, ᱮᱱᱟ ᱦᱟᱹᱱᱤ ᱫᱚ ᱵᱟᱭ ᱦᱮᱡ ᱞᱮᱱ ᱫᱚ᱾ ᱥᱤᱨᱩ, ᱪᱤᱠᱟᱹᱢ ᱵᱟᱲᱟᱭ ᱚᱱᱟ ᱚᱠᱛᱚ ᱢᱤᱫᱴᱟᱝ ᱰᱷᱮᱞᱟ ᱨᱮ ᱢᱩᱲᱠᱟᱹᱜ ᱠᱟᱜᱚᱡᱽ ᱟᱹᱠᱤᱱ ᱥᱟᱢᱟᱝ ᱨᱮ ᱧᱩᱨᱦᱟᱹᱜᱼᱟ᱾ ᱢᱤᱨᱩᱭ ᱦᱟᱞᱟᱝᱟ᱾ ᱚᱱᱟ ᱚᱠᱛᱚ ᱢᱟᱹᱞᱤᱱᱮ ᱵᱚᱞᱚᱱᱟ᱾ ᱢᱟᱹᱞᱤᱱ ᱧᱮᱞᱛᱮ ᱢᱤᱨᱩ ᱫᱚ ᱚᱱᱟᱭ ᱪᱩᱠᱚᱭᱟ᱾ ᱢᱟᱹᱞᱤᱱ, ᱪᱮᱫ ᱮᱢ ᱦᱟᱞᱟᱝ ᱠᱮᱫᱟ ᱦᱚᱯᱚᱱ ᱢᱟᱹᱭ? ᱢᱤᱨᱩ, ᱩᱠᱩᱨ, ᱪᱮᱫ ᱦᱚᱸᱛᱚ ᱵᱟᱝ᱾ ᱢᱟᱹᱞᱤᱱ, ᱴᱟᱠᱟ ᱮᱢ᱾ ᱦᱟᱱᱮ 10 ᱴᱟᱠᱟ ᱯᱟᱨᱵᱚᱛᱤ ᱴᱷᱮᱱ ᱠᱷᱚᱱᱟᱜ ᱩᱫᱷᱟᱹᱨ ᱠᱟᱛᱮᱧ ᱮᱢᱟᱢ ᱠᱟᱱᱟ᱾ ᱦᱮᱸᱥᱮ? ᱛᱚ ᱱᱚᱰᱮ ᱢᱤᱨᱩ ᱟᱨ ᱡᱟᱦᱟᱸ ᱢᱟᱹᱞᱤᱱ ᱫᱚ ᱠᱤᱱᱛᱩ ᱟᱹᱠᱤᱱ ᱜᱮ ᱵᱚᱭᱦᱟ ᱠᱩᱲᱤ ᱞᱮᱠᱟᱛᱮ ᱥᱮ ᱢᱮᱱᱟᱜ ᱟᱠᱟᱫ ᱠᱤᱱᱟ, ᱡᱟᱦᱟᱸ ᱫᱚ ᱱᱤᱛ ᱯᱚᱨᱡᱚᱱᱛᱚ ᱵᱚᱱ ᱵᱟᱰᱟᱭ ᱫᱟᱲᱮᱭᱟᱜ ᱠᱟᱱᱟ᱾ ᱛᱚ ᱢᱟᱹᱞᱤᱱ ᱴᱟᱠᱟᱭ ᱮᱢᱟᱫᱮᱭᱟ 10 ᱴᱟᱠᱟ᱾ ᱦᱮᱸ, ᱦᱚᱯᱚᱱ ᱢᱟᱹᱭ, ᱪᱮᱫ ᱠᱟᱜᱚᱡᱽ ᱮᱢ ᱦᱟᱞᱟᱝ ᱠᱮᱫᱟ? ᱚᱱᱟ ᱫᱚ ᱪᱷᱚᱲᱮ ᱪᱷᱚᱲᱮᱧ ᱟᱹᱭ ᱩᱢᱟᱹᱱ ᱟᱠᱟᱫᱟ, ᱟᱨ ᱤᱧᱟᱹᱜ ᱟᱹᱭ ᱩᱢᱟᱹᱱ ᱫᱚ ᱵᱟᱝ ᱮᱲᱮᱜᱼᱟ, ᱪᱮᱫᱟᱜ ᱥᱮ ᱤᱧ ᱫᱚ ᱥᱟᱱᱟᱢ ᱠᱟᱛᱷᱟᱧ ᱟᱸᱡᱚᱢ ᱟᱠᱟᱫᱟ᱾ ᱤᱧᱟᱹᱜ ᱠᱟᱛᱷᱟ ᱟᱹᱵᱤᱱᱟᱜ ᱞᱩᱛᱩᱨ ᱨᱮ ᱡᱟᱹᱱᱤᱡ ᱵᱩᱜᱤ ᱫᱚ ᱵᱟᱝ ᱛᱟᱨᱠᱚᱜᱼᱟ, ᱦᱮᱸᱥᱮ? ᱮᱱ ᱨᱮᱦᱚᱸ ᱢᱮᱛᱟᱵᱤᱱ ᱠᱟᱹᱱᱟᱹᱧ, ᱢᱟᱨᱟᱝ ᱦᱚᱲ ᱞᱮᱠᱟᱛᱮ ᱠᱩᱲᱤ ᱜᱤᱫᱽᱨᱟᱹᱣᱟᱜ ᱱᱚᱣᱟ ᱩᱢᱮᱨ ᱫᱚ ᱟᱹᱰᱤ ᱜᱮ ᱵᱟᱹᱲᱤᱡᱼᱟ᱾ ᱵᱩᱜᱤ ᱵᱟᱹᱲᱤᱡ ᱵᱩᱡᱷᱟᱹᱣ ᱨᱮᱱᱟᱜ ᱫᱟᱲᱮ ᱫᱚ ᱡᱷᱚᱛᱚ ᱦᱚᱲᱟᱜ ᱵᱟᱝ ᱛᱟᱦᱮᱱᱟ᱾ ᱚᱱᱟᱛᱮ ᱦᱚᱨ ᱛᱮ ᱛᱟᱲᱟᱢ ᱞᱟᱦᱟ ᱦᱚᱨ ᱥᱮᱫ ᱠᱚᱭᱚᱜ ᱠᱟᱛᱮ ᱛᱟᱲᱟᱢ ᱜᱮ ᱵᱩᱜᱤᱭᱟ, ᱵᱟᱝᱠᱷᱟᱱ ᱦᱚᱡᱟᱝ ᱦᱚᱸᱢ ᱦᱚᱡᱟᱝ ᱫᱟᱲᱮᱭᱟᱜᱼᱟ᱾ ᱟᱹᱰᱤ ᱚᱠᱛᱚ ᱥᱚᱡᱷᱮ ᱛᱮ ᱛᱟᱲᱟᱢ ᱫᱟᱲᱮ ᱟᱫᱚᱜᱼᱟ᱾ ᱠᱩᱠᱢᱩ ᱥᱮ ᱵᱷᱟᱵᱽᱱᱟ ᱠᱷᱚᱱ ᱥᱟᱹᱨᱤ ᱫᱚ ᱟᱹᱰᱤ ᱯᱷᱟᱨᱟᱠᱟ, ᱚᱛ ᱟᱨ ᱥᱮᱨᱢᱟ ᱞᱮᱠᱟ᱾ ᱚᱱᱟᱛᱮ ᱡᱤᱣᱤ ᱨᱮᱱᱟᱜ ᱮᱛᱚᱦᱚᱵ ᱨᱮ ᱥᱚᱱᱛᱚᱨ ᱫᱚ ᱵᱩᱜᱤᱭᱟ, ᱵᱟᱝᱠᱷᱟᱱ ᱯᱚᱥᱛᱟᱜ ᱦᱩᱭᱩᱜᱼᱟ ᱦᱟᱯᱮᱱ ᱫᱤᱱ ᱨᱮ᱾ ᱛᱟᱨᱯᱚᱨᱮᱭ ᱧᱤᱨ ᱮᱱᱟ᱾ ᱱᱚᱰᱮ ᱡᱟᱦᱟᱸ ᱢᱟᱹᱞᱤᱱᱟᱜ ᱠᱟᱛᱷᱟ ᱞᱮᱠᱟᱛᱮ ᱡᱟᱦᱟᱸ ᱧᱮᱞ ᱧᱟᱢᱚᱜ ᱠᱟᱱᱟ ᱡᱮ ᱩᱱᱤᱭᱟᱜ ᱡᱟᱦᱟᱸ ᱟᱺᱜᱤᱵᱷᱟᱨ ᱥᱮ ᱫᱟᱹᱭᱵᱷᱟᱨ ᱞᱮᱠᱟᱛᱮ, ᱡᱮᱦᱮᱛᱩ ᱟᱡ ᱫᱚ ᱢᱟᱨᱟᱝ ᱦᱚᱲ ᱠᱟᱱᱟᱭ, ᱛᱚ ᱩᱱᱤ ᱴᱷᱮᱱ ᱚᱠᱟ ᱞᱮᱠᱟᱱᱟᱜ ᱥᱟᱱᱟᱢ ᱞᱮᱠᱟᱱᱟᱜ ᱠᱟᱛᱷᱟ ᱠᱚ ᱞᱟᱹᱭ ᱯᱟᱥᱱᱟᱣ ᱦᱩᱭᱩᱜᱼᱟ, ᱡᱟᱛᱮ ᱟᱹᱵᱤᱱᱟᱜ ᱥᱮ ᱟᱭᱟᱜ ᱩᱱᱠᱤᱱᱟᱜ ᱯᱚᱨᱚᱵᱚᱨᱛᱤ ᱠᱷᱮᱛᱨᱮ ᱨᱮ ᱚᱱᱠᱟᱱᱟᱜ ᱚᱥᱩᱵᱤᱫᱷᱟ ᱟᱞᱚ ᱦᱩᱭᱩᱜ ᱢᱟ᱾ ᱦᱮᱸ ᱥᱮ, ᱱᱤᱛᱚᱜ ᱡᱟᱦᱟᱸ ᱵᱚᱭᱚᱥ ᱠᱟᱱᱟ, ᱡᱟᱦᱟᱸ ᱱᱚᱰᱮ ᱢᱟᱹᱞᱤᱱᱤ ᱞᱟᱹᱭᱮᱫ ᱠᱟᱱᱟ ᱡᱮ ᱱᱚᱣᱟ ᱵᱚᱭᱚᱥ ᱫᱚ ᱠᱤᱱᱛᱩ ᱚᱠᱟᱴᱟᱜ ᱵᱟᱹᱲᱤᱡ ᱚᱠᱟᱴᱟᱜ ᱵᱩᱜᱤ, ᱚᱱᱟ ᱫᱚ ᱠᱤᱱᱛᱩ ᱚᱱᱠᱟᱱᱟᱜ ᱡᱷᱟᱹᱞᱤ ᱨᱮᱢ ᱧᱩᱨᱦᱟᱹ ᱞᱮᱱᱠᱷᱟᱱ ᱠᱤᱱᱛᱩ ᱚᱱᱟ ᱫᱚ ᱵᱟᱝ ᱮᱢ ᱴᱷᱤᱠᱟᱹ ᱫᱟᱲᱮᱭᱟᱜᱼᱟ, ᱮᱵᱚᱝ ᱚᱱᱟ ᱞᱮᱠᱟᱛᱮ ᱟᱢᱟᱜ ᱡᱤᱭᱚᱱ ᱰᱟᱦᱟᱨ ᱠᱤᱱᱛᱩ ᱪᱤᱠᱟᱹ ᱫᱟᱲᱮᱭᱟᱜᱼᱟ, ᱵᱟᱹᱲᱤᱡ ᱫᱟᱲᱮᱭᱟᱜᱼᱟ᱾ ᱚᱱᱟᱜᱮ ᱞᱟᱹᱭᱮᱫ ᱠᱟᱱᱟᱭ᱾ ᱡᱟᱦᱟᱸ ᱫᱚ ᱱᱚᱣᱟ ᱦᱳᱥᱴᱮᱞ ᱨᱮ ᱛᱟᱦᱮᱱ ᱠᱟᱛᱮ ᱡᱩᱫᱤ ᱡᱟᱦᱟᱸᱭ ᱠᱚ ᱧᱮᱞ ᱠᱟᱫᱟ ᱡᱮ ᱢᱟᱨᱟᱝ ᱠᱚ ᱦᱚᱲᱟᱜ, ᱢᱟᱨᱟᱝ ᱠᱚ ᱡᱟᱦᱟᱸᱭ ᱠᱟᱱᱟ ᱠᱚ, ᱩᱱᱠᱩᱣᱟᱜ ᱠᱟᱛᱷᱟ ᱟᱸᱡᱚᱢ ᱮᱵᱚᱝ ᱩᱱᱠᱩᱣᱟᱜ ᱠᱟᱛᱷᱟ ᱞᱮᱠᱟ ᱛᱮᱜᱮ ᱠᱟᱹᱢᱤ ᱫᱚ ᱢᱚᱡᱽ ᱜᱮᱭᱟ᱾ ᱠᱤᱱᱛᱩ ᱡᱟᱦᱟᱸ ᱫᱚ ᱢᱤᱫᱴᱟᱝ ᱟᱨᱚ, ᱡᱟᱦᱟᱸ ᱫᱚ ᱢᱤᱫᱴᱟᱝ ᱵᱟᱹᱲᱤᱡ ᱪᱤᱛᱟᱹᱨ ᱢᱮᱱᱟᱜ ᱟᱠᱟᱫᱟ ᱦᱳᱥᱴᱮᱞ ᱠᱚᱨᱮ ᱫᱤᱫᱤ ᱛᱟᱠᱚᱣᱟᱜ ᱡᱟᱦᱟᱸ ᱢᱤᱫᱴᱟᱝ ᱵᱟᱹᱲᱤᱡ ᱟᱪᱚᱨᱚᱱ ᱥᱮ ᱵᱮᱵᱚᱦᱟᱨ, ᱚᱱᱟ ᱫᱚ ᱠᱤᱱᱛᱩ ᱨᱮᱜᱤᱝ ᱞᱮᱠᱟᱛᱮ ᱡᱟᱦᱟᱸ ᱫᱚᱵᱚᱱ ᱵᱟᱰᱟᱭᱮᱫ ᱠᱟᱱᱟ᱾ ᱱᱚᱝᱠᱟ ᱦᱚᱸ ᱠᱤᱱᱛᱩ ᱟᱵᱚ ᱜᱮ ᱧᱮᱞ ᱦᱩᱭᱩᱜ ᱛᱟᱵᱚᱱᱟ᱾ ᱚᱱᱟ ᱡᱩᱫᱤ ᱚᱱᱠᱟ ᱚᱵᱚᱥᱛᱟ ᱡᱩᱫᱤ ᱦᱩᱭᱩᱜ ᱠᱟᱱᱟ, ᱮᱵᱚᱝ ᱱᱟᱦᱟᱜ ᱮᱵᱚᱝ ᱥᱮᱫᱟᱭ ᱡᱟᱦᱟᱸ ᱵᱚᱱ ᱞᱟᱹᱭᱮᱫ ᱛᱟᱦᱮᱸ ᱠᱟᱱᱟ, ᱚᱱᱟ ᱞᱮᱠᱟᱛᱮ ᱡᱟᱦᱟᱸ ᱫᱚ ᱵᱤᱵᱷᱤᱱᱱᱚ ᱦᱚᱲ ᱵᱤᱵᱷᱤᱱᱱᱚ ᱦᱳᱥᱴᱮᱞ ᱨᱮ ᱪᱤᱠᱟᱹ ᱠᱟᱱᱟ, ᱨᱮᱜᱤᱝ ᱠᱟᱛᱮᱫ ᱩᱱᱠᱩᱣᱟᱜ ᱡᱟᱦᱟᱸ ᱵᱚᱨᱛᱚᱢᱟᱱ ᱨᱮᱱᱟᱜ ᱡᱟᱦᱟᱸ ᱠᱷᱚᱵᱚᱨ, ᱡᱟᱦᱟᱸ ᱵᱚᱱ ᱵᱟᱰᱟᱭ ᱧᱟᱢᱮᱫ ᱠᱟᱱᱟ ᱡᱮ ᱪᱤᱠᱟᱹ ᱠᱟᱱᱟ ᱠᱚ, ᱩᱱᱠᱩ ᱠᱤᱱᱛᱩ ᱟᱛᱛᱚᱦᱚᱛᱛᱟ ᱥᱮ ᱚᱱᱠᱟ ᱠᱟᱛᱮᱫ ᱡᱤᱣᱤ ᱟᱞᱟᱭ ᱦᱩᱭ ᱟᱠᱟᱱ ᱛᱟᱠᱚᱣᱟ ᱚᱱᱠᱟᱱᱟᱜ ᱨᱮᱜᱤᱝ ᱠᱷᱟᱹᱛᱤᱨ ᱛᱮ, ᱡᱟᱦᱟᱸ ᱫᱚ ᱩᱱᱠᱩ ᱚᱱᱟ ᱵᱟᱝᱠᱚ ᱥᱟᱦᱟᱣ ᱫᱟᱲᱮ ᱠᱟᱣᱫᱟ ᱨᱮᱜᱤᱝ, ᱦᱮᱸᱥᱮ᱾ ᱛᱚ ᱱᱚᱰᱮ ᱦᱚᱸ ᱠᱤᱱᱛᱩ ᱚᱱᱠᱟᱱᱟᱜ ᱫᱚ ᱠᱟᱛᱷᱟ ᱫᱚ ᱵᱟᱭ ᱞᱟᱹᱭ ᱠᱟᱫᱟ, ᱠᱤᱱᱛᱩ ᱱᱚᱰᱮ ᱫᱚ ᱠᱤᱱᱛᱩ ᱛᱟᱲᱟᱢ ᱰᱟᱦᱟᱨ ᱮᱵᱚᱝ ᱱᱟᱯᱟᱭ ᱨᱮᱱᱟᱜ ᱰᱟᱦᱟᱨ ᱠᱟᱛᱷᱟ ᱠᱚ ᱩᱭᱦᱟᱹᱨ ᱠᱟᱛᱮᱫ ᱜᱮ ᱞᱟᱹᱭᱮᱫ ᱠᱟᱱᱟᱭ᱾ ᱥᱤᱨᱩᱭ ᱢᱮᱱᱫᱟ, ᱢᱟᱥᱮᱱᱟᱜ ᱧᱮᱞ ᱢᱮ, ᱚᱠᱚ ᱪᱮᱫ ᱠᱚᱭ ᱚᱞ ᱟᱠᱟᱫᱟ᱾ ᱢᱤᱨᱩ ᱠᱟᱜᱚᱡᱽ ᱯᱟᱥᱱᱟᱣ ᱠᱟᱛᱮᱫ ᱵᱟᱱᱟ ᱦᱚᱲ ᱛᱮᱠᱤᱱ ᱧᱮᱞᱟ, ᱚᱱᱟ ᱫᱚ ᱚᱠᱛᱚ ᱪᱷᱚᱵᱤ ᱢᱟᱹᱥᱤ ᱵᱚᱞᱚᱱᱟ, ᱢᱤᱨᱩ ᱠᱟᱜᱚᱡᱽ ᱪᱩᱠᱚᱭᱟ᱾ ᱦᱮᱸᱥᱮ, ᱤᱱᱟᱹ ᱯᱚᱨᱮ ᱞᱟᱹᱭ, ᱟᱹᱵᱤᱱ ᱞᱟᱹᱜᱤᱫ ᱵᱮᱲᱟ ᱫᱚ ᱩᱞᱴᱟᱹ ᱥᱮᱫ ᱛᱮᱭ ᱨᱟᱠᱟᱵᱼᱟ, ᱡᱷᱚᱛᱚ ᱠᱚ ᱵᱚᱞᱚᱭᱮᱱᱟ, ᱟᱨ ᱟᱹᱵᱤᱱ ᱫᱚ ᱱᱤᱛ ᱦᱚᱸ ᱱᱚᱰᱮ ᱵᱤᱱ ᱛᱤᱸᱜᱩ ᱟᱠᱟᱱᱟ᱾ ᱟᱹᱵᱤᱱ ᱠᱷᱟᱹᱛᱤᱨ ᱟᱹᱰᱤ ᱞᱮᱠᱟᱱ ᱠᱟᱛᱷᱟ ᱟᱸᱡᱚᱢ ᱦᱩᱭᱩᱜ ᱠᱟᱱ ᱛᱤᱧᱟᱹ, ᱪᱷᱚᱵᱤ ᱢᱮᱱᱮᱫ ᱠᱟᱱᱟᱭ᱾ ᱢᱤᱨᱩ ᱪᱩᱵᱤᱭᱟᱜ ᱛᱤ ᱥᱟᱵ ᱠᱟᱛᱮᱫ, ᱢᱟᱹᱥᱤ, ᱟᱢ ᱫᱚᱢ ᱨᱟᱹᱜᱤ ᱟᱠᱟᱱᱟ ᱵᱟᱝ? ᱪᱤᱨᱩᱞ ᱫᱟᱭ ᱮᱴᱟᱜ ᱛᱤ ᱥᱟᱵ, ᱵᱟᱝ, ᱵᱟᱝ, ᱢᱟᱹᱥᱤ ᱫᱚ ᱨᱟᱹᱜᱤ ᱮᱠᱟᱞ ᱵᱟᱭ ᱵᱟᱲᱟᱭᱟ᱾ ᱢᱟᱹᱥᱤ ᱫᱚ ᱟᱹᱰᱤ ᱱᱟᱯᱟᱭ ᱢᱚᱱᱮᱭᱟᱱ ᱢᱟᱹᱱᱢᱤ, ᱨᱟᱹᱜᱤ ᱜᱮ ᱵᱟᱭ ᱵᱟᱰᱟᱭᱟ᱾ ᱢᱟᱹᱥᱤ ᱞᱮᱠᱟᱱ ᱛᱤᱨᱞᱟᱹ ᱱᱚᱣᱟ ᱫᱷᱟᱹᱨᱛᱤ ᱨᱮ ᱧᱟᱢ ᱜᱮ ᱵᱟᱝ ᱠᱚ ᱧᱟᱢᱚᱜᱼᱟ᱾ ᱪᱷᱚᱵᱤ ᱵᱟᱱᱟ ᱦᱚᱲ ᱴᱷᱮᱱ ᱠᱷᱚᱱ ᱥᱟᱦᱟᱜ ᱟᱭ᱾ ᱤᱱᱟᱹ ᱯᱚᱨᱮ ᱪᱮᱫ ᱞᱮᱫᱟ ᱡᱮ ᱩᱱᱟᱹᱜ ᱦᱮᱲᱮᱢ ᱦᱮᱲᱮᱢ ᱫᱚ ᱟᱞᱚᱵᱤᱱ ᱛᱷᱩᱛᱤᱭᱟ, ᱟᱹᱵᱤᱱᱟᱜ ᱥᱟᱱᱟᱢ ᱠᱟᱛᱷᱟ ᱢᱟᱨᱟᱝ ᱫᱤᱫᱤ ᱴᱷᱮᱱᱤᱧ ᱞᱟᱹᱭ ᱠᱟᱜᱼᱟ᱾ ᱟᱹᱵᱤᱱ ᱠᱷᱟᱹᱛᱤᱨ ᱩᱱᱠᱩ ᱵᱟᱹᱲᱤᱡ ᱵᱟᱹᱲᱤᱡ ᱜᱤᱫᱽᱨᱟᱹ ᱦᱟᱱᱟ ᱱᱟᱣᱟ ᱠᱚ ᱪᱟᱯᱟᱫ ᱮᱫᱟ᱾ ᱡᱚᱠᱷᱚᱱ ᱛᱚᱠᱷᱚᱱ ᱠᱚ ᱟᱹᱪᱩᱨ ᱵᱟᱲᱟᱜ ᱠᱟᱱᱟ᱾ ᱢᱤᱨᱩ, ᱮ ᱢᱟᱹᱥᱤ, ᱮᱠᱫᱚᱢ ᱟᱞᱚᱢ ᱨᱟᱹᱜᱤᱜᱼᱟ, ᱢᱤᱫᱴᱟᱝ ᱡᱤᱱᱤᱥ ᱞᱤᱧ ᱮᱢᱟᱢᱟ᱾ ᱦᱮᱸ, ᱛᱚ ᱡᱤᱱᱤᱥ ᱞᱤᱧ ᱮᱢᱟᱢᱟ, ᱫᱷᱤᱱᱟᱹᱱ ᱦᱟᱸᱜ ᱛᱤ ᱡᱟᱸᱜᱟ ᱞᱤᱧ ᱚᱛᱟ ᱠᱟᱛᱟᱢᱟ᱾ ᱛᱚ ᱱᱚᱰᱮ ᱢᱤᱫᱴᱟᱝ ᱡᱟᱦᱟᱸ ᱠᱟᱛᱷᱟ ᱠᱤ ᱩᱱᱤ ᱪᱷᱚᱵᱤ ᱠᱤᱱ ᱪᱤᱠᱟᱹᱭᱟ ᱡᱮ ᱡᱮᱢᱚᱱ ᱟᱡ ᱫᱤᱫᱤ ᱴᱷᱮᱱ ᱟᱞᱚᱭ ᱞᱟᱹᱭ ᱠᱟᱹᱠᱤᱱ ᱢᱟ, ᱦᱮᱸ, ᱢᱤᱨᱩ ᱛᱟᱹᱠᱤᱱ, ᱢᱟᱞᱤᱱ ᱴᱷᱮᱱ᱾ ᱛᱚ ᱚᱱᱟ ᱞᱮᱠᱟᱛᱮ ᱩᱱᱤ ᱠᱤᱱ ᱪᱤᱠᱟᱹᱭᱮ ᱠᱟᱱᱟ ᱡᱮ ᱵᱚᱥᱮ ᱠᱟᱱᱟ ᱠᱤᱱ ᱮᱵᱚᱝ ᱩᱱᱠᱤᱱ ᱦᱟᱱᱟ ᱱᱤᱭᱟᱹ ᱮᱢ ᱠᱟᱛᱮᱫ ᱠᱤᱱ ᱪᱤᱠᱟᱹᱭ ᱠᱟᱱᱟ ᱡᱮ ᱟᱞᱚᱢ ᱞᱟᱹᱭ ᱠᱟᱹᱞᱤᱧᱟ ᱢᱮᱱᱛᱮ, ᱦᱮᱸ ᱥᱮ᱾ ᱛᱚ ᱞᱟᱹᱭ ᱱᱤᱛᱚᱜ ᱜᱮ ᱵᱚᱞᱚ ᱜᱚᱫᱚᱜ ᱵᱤᱱ, ᱟᱹᱵᱤᱱ ᱠᱷᱟᱹᱛᱤᱨ ᱤᱧᱟᱹᱜ ᱪᱟᱹᱠᱨᱤ ᱪᱟᱵᱟᱜᱼᱟ, ᱫᱩ ᱵᱚᱞᱚᱱ ᱵᱤᱱ, ᱢᱮᱱᱫᱚ ᱩᱱᱤ ᱫᱚ ᱡᱟᱦᱟᱸ ᱢᱤᱫᱴᱟᱝ ᱦᱳᱥᱴᱮᱞ ᱢᱮᱱᱫᱚ ᱜᱟᱨᱰ ᱞᱮᱠᱟᱛᱮ ᱢᱮᱱᱟᱭ ᱠᱟᱫᱮᱭᱟᱭ ᱩᱱᱠᱩᱣᱟᱜ ᱦᱳᱥᱴᱮᱞ ᱨᱮ᱾ ᱮᱵᱚᱝ ᱩᱱᱠᱤᱱ ᱡᱟᱦᱟᱸ ᱫᱚ ᱦᱳᱥᱴᱮᱞ ᱠᱷᱚᱱ ᱩᱰᱩᱝ ᱠᱟᱛᱮᱫ ᱚᱱᱠᱟᱱᱟᱜ ᱡᱟᱦᱟᱸ ᱫᱚ ᱠᱚᱲᱟ ᱜᱤᱫᱽᱨᱟᱹ ᱥᱟᱶᱛᱮ ᱧᱟᱯᱟᱢ ᱨᱮᱱᱟᱜ ᱡᱟᱦᱟᱸ ᱫᱚ ᱪᱤᱴᱷᱤ ᱠᱟᱛᱷᱟ, ᱚᱱᱟ ᱠᱟᱜᱚᱡᱽ ᱧᱟᱢ ᱠᱟᱱᱟ, ᱡᱮ ᱚᱱᱟ ᱞᱮᱠᱟᱛᱮ ᱩᱱᱠᱤᱱ ᱫᱚ, ᱩᱱᱠᱤᱱ ᱦᱚᱛᱮᱡ ᱛᱮᱜᱮ ᱠᱤᱱᱛᱩ ᱡᱟᱦᱟᱸ ᱫᱚ ᱢᱤᱫᱴᱟᱝ ᱫᱩᱨᱱᱟᱢ ᱨᱮᱱᱟᱜ ᱠᱟᱛᱷᱟ ᱱᱚᱰᱮ ᱪᱷᱚᱵᱤ ᱞᱟᱹᱭ ᱦᱚᱪᱚᱭᱮᱫ ᱠᱟᱱᱟ, ᱦᱮᱸ ᱥᱮ᱾ ᱢᱤᱨᱩ ᱫᱚ ᱞᱟᱱᱟ, ᱥᱤᱨᱩ ᱢᱟᱹᱥᱤ ᱫᱚ ᱥᱟᱹᱨᱤᱜᱮ, ᱥᱟᱹᱨᱤ ᱥᱟᱹᱨᱤ ᱜᱮ ᱨᱟᱹᱜᱤ ᱟᱠᱟᱱᱟ, ᱨᱟᱹᱜᱤ ᱞᱟᱲᱮᱡ ᱦᱚᱪᱚᱣᱟᱱ ᱛᱟᱭ ᱩᱰᱩᱠ ᱞᱟᱦᱟ ᱵᱟᱱᱟ ᱦᱚᱲ ᱢᱤᱫ ᱥᱟᱶᱛᱮ, ᱦᱮᱸ᱾ ᱢᱤᱨᱩ ᱥᱤᱨᱩ ᱢᱟᱹᱥᱤ ᱡᱟᱦᱟᱸ ᱟᱹᱞᱩ ᱵᱮᱸᱜᱟᱲ ᱚᱠᱛᱚ ᱚᱠᱛᱮ ᱥᱮ ᱦᱳᱥᱴᱮᱞ ᱨᱮ ᱧᱩᱨᱦᱟᱹᱜ ᱠᱟᱱᱟ, ᱚᱱᱟ ᱫᱚ ᱚᱠᱚᱭ ᱞᱟᱹᱜᱤᱫ ᱮᱢ ᱵᱟᱲᱟᱭᱟ? ᱚᱱᱟ ᱫᱚ ᱟᱢ ᱞᱟᱹᱜᱤᱫ, ᱪᱮᱫᱟᱜ ᱥᱮ ᱱᱤᱛ ᱦᱚᱸ ᱟᱢ ᱫᱚ ᱫᱷᱚᱨᱚᱢ ᱰᱟᱺᱜᱩᱣᱟᱹ ᱞᱟᱸᱫᱟ ᱞᱟᱸᱫᱟ ᱛᱮ ᱧᱤᱨ᱾ ᱛᱚ ᱱᱚᱰᱮ ᱡᱟᱦᱟᱸ ᱩᱱᱠᱤᱱᱟᱜ ᱠᱟᱛᱷᱟ ᱢᱤᱫᱴᱟᱝ ᱞᱟᱹᱭ ᱫᱟᱠᱤᱱ, ᱢᱟᱹᱥᱤ ᱡᱟᱦᱟᱸ ᱟᱹᱞᱩ ᱵᱮᱸᱜᱟᱲ ᱚᱠᱛᱚ ᱚᱠᱛᱚ ᱦᱳᱥᱴᱮᱞ ᱨᱮ ᱧᱩᱨᱦᱟᱹᱜ ᱠᱟᱱᱟ, ᱢᱮᱱᱫᱚ ᱚᱱᱠᱟᱱᱟᱜ ᱡᱟᱦᱟᱸ, ᱟᱫᱚ ᱱᱚᱰᱮ ᱢᱤᱫᱴᱟᱝ ᱩᱱᱠᱤᱱᱟᱜ ᱠᱟᱛᱷᱟ ᱱᱚᱰᱮ ᱩᱱᱠᱤᱱ ᱠᱤᱱ ᱨᱚᱲ ᱦᱚᱪᱚᱭᱮᱫᱟ, ᱡᱟᱦᱟᱸ ᱫᱚ ᱪᱷᱚᱵᱤ ᱞᱟᱹᱜᱤᱫ ᱛᱮ, ᱦᱮᱸ ᱥᱮ᱾ ᱡᱟᱦᱟᱸ ᱢᱟᱹᱥᱤ ᱠᱟᱱᱟᱭ, ᱛᱚ ᱦᱳᱥᱴᱮᱞ ᱨᱮ ᱡᱟᱦᱟᱸᱭ ᱛᱟᱦᱮᱱᱟᱭ, ᱦᱮᱸ᱾ ᱛᱚ ᱪᱷᱚᱵᱤ, ᱱᱩᱝᱠᱤᱱ ᱠᱩᱲᱤ ᱜᱤᱫᱽᱨᱟᱹ ᱤᱧᱟᱹᱜ ᱵᱚᱦᱚᱜ ᱜᱮᱠᱤᱱ ᱵᱟᱹᱲᱤᱡ ᱠᱮᱫᱟ, ᱦᱟᱯᱮᱱ ᱟᱹᱵᱤᱱ ᱫᱚᱧ ᱵᱩᱡᱷᱟᱹᱣ ᱦᱚᱪᱚᱭᱮᱫ ᱵᱮᱱᱟ᱾ ᱯᱟᱨᱵᱚᱛᱤ ᱟᱨ ᱢᱟᱞᱤᱱ ᱵᱚᱞᱚᱱᱟᱠᱤᱱ ᱫᱷᱟᱣᱟ ᱫᱷᱟᱹᱣᱤ᱾ ᱯᱟᱨᱵᱚᱛᱤ, ᱢᱟᱹᱥᱤ ᱢᱟᱹᱥᱤ ᱪᱷᱚᱵᱤ, ᱪᱮᱫ ᱪᱤᱠᱟᱹᱭᱮᱱᱟ? ᱪᱮᱫᱟᱜ ᱚᱱᱠᱟ ᱵᱤᱱ ᱫᱟᱹᱲ ᱦᱮᱡ ᱮᱱᱟ? ᱢᱟᱞᱤᱱ, ᱟᱢ ᱜᱮᱞᱤᱧ ᱯᱟᱸᱡᱟᱭᱮᱫ ᱢᱮᱭᱟ ᱪᱷᱚᱵᱤ, ᱪᱤᱠᱟᱹᱭ ᱠᱟᱱᱟ? ᱯᱟᱨᱵᱚᱛᱤ, ᱵᱟᱢ ᱵᱟᱰᱟᱭᱟ ᱪᱷᱚᱵᱤ, ᱵᱟᱝ ᱛᱚ, ᱪᱮᱫ ᱪᱤᱠᱟᱹ ᱟᱠᱟᱱᱟ? ᱥᱩᱡᱟᱛᱟᱭ ᱵᱚᱞᱚᱱᱟ, ᱦᱮᱸᱥᱮ? ᱥᱩᱡᱟᱛᱟᱭ ᱵᱚᱞᱚᱱᱟ, ᱛᱟᱨᱯᱚᱨᱮ ᱥᱩᱡᱟᱛᱟ ᱦᱮᱡ ᱠᱟᱛᱮ ᱪᱮᱫ ᱮ ᱞᱟᱹᱭᱫᱟᱭ? ᱥᱩᱡᱟᱛᱟ, ᱪᱮᱫ ᱪᱤᱠᱟᱹᱭᱮᱱᱟ? ᱵᱟᱢ ᱵᱟᱰᱟᱭᱟ ᱵᱟᱝ? ᱟᱢᱟᱜ ᱪᱟᱹᱠᱨᱤ ᱪᱟᱵᱟᱭ ᱛᱟᱢᱟ, ᱱᱚᱣᱟ ᱦᱳᱥᱴᱮᱞ ᱜᱤᱧ ᱛᱩᱞᱟᱹᱣᱟ᱾ ᱢᱟᱞᱤᱱ, ᱯᱟᱨᱵᱚᱛᱤ ᱟᱨ ᱪᱷᱚᱵᱤ ᱵᱚᱛᱚᱨ ᱛᱮ ᱢᱤᱫ ᱴᱷᱮᱱ ᱠᱚ ᱛᱤᱸᱜᱩᱱᱟ᱾ ᱡᱚᱛᱚᱧ ᱪᱤᱠᱟᱹᱭᱟ, ᱞᱟᱜᱟ ᱯᱮᱭᱟ᱾ ᱡᱟᱦᱟᱸ ᱛᱤᱥ ᱵᱟᱝ ᱜᱷᱚᱴᱟᱣ ᱟᱠᱟᱱᱟ, ᱚᱱᱟ ᱪᱤᱠᱟᱹᱛᱮ ᱜᱷᱚᱴᱟᱣ ᱮᱱᱟ? ᱢᱤᱫᱴᱟᱝ ᱠᱩᱲᱤ ᱜᱤᱫᱽᱨᱟᱹ ᱦᱚᱞᱟ ᱨᱮᱭ ᱩᱰᱩᱠ ᱟᱠᱟᱱᱟ, ᱚᱱᱟ ᱫᱚ ᱵᱟᱢ ᱵᱟᱰᱟᱭᱟ? ᱪᱮᱫᱟᱜ ᱵᱟᱢ ᱞᱟᱹᱭ ᱠᱟᱣᱫᱤᱧᱟ? ᱪᱷᱚᱵᱤ ᱵᱚᱦᱚᱜ ᱮ ᱛᱤᱨᱩᱵᱟ᱾ ᱦᱮᱸ, ᱪᱷᱚᱵᱤ ᱱᱚᱢᱚᱥ ᱠᱟᱛᱮᱫ, ᱦᱮᱸ, ᱢᱟᱨᱟᱝ ᱫᱤᱫᱤ, ᱫᱟᱭᱟ ᱠᱟᱛᱮᱫ ᱱᱤᱭᱟᱹ ᱫᱷᱟᱣ ᱛᱮᱫ ᱤᱠᱟᱹ ᱠᱟᱹᱧ ᱢᱮ᱾ ᱥᱩᱡᱟᱛᱟ, ᱮᱸᱰᱮ ᱠᱷᱟᱱᱮᱢ ᱵᱟᱰᱟᱭᱮᱫ ᱛᱟᱦᱮᱸᱫ, ᱥᱩᱱᱤᱭᱟᱹ ᱫᱚ ᱢᱤᱫᱴᱟᱝ ᱠᱚᱲᱟ ᱥᱟᱶ ᱮ ᱵᱚᱲᱚ ᱠᱟᱱ ᱛᱟᱦᱮᱸᱫ᱾ ᱪᱷᱚᱵᱤ ᱵᱟᱭ ᱨᱚᱲᱟ᱾ ᱩᱱᱤ ᱥᱟᱶ ᱫᱟᱹᱲ ᱟᱠᱟᱫᱟ, ᱚᱱᱟ ᱫᱚᱢ ᱵᱟᱲᱟᱭᱟ ᱥᱮ ᱵᱟᱝ? ᱪᱷᱚᱵᱤ ᱞᱟᱹᱭᱫᱟ, ᱵᱟᱝ ᱛᱚ᱾ ᱥᱩᱡᱟᱛᱟ, ᱦᱚᱞᱟ ᱨᱮ ᱩᱰᱩᱠ ᱟᱠᱟᱱᱟᱭ, ᱪᱮᱫᱟᱜ ᱵᱟᱢ ᱞᱟᱹᱭ ᱠᱟᱣᱫᱤᱧᱟ? ᱪᱷᱤ ᱪᱷᱤ᱾ ᱪᱷᱤ ᱪᱷᱤ᱾ ᱪᱮᱫ ᱮ ᱞᱟᱹᱭᱫᱟᱭ? ᱡᱮ ᱦᱳᱥᱴᱮᱞ ᱫᱚ ᱵᱟᱹᱲᱤᱡ ᱪᱟᱵᱟᱭᱮᱱᱟ, ᱦᱟᱯᱮ ᱟᱯᱮ ᱫᱚ ᱱᱚᱸᱰᱮ ᱠᱷᱚᱱ ᱡᱷᱚᱛᱚᱧ ᱞᱟᱜᱟ ᱯᱮᱭᱟ, ᱦᱳᱥᱴᱮᱞ ᱜᱤᱧ ᱵᱟᱹᱧ ᱫᱚᱦᱚᱭᱟ᱾ ᱛᱚ ᱱᱚᱰᱮ ᱢᱤᱫᱴᱟᱝ ᱡᱟᱦᱟᱸ ᱵᱟᱹᱲᱤᱡ ᱪᱤᱛᱟᱹᱨ ᱱᱤᱛᱚᱜ ᱧᱮᱞᱚᱜ ᱠᱟᱱᱟ, ᱡᱟᱦᱟᱸ ᱫᱚ ᱟᱵᱚᱣᱟᱜ, ᱡᱟᱦᱟᱸ ᱫᱚ ᱱᱚᱝᱠᱟᱱ ᱟᱹᱫᱤᱵᱟᱹᱥᱤ ᱜᱟᱛᱟᱠ ᱨᱮᱱ ᱦᱚᱲ ᱠᱚᱣᱟᱜ ᱥᱮ ᱡᱟᱦᱟᱸ ᱫᱚ ᱦᱳᱥᱴᱮᱞ ᱵᱟᱠᱷᱨᱟᱛᱮ ᱡᱟᱦᱟᱸ ᱠᱟᱛᱷᱟ ᱱᱚᱰᱮ ᱠᱤᱱᱛᱩ ᱨᱟᱠᱟᱵ ᱠᱟᱱᱟ, ᱡᱟᱦᱟᱸ ᱫᱚ ᱱᱚᱰᱮ ᱥᱩᱡᱟᱛᱟ ᱢᱮᱰᱟᱢ ᱡᱟᱦᱟᱸᱭ ᱞᱟᱹᱭᱮᱫ ᱠᱟᱱᱟ ᱡᱮ ᱱᱚᱝᱠᱟᱱᱟᱜ ᱵᱟᱹᱲᱤᱡ ᱪᱤᱠᱟᱹ, ᱚᱠᱟ ᱞᱮᱠᱟᱱᱟᱜ ᱵᱟᱹᱲᱤᱡ ᱜᱷᱚᱴᱚᱱᱟ ᱜᱷᱚᱴᱟᱜ ᱠᱟᱱᱟ, ᱡᱟᱦᱟᱸ ᱫᱚ ᱦᱳᱥᱴᱮᱞ ᱨᱮ ᱛᱟᱦᱮᱸ ᱠᱟᱛᱮᱫ ᱚᱱᱠᱟᱱᱟᱜ ᱵᱟᱹᱲᱤᱡ ᱥᱟᱹᱜᱟᱹᱭ ᱨᱮ ᱡᱚᱯᱲᱟᱣ, ᱦᱮᱸ, ᱚᱱᱟ ᱦᱳᱥᱴᱮᱞ ᱠᱷᱚᱱᱟᱜ ᱜᱮ ᱪᱤᱠᱟᱹ ᱡᱮ ᱦᱳᱥᱴᱮᱞ ᱨᱮᱱᱟᱜ ᱡᱟᱦᱟᱸᱭ ᱠᱟᱱᱟ ᱠᱚ ᱩᱱᱠᱩ ᱵᱟᱝ ᱞᱟᱹᱭ ᱠᱟᱛᱮᱫ ᱥᱮ ᱚᱱᱠᱟ ᱡᱟᱦᱟᱱᱟᱜ ᱯᱨᱟᱭᱵᱷᱮᱴ ᱧᱩᱛᱩᱢ ᱥᱮ ᱱᱚᱝᱠᱟᱱ ᱡᱟᱦᱟᱸ ᱠᱟᱛᱮᱫ ᱪᱤᱠᱟᱹ ᱚᱸᱰᱮ ᱠᱷᱚᱱᱟᱜ ᱢᱤᱫ ᱮᱴᱟᱜ ᱦᱚᱲ ᱠᱚᱲᱟ ᱥᱟᱶᱛᱮ ᱟᱸᱜᱤᱨ, ᱦᱮᱸᱥᱮ᱾ ᱡᱟᱦᱟᱸ ᱫᱚ ᱱᱚᱰᱮ ᱧᱮᱞᱚᱜ ᱠᱟᱱᱟ ᱵᱟᱹᱲᱤᱡ ᱪᱤᱛᱟᱹᱨ ᱧᱮᱞ ᱧᱟᱢᱚᱜ ᱠᱟᱱᱟ, ᱡᱟᱦᱟᱸ ᱫᱚ ᱚᱱᱠᱟᱱᱟᱜ ᱜᱷᱚᱴᱚᱱᱟ ᱜᱷᱚᱴᱟᱣ ᱠᱟᱱᱟ ᱢᱤᱫᱴᱟᱝ ᱠᱟᱹᱢᱤ ᱞᱟᱹᱜᱤᱫ ᱱᱚᱰᱮ ᱦᱳᱥᱴᱮᱞ ᱨᱮ ᱛᱟᱦᱮᱸ ᱠᱟᱛᱮᱫ ᱟᱨ ᱚᱱᱠᱟᱱᱟᱜ ᱠᱟᱹᱢᱤ ᱨᱮ ᱡᱚᱯᱲᱟᱣ ᱫᱚ ᱟᱹᱰᱤ ᱵᱟᱹᱲᱤᱡ ᱪᱤᱱᱛᱟᱹ ᱵᱷᱟᱵᱽᱱᱟ ᱥᱮ ᱵᱟᱹᱲᱤᱡ ᱩᱭᱦᱟᱹᱨ ᱠᱟᱱᱟ᱾ ᱮᱵᱚᱝ ᱚᱱᱟ ᱞᱮᱠᱟᱛᱮ ᱡᱟᱦᱟᱸ ᱫᱚ ᱢᱤᱫᱴᱟᱝ ᱦᱚᱲᱮ ᱠᱟᱹᱢᱤ ᱥᱮ ᱚᱱᱠᱟᱱᱟᱜ ᱜᱷᱚᱴᱚᱱᱟᱭ ᱜᱷᱚᱴᱟᱣ ᱞᱮᱠᱷᱟᱱ ᱠᱤᱱᱛᱩ ᱥᱟᱱᱟᱢ ᱦᱳᱥᱴᱮᱞ ᱨᱮᱱ ᱮᱵᱚᱝ ᱚᱱᱟ ᱞᱮᱠᱟᱛᱮ ᱡᱚᱛᱚ ᱜᱩᱞᱳ ᱦᱳᱥᱴᱮᱞ ᱢᱮᱱᱟᱜ ᱟᱠᱟᱫᱟ, ᱛᱚ ᱚᱱᱠᱟᱱᱟᱜ ᱦᱳᱥᱴᱮᱞ ᱨᱮᱱᱟᱜ ᱢᱤᱫᱴᱟᱝ ᱡᱟᱦᱟᱸ ᱫᱚ ᱢᱤᱫᱴᱟᱝ ᱤᱯᱷᱮᱠᱴ ᱥᱮ ᱵᱟᱹᱲᱤᱡ ᱯᱨᱚᱵᱷᱟᱵᱽ ᱯᱟᱲᱟᱜᱼᱟ, ᱡᱟᱦᱟᱸ ᱞᱮᱠᱟᱛᱮ ᱱᱤᱛᱚᱜ ᱧᱮᱞᱚᱜ ᱠᱟᱱᱟ ᱡᱮ ᱦᱳᱥᱴᱮᱞ ᱫᱤᱱ ᱫᱤᱱ ᱛᱮ ᱪᱤᱠᱟᱹ ᱵᱚᱱᱫᱚ ᱪᱟᱞᱟᱜ ᱠᱟᱱᱟ ᱠᱚᱛᱚᱠ ᱜᱩᱞᱳ, ᱡᱟᱦᱟᱸ ᱫᱚ ᱨᱟᱡᱽᱡᱚ ᱥᱚᱨᱠᱟᱨ ᱟᱱᱰᱟᱨ ᱨᱮ ᱢᱮᱱᱟᱜ ᱟᱠᱟᱫᱟ᱾ ᱛᱚ ᱡᱟᱦᱟᱸ ᱫᱚ ᱱᱚᱰᱮ ᱫᱚ ᱵᱟᱹᱲᱤᱡ ᱜᱷᱚᱴᱚᱱᱟ ᱮᱵᱚᱝ ᱚᱱᱠᱟᱛᱮ ᱡᱟᱦᱟᱸ ᱞᱮᱠᱟ ᱫᱚ ᱯᱟᱲᱦᱟᱜ ᱞᱟᱹᱜᱤᱫ ᱛᱮ ᱢᱮᱱᱟᱜ ᱟᱠᱟᱫ ᱠᱚᱣᱟ, ᱚᱱᱟ ᱦᱳᱥᱴᱮᱞ ᱛᱟᱦᱮᱸ ᱠᱟᱛᱮ ᱩᱱᱠᱩ ᱚᱱᱟ ᱞᱮᱠᱟᱛᱮ ᱵᱟᱝ ᱯᱟᱲᱦᱟᱣ ᱥᱮ ᱯᱚᱨᱤᱠᱠᱷᱟ ᱵᱤᱱᱤᱰ ᱨᱮ ᱵᱟᱝ ᱠᱚ ᱯᱟᱥ ᱫᱟᱲᱮᱭᱟᱜ ᱠᱟᱱᱟ, ᱚᱱᱟ ᱠᱚ ᱵᱤᱵᱷᱤᱱᱱᱚ ᱠᱟᱨᱚᱱ ᱦᱚᱛᱮ ᱛᱮ ᱱᱩᱠᱩ ᱫᱚ ᱥᱩᱫᱷᱩ ᱡᱚᱢ ᱟᱨ ᱧᱩ ᱞᱟᱹᱜᱤᱫ ᱜᱮ ᱱᱚᱣᱟ ᱦᱳᱥᱴᱮᱞ ᱨᱮ ᱫᱚᱦᱚ ᱠᱟᱛᱮ ᱞᱟᱵᱷ ᱵᱟᱹᱱᱩᱜᱼᱟ, ᱥᱮ ᱦᱳᱥᱴᱮᱞ ᱜᱮ ᱵᱚᱱᱫᱚ ᱨᱮᱱᱟᱜ ᱡᱟᱦᱟᱸ ᱵᱮᱵᱚᱥᱛᱷᱟ ᱥᱚᱨᱠᱟᱨᱮ ᱦᱟᱛᱟᱣᱮᱫ ᱠᱟᱱᱟ᱾ ᱛᱚ ᱚᱱᱟ ᱠᱚ ᱡᱩᱫᱤ ᱴᱮᱠᱟᱣ ᱠᱚᱨᱛᱮ ᱜᱮᱞᱮ ᱟᱵᱚ ᱚᱸᱰᱮ ᱠᱷᱚᱱᱟᱜ ᱟᱵᱚ ᱡᱟᱦᱟᱸ ᱵᱚᱱ ᱥᱩᱡᱳᱜᱽ ᱥᱩᱵᱤᱫᱷᱟ ᱵᱚᱱ ᱧᱟᱢᱮᱫ ᱛᱟᱦᱮᱱᱟ, ᱚᱱᱠᱟ ᱞᱮᱠᱟᱛᱮ ᱚᱱᱟ ᱨᱮᱱᱟᱜ ᱯᱨᱚᱭᱳᱜᱽ ᱥᱮ ᱵᱮᱵᱚᱦᱟᱨ ᱫᱚᱨᱠᱟᱨ ᱢᱮᱱᱟᱜ ᱟᱠᱟᱫᱟ ᱢᱮᱱᱛᱮ ᱱᱚᱣᱟ ᱠᱟᱛᱷᱟ ᱜᱮ ᱥᱩᱡᱟᱛᱟ ᱢᱮᱰᱟᱢᱮ ᱞᱟᱹᱭ ᱦᱚᱪᱚᱭᱮᱫ ᱠᱟᱱᱟ᱾ ᱠᱤᱱᱛᱩ ᱡᱟᱦᱟᱸ ᱫᱚ ᱱᱚᱰᱮ ᱜᱷᱚᱴᱚᱱᱟ, ᱱᱚᱰᱮ ᱥᱩᱡᱟᱛᱟ ᱢᱮᱰᱟᱢᱮ ᱧᱮᱞᱮᱫ ᱥᱮ ᱜᱷᱚᱴᱟᱣ ᱟᱠᱟᱱ ᱛᱮ ᱠᱷᱟᱹᱛᱤᱨ ᱛᱮ ᱦᱳᱥᱴᱮᱞ ᱛᱮ ᱟᱡ ᱫᱟᱹᱲ ᱟᱹᱜᱩ ᱟᱠᱟᱫᱟᱭ᱾ ᱛᱟᱨᱯᱚᱨᱮ ᱞᱟᱹᱭᱫᱟᱭ, ᱢᱟᱞᱤᱱᱤ ᱞᱮ ᱨᱟᱹᱥᱠᱟᱹᱢ ᱵᱩᱡᱷᱟᱹᱣ ᱮᱫᱟ ᱯᱟᱨᱵᱚᱛᱤ, ᱟᱢ ᱫᱚ ᱨᱟᱹᱥᱠᱟᱹᱜᱼᱟ? ᱥᱩᱱᱤᱭᱟᱹᱭ ᱫᱟᱹᱲᱮ ᱥᱟᱵ ᱟᱱᱟ᱾ ᱪᱮᱫ ᱨᱮᱜᱮ ᱦᱚᱛᱮᱡ ᱡᱟᱶᱟᱭ ᱵᱟᱹᱵᱩᱣᱟᱜ ᱛᱟᱭᱚᱢ ᱛᱟᱭᱚᱢ ᱛᱮ ᱮᱠᱟᱞ ᱛᱟᱞᱟ ᱚᱲᱟᱜ ᱮᱱᱟᱭ᱾ ᱛᱤ ᱛᱷᱟᱭᱚ, ᱤᱧ ᱫᱚ ᱫᱚᱢᱮ ᱨᱟᱹᱥᱠᱟᱹᱧ ᱵᱩᱡᱷᱟᱹᱣ ᱮᱫᱟ᱾ ᱪᱷᱚᱵᱤ, ᱦᱮᱸ, ᱪᱷᱚᱵᱤ ᱪᱮᱫ ᱞᱮᱫᱟᱭ ᱢᱟᱞᱤᱱ ᱥᱮᱫ ᱠᱚᱭᱚᱜ ᱠᱟᱛᱮ, ᱟᱢ ᱫᱚ ᱪᱮᱫ ᱞᱮᱠᱟᱢ ᱵᱩᱡᱷᱟᱹᱣ ᱮᱫᱟ ᱵᱟᱪᱷᱟ? ᱵᱚᱞᱮ, ᱤᱧ ᱫᱚ ᱠᱟᱹᱴᱤᱡ ᱫᱩᱠᱤᱧ ᱵᱩᱡᱷᱟᱹᱣ ᱮᱫᱟ ᱱᱤᱭᱟᱹ ᱵᱷᱟᱵᱽᱱᱟ ᱠᱟᱛᱮᱫ᱾ ᱥᱩᱱᱤᱭᱟᱹ ᱫᱚ ᱫᱚᱝ ᱮᱱᱮᱡ ᱮ ᱯᱷᱟᱹᱠᱤ ᱠᱮᱫ ᱵᱚᱱᱟ᱾ ᱞᱟᱸᱫᱟ ᱞᱟᱸᱫᱟ ᱛᱮ ᱵᱟᱱᱟ ᱦᱚᱲ ᱠᱤᱱ ᱩᱰᱩᱠ ᱮᱱᱟ᱾ ᱪᱷᱚᱵᱤ ᱞᱮᱫᱟ, ᱱᱚᱣᱟ ᱠᱚᱫᱚ ᱞᱟᱸᱫᱟ ᱥᱟᱱᱟᱭᱮᱫ ᱠᱚᱣᱟ ᱟᱨ ᱤᱧ ᱫᱚ ᱨᱟᱨᱟᱜ ᱥᱟᱱᱟᱧ ᱠᱟᱱᱟ᱾ ᱚᱱᱟ ᱛᱮᱜᱮ ᱠᱚ ᱞᱟᱹᱭᱟ, ᱢᱤᱫ ᱦᱚᱲᱟᱜ ᱯᱩᱥ ᱵᱚᱸᱜᱟ, ᱢᱤᱫ ᱦᱚᱲᱟᱜ ᱵᱷᱟᱫᱚᱨ ᱵᱚᱸᱜᱟ᱾ ᱩᱱᱤ ᱥᱩᱱᱤᱭᱟᱹᱣᱟᱜ ᱦᱚᱸ ᱵᱩᱫᱽᱫᱷᱤ ᱵᱟᱝ ᱦᱩᱭ ᱞᱮᱱᱟ ᱡᱮ ᱟᱢᱟᱜ ᱚᱲᱟᱜ ᱪᱟᱞᱟᱣ ᱠᱟᱛᱮᱫ ᱡᱟᱶᱟᱭᱚᱜ ᱢᱮ, ᱦᱮᱸ, ᱚᱬᱦᱮ ᱠᱟᱛᱮᱫ ᱱᱚᱰᱮ ᱠᱤᱱᱛᱩ ᱪᱷᱚᱵᱤ ᱞᱟᱹᱭ ᱮᱫᱟᱭ, ᱡᱟᱦᱟᱸ ᱫᱚ ᱪᱷᱚᱵᱤᱭᱟᱜ ᱪᱟᱹᱠᱨᱤ ᱱᱤᱭᱮ ᱴᱟᱱᱟᱴᱟᱱᱤ ᱦᱩᱭᱩᱜ ᱠᱟᱱᱟ᱾ ᱚᱱᱟ ᱞᱮᱠᱟᱛᱮ ᱩᱱᱤᱭᱟᱜ ᱢᱚᱱᱮᱨᱮ ᱱᱚᱝᱠᱟᱭ ᱞᱟᱹᱭᱫᱟ ᱡᱮ ᱚᱠᱚᱭᱟᱜ ᱯᱩᱥ ᱵᱚᱸᱜᱟ ᱟᱨ ᱚᱠᱚᱭᱟᱜ ᱵᱷᱟᱫᱚᱨ ᱵᱚᱸᱜᱟ ᱠᱟᱛᱷᱟ ᱫᱚᱭ ᱞᱟᱹᱭ ᱠᱟᱫᱟ, ᱱᱚᱝᱠᱟᱱᱟᱜ ᱨᱚᱲ ᱢᱮᱱ ᱠᱟᱛᱷᱟ, ᱦᱮᱸᱥᱮ᱾ ᱱᱩᱝᱠᱤᱱᱟᱜ ᱨᱟᱹᱥᱠᱟᱹ ᱤᱧᱟᱹᱜ ᱫᱩᱠ, ᱤᱧ ᱫᱚᱠᱚ ᱮᱜᱮᱨᱤᱧᱟ, ᱥᱩᱱᱤᱭᱟᱹᱣᱟᱜ ᱥᱩᱠ, ᱦᱟᱭ ᱪᱟᱸᱫᱚ ᱪᱤᱠᱟᱹᱛᱤᱧ ᱨᱟᱜᱟ᱾ ᱤᱱᱟᱹ ᱯᱚᱨᱮ ᱡᱟᱦᱟᱸ ᱫᱚ ᱯᱮ ᱦᱟᱹᱴᱤᱧ ᱨᱮᱵᱚᱱ ᱧᱮᱞᱟ ᱪᱮᱫ ᱫᱚ ᱚᱠᱛᱚ ᱫᱚ ᱵᱟᱹᱥᱭᱟᱹᱢ ᱦᱳᱥᱴᱮᱞ ᱠᱩᱲᱤ ᱛᱷᱟᱹᱨᱤ ᱫᱟᱠᱟ ᱥᱟᱵ ᱠᱟᱛᱮᱫ ᱛᱤᱸᱜᱩ ᱟᱠᱟᱱᱟ᱾ ᱢᱟᱞᱤᱱ ᱡᱷᱚᱛᱚ ᱞᱟᱦᱟᱨᱮ ᱢᱮᱱᱟᱭᱟ, ᱡᱷᱚᱛᱚ ᱠᱷᱚᱱ ᱞᱟᱦᱟᱨᱮ ᱢᱮᱱᱟᱭ ᱠᱟᱫᱮᱭᱟ᱾ ᱠᱩᱲᱤ ᱠᱚ ᱥᱟᱢᱟᱝ ᱨᱮ ᱯᱮᱭᱟ ᱵᱟᱹᱞᱛᱤ ᱫᱚᱦᱚ ᱢᱮᱱᱟᱜᱼᱟ᱾ ᱢᱤᱫ ᱜᱷᱟᱹᱲᱤᱡ ᱛᱟᱭᱚᱢ ᱪᱷᱚᱵᱤ ᱢᱤᱫᱴᱟᱝ ᱰᱟᱹᱵᱩ ᱥᱟᱵ ᱠᱟᱛᱮᱫ ᱛᱤᱸᱜᱩᱱᱟ ᱚᱱᱟ ᱵᱟᱹᱞᱛᱤ ᱠᱚ ᱥᱩᱨ ᱨᱮ᱾ ᱫᱟᱠᱟᱭ ᱮᱢᱟ ᱠᱚᱣᱟ ᱢᱟᱞᱤᱱ᱾ ᱫᱤᱱᱟᱹᱢ ᱜᱮ ᱵᱟᱨ ᱰᱟᱹᱵᱩ ᱠᱟᱛᱮᱫ ᱫᱟᱠᱟ ᱚᱱᱟ ᱛᱟᱞᱟᱧ ᱵᱤᱫ ᱛᱟᱞᱮᱭᱟ᱾ ᱪᱷᱚᱵᱤ ᱟᱯᱮᱭᱟᱜ ᱞᱟᱡ ᱵᱤᱭᱳᱜᱼᱟ ᱥᱮ ᱵᱟᱝ ᱵᱤᱭᱳᱜᱼᱟ, ᱚᱱᱟ ᱧᱮᱞ ᱤᱧᱟᱹᱜ ᱠᱟᱹᱢᱤ ᱫᱚ ᱵᱟᱝ ᱠᱟᱱᱟ᱾ ᱡᱮᱢᱚᱱ ᱠᱚ ᱞᱟᱹᱭ ᱠᱟᱣᱫᱤᱧᱟ, ᱚᱱᱠᱟ ᱜᱤᱧ ᱠᱟᱹᱢᱤᱭᱮᱫᱟ᱾ ᱯᱟᱨᱵᱚᱛᱤ ᱫᱤᱱᱟᱹᱢ ᱜᱮ ᱯᱩᱨᱟᱹᱭ ᱟᱲᱟᱜ ᱟᱨ ᱠᱚᱸᱰᱷᱟ ᱥᱟᱶᱛᱮ ᱫᱟᱜ ᱛᱮᱫ ᱢᱮᱥᱟ ᱴᱟᱭᱟᱞ ᱴᱩᱭᱩᱞ ᱫᱟᱹᱞ ᱡᱚᱢ ᱡᱚᱢ ᱛᱮᱞᱮ ᱛᱷᱟᱠᱟᱣ ᱮᱱᱟ᱾ ᱡᱟᱦᱟᱸ ᱫᱚ ᱱᱚᱰᱮ ᱢᱤᱫᱴᱟᱝ ᱡᱚᱢ ᱧᱩ ᱨᱮᱱᱟᱜ ᱠᱟᱛᱷᱟ ᱱᱚᱰᱮ ᱨᱟᱠᱟᱵ ᱠᱟᱱᱟ᱾ ᱢᱟᱹᱞᱤ ᱞᱟᱹᱭᱫᱟ, ᱟᱞᱮ ᱫᱚ ᱢᱟᱹᱱᱢᱤ ᱥᱮ ᱡᱟᱱᱣᱟᱨ ᱢᱤᱫ ᱫᱤᱱ ᱦᱚᱸ ᱞᱟᱡ ᱵᱤ ᱫᱟᱠᱟ ᱵᱟᱝᱞᱮ ᱟᱸᱥ ᱫᱟᱲᱮᱭᱟᱜᱼᱟ᱾ ᱮᱭ ᱠᱩᱲᱤ ᱠᱚ, ᱛᱮᱦᱮᱧ ᱫᱚ ᱫᱟᱠᱟ ᱵᱟᱵᱚᱱ ᱡᱚᱢᱟ᱾ ᱪᱷᱚᱵᱤ, ᱤᱧ ᱫᱚᱧ ᱪᱤᱠᱟᱹᱭᱟ ᱵᱟᱪᱷᱟ? ᱤᱧ ᱪᱮᱛᱟᱱ ᱨᱮᱫᱚ ᱪᱮᱫᱟᱜ ᱯᱮ ᱨᱟᱹᱜᱤᱜ ᱠᱟᱱᱟ? ᱢᱟᱹᱞᱤᱱ, ᱟᱢ ᱜᱮᱛᱚ ᱥᱟᱢᱟᱝ ᱨᱮᱞᱮ ᱧᱟᱢ ᱟᱠᱟᱫ ᱢᱮᱭᱟ, ᱚᱠᱚᱭ ᱞᱮ ᱢᱮᱛᱟᱭᱟ? ᱯᱟᱨᱵᱚᱛᱤ ᱞᱟᱹᱭᱫᱟᱭ, ᱢᱟᱨᱟᱝ ᱫᱤᱫᱤ, ᱢᱮᱛᱟᱭ ᱢᱮ ᱫᱳ, ᱟᱞᱮ ᱫᱚ ᱫᱟᱠᱟ ᱵᱟᱞᱮ ᱡᱚᱢ ᱮᱫᱟ᱾ ᱪᱷᱚᱵᱤ, ᱮᱸᱰᱮᱠᱷᱟᱱ ᱵᱟᱝᱯᱮ ᱡᱚᱢᱟ? ᱡᱚᱛᱚ ᱢᱤᱫ ᱥᱟᱶᱛᱮ ᱵᱟᱝᱞᱮ ᱡᱚᱢᱟ᱾ ᱡᱚᱛᱚ ᱢᱤᱫ ᱥᱟᱶ ᱛᱮᱞᱮ ᱜᱳᱞᱟ ᱟᱨ ᱠᱳᱠᱳᱞ ᱠᱚᱞᱮᱭᱟ᱾ ᱥᱩᱡᱟᱛᱟᱭ ᱵᱚᱞᱚᱱᱟ᱾ ᱥᱩᱡᱟᱛᱟ, ᱪᱮᱫ ᱵᱮᱯᱟᱨ? ᱪᱮᱫᱟᱜ ᱯᱮ ᱜᱳᱞ ᱟᱠᱟᱫᱟ? ᱡᱚᱛᱚ ᱦᱚᱲ ᱠᱚ ᱛᱷᱤᱨᱚᱜᱼᱟ᱾ ᱫᱟᱠᱟ ᱵᱟᱠᱚ ᱡᱚᱢᱟ᱾ ᱪᱮᱫᱟᱜ ᱵᱟᱠᱚ ᱡᱚᱢᱟ? ᱢᱟᱹᱞᱤᱱ ᱵᱷᱚᱫᱨᱚ ᱧᱚᱜ ᱞᱟᱹᱭᱫᱟᱭ, ᱢᱟᱨᱟᱝ ᱫᱤᱫᱤ, ᱫᱤᱱᱟᱹᱢ ᱜᱮ ᱫᱟᱠᱟ ᱛᱮ ᱵᱟᱝᱞᱮ ᱵᱤᱜ ᱠᱟᱱᱟ᱾ ᱥᱩᱡᱟᱛᱟ ᱥᱩᱨ ᱪᱟᱞᱟᱣ ᱠᱟᱛᱮᱫ, ᱢᱟᱹᱦᱤᱨ ᱢᱟᱪᱷᱟ ᱢᱟᱹᱞᱤᱱ, ᱤᱧ ᱫᱚ ᱥᱟᱱᱟᱢᱟᱜ ᱜᱤᱧ ᱵᱟᱰᱟᱭᱟ᱾ ᱮᱠᱮᱱ ᱱᱚᱣᱟ ᱦᱳᱥᱴᱮᱞ ᱫᱚ ᱵᱟᱝ, ᱯᱚᱥᱪᱤᱢ ᱵᱟᱝᱞᱟ ᱨᱮ ᱛᱤᱱᱟᱹᱜ ᱟᱹᱫᱤᱵᱟᱹᱥᱤ ᱠᱩᱲᱤ ᱜᱤᱫᱽᱨᱟᱹ ᱠᱚᱣᱟᱜ, ᱠᱚᱲᱟ ᱜᱤᱫᱽᱨᱟᱹ ᱠᱚᱣᱟᱜ ᱦᱳᱥᱴᱮᱞ ᱢᱮᱱᱟᱜᱼᱟ ᱡᱟᱹᱱᱤᱡ, ᱥᱟᱱᱟᱢ ᱠᱚᱣᱟᱜ ᱚᱵᱚᱥᱛᱷᱟ ᱜᱮ ᱱᱚᱝᱠᱟᱱ᱾ ᱟᱯᱮᱭᱟᱜ ᱧᱩᱛᱩᱢ ᱛᱮ ᱡᱟ ᱴᱟᱠᱟ ᱦᱤᱡᱩᱜᱼᱟ, ᱚᱱᱟ ᱞᱟᱡ ᱵᱤ ᱡᱚᱢ ᱧᱟᱢ ᱫᱚ ᱠᱩᱠᱢᱩ ᱜᱮ᱾ ᱢᱟ ᱛᱮᱦᱮᱧ ᱫᱚ ᱡᱟᱦᱟᱸ ᱞᱮᱠᱟᱛᱮ ᱡᱚᱢ ᱯᱮ, ᱧᱮᱞ ᱞᱮᱜᱤᱧ ᱪᱮᱫ ᱤᱧ ᱪᱤᱠᱟᱹ ᱫᱟᱲᱮᱭᱟᱜᱼᱟ᱾ ᱪᱟᱞᱟᱜ ᱪᱟᱞᱟᱜ ᱛᱮ ᱨᱩᱣᱟᱹᱲ ᱠᱟᱛᱮᱫ ᱢᱟᱹᱞᱤᱱ ᱫᱟᱠᱟ ᱡᱚᱢ ᱠᱟᱛᱮᱫ ᱢᱤᱫ ᱫᱷᱟᱣ ᱚᱯᱷᱤᱥ ᱥᱮᱫ ᱮ ᱪᱟᱞᱟᱣ ᱧᱟᱯᱟᱢ ᱢᱮ, ᱟᱢ ᱥᱟᱶ ᱢᱤᱫᱴᱟᱝ ᱡᱟᱹᱨᱩᱲ ᱢᱮᱱᱟᱜᱼᱟ᱾ ᱧᱤᱨ ᱫᱟᱠᱟ ᱠᱚ ᱦᱟᱛᱟᱣᱟ᱾ ᱯᱟᱨᱵᱚᱛᱤ ᱵᱟᱹᱲᱤᱡ ᱚᱜ ᱪᱮᱛᱟᱱ ᱨᱮ ᱞᱟᱹᱭ ᱨᱮᱱᱟᱜ ᱩᱯᱟᱹᱭ ᱵᱟᱹᱱᱩᱜᱼᱟ᱾ ᱢᱟᱹᱞᱤᱱ, ᱤᱧ ᱛᱚ ᱵᱟᱹᱧ ᱫᱳᱥ ᱟᱠᱟᱫᱟ, ᱮᱸᱰᱮᱠᱷᱟᱱ ᱪᱮᱫᱟᱜ ᱮ ᱦᱚᱦᱚᱣᱟᱹᱧ ᱠᱟᱱᱟ? ᱢᱤᱨᱩ ᱟᱨ ᱥᱤᱨᱩ ᱠᱚᱯᱚᱭ ᱡᱚᱝ ᱠᱟᱱᱟ ᱟᱹᱠᱤᱱ, ᱢᱩᱞᱩᱡ ᱢᱩᱞᱩᱡ ᱠᱤᱱ ᱞᱟᱸᱫᱟᱭᱟ᱾ ᱯᱟᱨᱵᱚᱛᱤ, ᱵᱚᱛᱚᱨ ᱨᱮᱱᱟᱜ ᱫᱚ ᱪᱮᱫ? ᱵᱩᱜᱤ ᱵᱮᱣᱦᱟᱨ ᱛᱚ ᱛᱟᱦᱮᱸ ᱫᱟᱲᱮᱭᱟᱜᱼᱟ᱾ ᱢᱟᱥᱮ, ᱡᱚᱢ ᱞᱮᱢ, ᱛᱟᱨᱯᱚᱨᱮ ᱵᱷᱟᱵᱽᱱᱟ᱾ ᱛᱟ ᱵᱟᱱᱟ ᱦᱚᱲ ᱛᱮᱜᱮ ᱠᱤᱱ ᱛᱤᱸᱜᱩ ᱟᱠᱟᱱ, ᱡᱚᱢᱟᱜ ᱴᱷᱮᱱ ᱧᱩᱛᱟᱹᱛ ᱮᱱᱟ᱾ ᱪᱤᱠᱟᱹᱭᱟ? ᱛᱟᱨᱯᱚᱨᱮ ᱟᱡ ᱟᱞᱚ ᱡᱳᱞ ᱟᱠᱟᱱ ᱧᱮᱞᱚᱜᱼᱟ ᱦᱮᱰᱢᱤᱥᱴᱨᱮᱥ ᱚᱯᱷᱤᱥ᱾ ᱥᱩᱡᱟᱛᱟ ᱵᱷᱟᱵᱽᱱᱟ ᱥᱟᱺᱦᱤᱡ ᱮ ᱟᱹᱪᱩᱨ ᱵᱟᱲᱟᱭᱮᱫ ᱠᱟᱱᱟ᱾ ᱛᱤᱨᱮ ᱵᱟᱨᱭᱟ ᱠᱟᱜᱚᱡᱽ᱾ ᱢᱟᱹᱞᱤᱱ ᱟᱨ ᱯᱟᱨᱵᱚᱛᱤ ᱵᱚᱛᱚᱨ ᱵᱚᱛᱚᱨ ᱠᱤᱱ ᱵᱚᱞᱚᱱᱟ᱾ ᱢᱟᱹᱞᱤᱱ, ᱢᱟᱨᱟᱝ ᱫᱤᱫᱤ, ᱦᱤᱡᱩᱜ ᱠᱟᱱᱟᱞᱤᱧ᱾ ᱥᱩᱡᱟᱛᱟ, ᱫᱮᱞᱟ, ᱵᱟᱝ ᱟᱹᱪᱩᱨ ᱠᱟᱛᱮᱫ ᱜᱮ ᱤᱧ ᱫᱚ ᱢᱟᱹᱞᱤᱱ ᱮᱥᱠᱟᱨ ᱜᱤᱧ ᱦᱚᱦᱚ ᱠᱟᱣᱫᱮᱭᱟ᱾ ᱯᱟᱨᱵᱚᱛᱤ, ᱟᱢ ᱫᱚ ᱵᱟᱞᱟᱝ ᱦᱚᱦᱚ ᱟᱠᱟᱫ ᱢᱮᱭᱟ᱾ ᱯᱟᱨᱵᱚᱛᱤ, ᱵᱷᱩᱞ ᱦᱩᱭ ᱟᱠᱟᱱᱟ, ᱪᱟᱞᱟᱜ ᱠᱟᱹᱱᱟᱹᱧ᱾ ᱥᱩᱡᱟᱛᱟ, ᱦᱟᱯᱮ, ᱟᱢ ᱦᱚᱸ ᱛᱤᱸᱜᱩᱱ ᱢᱮ᱾ ᱢᱟᱞᱤᱱ, ᱪᱮᱫᱟᱜ? ᱤᱧ ᱦᱚᱸ ᱦᱚᱦᱚ ᱟᱠᱟᱫ ᱢᱮᱭᱟ, ᱵᱟᱰᱟᱭᱟᱢ? ᱢᱟᱞᱤᱱ ᱞᱟᱹᱭᱫᱟᱭ, ᱵᱟᱝ᱾ ᱥᱩᱡᱟᱛᱟ, ᱢᱟᱞᱤᱱ ᱫᱚ ᱟᱢᱟᱜ, ᱢᱟᱞᱤᱱ, ᱟᱢ ᱫᱚ ᱚᱞᱚᱜ ᱯᱟᱲᱦᱟᱣ ᱥᱟᱶᱛᱮ ᱟᱪᱟᱨ ᱵᱮᱵᱚᱦᱟᱨ ᱨᱮᱦᱚᱸᱢ ᱵᱩᱜᱤᱭᱟ᱾ ᱚᱱᱟᱛᱮ ᱥᱟᱱᱟᱢ ᱫᱤᱫᱤᱢᱩᱱᱤᱭᱟᱜ ᱟᱢ ᱪᱮᱛᱟᱱ ᱨᱮ ᱫᱩᱞᱟᱹᱲ ᱟᱨ ᱯᱟᱹᱛᱭᱟᱹᱣ ᱛᱟᱦᱮᱸ ᱠᱟᱱᱟ, ᱢᱮᱱᱠᱷᱟᱱ ᱟᱢ ᱚᱱᱟ ᱫᱩᱞᱟᱹᱲ ᱯᱟᱹᱛᱭᱟᱹᱣ ᱫᱚ ᱨᱚᱪᱚᱫ ᱟᱠᱟᱱᱟ᱾ ᱟᱢᱟᱜ ᱪᱩᱨᱤᱛ ᱱᱩᱱᱟᱹᱜ ᱵᱟᱹᱲᱤᱡ ᱟᱠᱟᱱᱟ, ᱨᱟᱹᱜᱤ ᱥᱟᱞᱟᱜ, ᱪᱷᱤ ᱪᱷᱤ᱾ ᱢᱟᱞᱤᱱ ᱫᱤᱫᱤ, ᱥᱩᱡᱟᱛᱟ, ᱟᱢᱟᱜ ᱧᱩᱛᱩᱢ ᱱᱚᱝᱠᱟᱱ ᱪᱤᱴᱷᱤ ᱦᱮᱡ ᱟᱠᱟᱱᱟ ᱪᱤᱠᱟᱹᱛᱮ? ᱢᱤᱫᱴᱟᱝ ᱫᱚ ᱵᱟᱝ, ᱯᱮ ᱯᱮ ᱜᱚᱴᱟᱝ᱾ ᱢᱟᱞᱤᱱ ᱞᱟᱹᱭᱫᱟᱭ, ᱯᱮ ᱯᱮ ᱜᱚᱴᱟᱝ ᱯᱟᱨᱵᱚᱛᱤ ᱢᱟᱞᱤᱱ ᱧᱩᱛᱩᱢ ᱛᱮ? ᱱᱚᱣᱟ ᱫᱚ ᱵᱟᱝ ᱦᱩᱭ ᱫᱟᱲᱮᱭᱟᱜᱼᱟ᱾ ᱥᱩᱡᱟᱛᱟ ᱪᱤᱴᱷᱤ ᱠᱚ ᱢᱟᱞᱤᱱ ᱩᱫᱩᱜ ᱟᱭᱟ᱾ ᱦᱟᱱᱮ ᱧᱮᱞ ᱢᱮ ᱢᱟᱞᱤᱱ ᱚᱱᱟ ᱪᱤᱴᱷᱤ᱾ ᱪᱤᱴᱷᱤ ᱠᱚᱭ ᱧᱮᱞᱟ᱾ ᱥᱩᱡᱟᱛᱟ ᱪᱤᱴᱷᱤ ᱨᱩᱣᱟᱹᱲ ᱦᱟᱛᱟᱣᱟ᱾ ᱢᱟᱞᱤᱱ ᱛᱤ ᱛᱮ ᱢᱮᱫᱦᱟ ᱯᱚᱴᱚᱢ ᱛᱮᱭ ᱨᱟᱜᱟ ᱟᱨ ᱦᱮᱸ, ᱦᱮᱸ, ᱟᱹᱰᱤ ᱫᱩᱠ ᱥᱟᱞᱟᱜ ᱤᱧ ᱢᱮᱛᱟᱢ ᱠᱟᱱᱟ, ᱱᱚᱣᱟ ᱥᱠᱩᱞ ᱟᱨ ᱦᱳᱥᱴᱮᱞ ᱠᱷᱚᱱ ᱩᱰᱩᱠᱚᱜ ᱠᱟᱢ ᱨᱮᱱᱟᱜ ᱜᱮ ᱜᱚᱴᱟᱣ ᱟᱠᱟᱱᱟ᱾ ᱯᱟᱨᱵᱚᱛᱤ ᱫᱤᱫᱤ, ᱱᱚᱣᱟ ᱫᱚ ᱡᱷᱚᱛᱚ ᱮᱲᱮ᱾ ᱢᱟᱞᱤᱱ ᱛᱤᱥ ᱦᱚᱸ ᱵᱟᱭ ᱱᱚᱝᱠᱟ ᱫᱟᱲᱮᱭᱟᱜᱼᱟ᱾ ᱱᱚᱣᱟ ᱫᱚ ᱡᱟᱦᱟᱸᱭᱟᱜ ᱪᱟᱹᱞ ᱠᱟᱱᱟ, ᱦᱮᱸᱥᱮ? ᱥᱩᱡᱟᱛᱟ ᱞᱟᱹᱭᱫᱟ, ᱠᱤᱪᱷᱩ ᱫᱤᱱ ᱞᱟᱦᱟ ᱥᱩᱱᱤᱭᱟᱹ ᱡᱟᱭ ᱠᱟᱹᱢᱤ ᱦᱚᱴᱚ ᱟᱠᱟᱫᱟ, ᱚᱱᱟ ᱛᱟᱭᱚᱢ ᱫᱚ ᱟᱫᱚ ᱪᱮᱫ ᱠᱟᱛᱷᱟ ᱵᱟᱹᱧ ᱟᱸᱡᱚᱢᱟ᱾ ᱟᱯᱮ ᱚᱲᱟᱜ ᱨᱮ ᱠᱷᱚᱵᱚᱨ ᱠᱳᱞ ᱦᱩᱭ ᱟᱠᱟᱱᱟ, ᱥᱟᱱᱟᱢᱟᱜ ᱥᱟᱢᱴᱟᱣ ᱛᱟᱢ ᱫᱚ᱾ ᱯᱟᱨᱵᱚᱛᱤ ᱢᱟᱨᱟᱝ ᱫᱤᱫᱤ, ᱱᱤᱭᱟᱹ ᱫᱷᱟᱣ ᱛᱮᱫ ᱥᱩᱡᱟᱛᱟ ᱫᱚ ᱢᱮᱱ ᱤᱧᱟᱹᱜ ᱢᱮᱫ ᱥᱟᱢᱟᱝ ᱠᱷᱚᱱ ᱚᱪᱚᱜ ᱜᱚᱫᱚᱜ ᱵᱤᱱ᱾ ᱯᱟᱨᱵᱚᱛᱤ ᱢᱟᱞᱤᱱᱟᱜ ᱛᱤ ᱥᱟᱵᱟᱭ, ᱵᱟᱱᱟ ᱦᱚᱲ ᱜᱮ ᱨᱟᱜ ᱨᱟᱜ ᱛᱮᱠᱤᱱ ᱩᱰᱩᱠ ᱮᱱᱟ᱾ ᱥᱩᱡᱟᱛᱟ ᱮᱥᱠᱟᱨ ᱜᱮ ᱛᱤᱸᱜᱩ ᱟᱭ, ᱟᱧᱪᱟᱨ ᱢᱮᱫ ᱫᱟᱜ ᱮ ᱮᱥᱮᱫᱟ, ᱯᱚᱨᱫᱟ ᱟᱬᱜᱚᱱᱟ᱾ 4 ᱨᱮᱱᱟᱜ ᱡᱮᱞᱟᱭ ᱢᱟᱞᱤᱱ ᱛᱟᱠᱚᱣᱟᱜ ᱚᱲᱟᱜ᱾ ᱚᱠᱛᱚ ᱫᱚ ᱛᱟᱨᱟᱥᱤᱧ᱾ ᱚᱲᱮᱡ ᱚᱲᱮᱡ ᱜᱮᱸᱫᱟᱜ ᱵᱟᱸᱫᱮ ᱠᱟᱛᱮᱫ ᱢᱟᱞᱤᱱ ᱨᱟᱪᱟᱭ ᱡᱚᱡᱚᱜ ᱠᱟᱱᱟ᱾ ᱚᱱᱟ ᱚᱠᱛᱚ ᱟᱡ ᱠᱟᱹᱠᱤ ᱟᱭᱳ ᱥᱩᱠᱚᱞ ᱦᱚᱦᱚ ᱦᱚᱦᱚ ᱛᱮᱭ ᱵᱚᱞᱚᱱᱟ᱾ ᱥᱩᱠᱚᱞᱟᱜ ᱦᱚᱲᱢᱚ ᱨᱮ ᱱᱟᱯᱟᱭ ᱥᱟᱯᱟᱵ, ᱢᱚᱪᱟᱨᱮ ᱫᱚᱠᱛᱟ᱾ ᱥᱩᱠᱚᱞ ᱨᱟᱹᱜᱤ ᱥᱟᱞᱟᱜ, ᱦᱮᱸᱫᱟᱱᱟ, ᱱᱤᱛ ᱦᱚᱸᱢ ᱨᱟᱪᱟᱢ ᱡᱚᱡᱚᱜ ᱠᱟᱱᱟ? ᱫᱟᱜ ᱫᱚᱢ ᱟᱹᱜᱩ ᱟᱠᱟᱫᱟ? ᱢᱟᱞᱤᱱ, ᱟᱹᱣᱨᱤ, ᱡᱚᱢ ᱥᱟᱢᱴᱟᱣ ᱠᱟᱛᱮᱧ ᱪᱟᱞᱟᱜ ᱠᱟᱱᱟ᱾ ᱥᱩᱠᱚᱞ, ᱪᱮᱫ ᱪᱮᱫ? ᱟᱹᱣᱨᱤᱧ ᱡᱚᱜ ᱥᱟᱢᱴᱟᱣ ᱠᱟᱛᱮᱧ ᱪᱟᱞᱟᱜ ᱠᱟᱱᱟ᱾ ᱛᱤᱱᱟᱹᱜ ᱥᱟᱵᱟᱥᱤ ᱢᱮᱱ ᱮᱫᱟᱢ, ᱟᱫᱚᱧ ᱧᱩᱛ ᱞᱮᱱᱠᱷᱟᱱᱮᱢ ᱪᱟᱞᱟᱜᱼᱟ ᱥᱮ? ᱪᱮᱫ ᱵᱮᱯᱟᱨ ᱛᱟᱢ ᱦᱮᱸ? ᱵᱟᱝ ᱧᱩᱛ ᱞᱮᱱᱠᱷᱟᱱ ᱫᱟᱜ ᱞᱩ ᱵᱟᱝ ᱜᱟᱱᱚᱜᱼᱟ ᱠᱟᱱᱟ? ᱩᱱᱟᱹᱜ ᱪᱟᱞᱟᱠᱤ ᱫᱚ ᱫᱚᱦᱚᱭ ᱛᱟᱢ, ᱡᱚᱛᱚᱧ ᱵᱩᱡᱷᱟᱹᱣ ᱠᱮᱫᱟᱢ᱾ ᱢᱟᱞᱤᱱ, ᱠᱟᱹᱠᱤ ᱥᱩᱠᱚᱞ, ᱥᱟᱨᱟᱫᱤᱱᱮᱢ ᱥᱟᱰᱟᱝ ᱵᱷᱟᱜᱟᱣ ᱮᱱᱟ, ᱱᱤᱛᱚᱜ ᱫᱚ ᱫᱟᱜ ᱞᱚᱞᱚ ᱪᱟᱞᱟᱜ ᱥᱟᱱᱟᱭᱮᱫ ᱢᱮᱭᱟ, ᱟᱨ ᱫᱟᱠᱟ ᱫᱚ ᱛᱤᱨᱮᱢ ᱪᱚᱸᱫᱟᱭᱟ? ᱟᱨᱦᱚᱸ ᱧᱤᱫᱟᱹ ᱟᱠᱟᱱ ᱥᱮ ᱦᱟᱹᱱᱤ ᱱᱟᱹᱭᱟᱜ ᱚᱲᱟᱜ ᱨᱮ ᱟᱡᱟᱨᱤ, ᱟᱯᱩᱢ ᱫᱚ ᱚᱲᱟᱜ ᱨᱮ ᱠᱟᱹᱲᱢᱤ ᱫᱚᱦᱚ ᱟᱠᱟᱫ ᱢᱮᱭᱟ, ᱟᱨ ᱤᱥᱠᱩᱞ ᱠᱷᱚᱱ ᱪᱮᱫᱟᱜ ᱠᱚ ᱞᱟᱜᱟ ᱟᱠᱟᱫ ᱢᱮᱭᱟ, ᱚᱱᱟ ᱫᱚ ᱵᱟᱹᱧ ᱵᱟᱰᱟᱭᱟ ᱵᱟᱝ? ᱢᱟᱹᱞᱤᱱ ᱠᱟᱹᱠᱤ, ᱚᱱᱟ ᱠᱟᱛᱷᱟ ᱫᱚ ᱟᱹᱰᱤ ᱫᱷᱟᱣ ᱮᱢ ᱟᱸᱡᱚᱢ ᱟᱠᱟᱣᱫᱤᱧᱟ᱾ ᱫᱤᱱᱟᱹᱢ ᱫᱚ ᱟᱞᱚᱢ ᱟᱸᱡᱚᱢᱟᱹᱧᱟ᱾ ᱡᱟ ᱩᱰᱟᱹᱝ ᱤᱧ ᱠᱟᱹᱢᱤ ᱫᱟᱲᱮᱭᱟᱜ ᱠᱟᱱᱟ, ᱩᱱᱟᱹᱜ ᱫᱚᱧ ᱠᱟᱹᱢᱤᱭᱮᱫ ᱜᱮᱭᱟ ᱨᱟᱹᱜᱤ ᱥᱟᱞᱟᱜ᱾ ᱟᱨ ᱤᱧ ᱫᱚ ᱦᱚᱲᱟᱜ ᱚᱲᱟᱜ ᱨᱮᱫᱚ ᱵᱟᱹᱱᱩᱜᱤᱧᱟ, ᱱᱚᱣᱟ ᱫᱚ ᱤᱧ ᱵᱟᱵᱟᱣᱟᱜ ᱚᱲᱟᱜ᱾ ᱦᱮᱸᱥᱮ, ᱥᱩᱠᱩᱞ ᱟᱨ ᱱᱚᱰᱮ ᱡᱟᱦᱟᱸ ᱫᱚ ᱢᱟᱹᱞᱤᱱ ᱠᱤᱱᱟᱜ ᱢᱤᱫᱴᱟᱝ ᱡᱟᱦᱟᱸ ᱫᱚ ᱨᱟᱯᱟᱪᱟᱜ ᱠᱟᱛᱷᱟ ᱨᱟᱯᱟᱪᱟᱜ ᱦᱩᱭᱩᱜ ᱠᱟᱱᱟ᱾ ᱥᱩᱠᱩᱞ, ᱪᱮᱫ ᱩᱱ ᱢᱟᱨᱟᱝ ᱠᱟᱛᱷᱟ ᱟᱯᱩᱢᱮᱢ ᱩᱫᱩᱜ ᱟᱹᱧ ᱠᱟᱱᱟ? ᱤᱧ ᱫᱚ ᱱᱚᱰᱮ ᱚᱴᱟᱝ ᱠᱟᱛᱮᱧ ᱦᱮᱡ ᱟᱠᱟᱱᱟ᱾ ᱤᱧ ᱪᱮᱛᱟᱱ ᱨᱮᱢ ᱛᱷᱚᱛᱱᱟᱭᱮᱫᱟ, ᱛᱩᱨ ᱵᱟᱪᱷᱟ ᱚᱱᱟ ᱛᱷᱚᱛᱱᱟ ᱞᱟᱝ ᱛᱷᱟᱯᱟ ᱥᱚᱡᱷᱮ ᱜᱚᱫ ᱠᱟᱛᱟᱢᱟ᱾ ᱟᱯᱩᱢᱮ ᱵᱩᱜᱤ ᱦᱚᱛᱮᱡ ᱛᱮ ᱱᱚᱣᱟ ᱚᱲᱟᱜ ᱛᱮ ᱟᱨᱦᱚᱸᱭ ᱵᱚᱞᱚ ᱦᱚᱪᱚ ᱟᱠᱟᱫ ᱢᱮᱭᱟ᱾ ᱮᱴᱟᱜ ᱦᱚᱲ ᱠᱷᱟᱱ ᱦᱳᱥᱴᱮᱞ ᱠᱷᱚᱱ ᱟᱹᱜᱩ ᱠᱟᱛᱮ ᱱᱚᱰᱮ ᱚᱦᱚᱭ ᱵᱚᱞᱚ ᱦᱚᱪᱚ ᱠᱮᱢᱟ᱾ ᱯᱟᱴᱷᱮᱜ ᱟᱭ᱾ ᱦᱟᱯᱮ ᱟᱢ ᱫᱚ, ᱟᱢ ᱵᱟᱵᱟᱭ ᱦᱮᱡ ᱦᱚᱪᱚᱣᱟᱱ, ᱛᱩᱨ ᱵᱟᱪᱷᱟ ᱞᱟᱝ ᱡᱚᱵᱫᱚᱭᱮᱫ ᱢᱮᱭᱟ᱾ ᱩᱰᱩᱠ ᱮᱱᱟᱭ᱾ ᱯᱟᱨᱵᱚᱛᱤ ᱵᱮᱜᱽ ᱜᱚᱜ ᱠᱟᱛᱮᱭ ᱵᱚᱞᱚᱱᱟ᱾ ᱢᱟᱹᱞᱤᱱ ᱫᱚ ᱵᱟᱭ ᱵᱩᱡᱽ ᱫᱟᱲᱮᱭᱟᱜᱼᱟ᱾ ᱢᱟᱹᱞᱤᱱ ᱨᱟᱜ ᱨᱟᱜ ᱛᱮ ᱪᱟᱯᱚ ᱠᱟᱛᱮᱭ ᱫᱩᱲᱩᱵᱼᱟ᱾ ᱢᱟᱹᱞᱤᱱ, ᱩᱦ, ᱤᱧ ᱫᱚ ᱟᱫᱚ ᱵᱟᱹᱧ ᱥᱟᱦᱟᱣ ᱫᱟᱲᱮᱭᱟᱜ ᱠᱟᱱᱟ ᱭᱩ ᱜᱚ, ᱦᱟᱱᱟ ᱯᱩᱨᱤ ᱠᱷᱚᱱ ᱧᱮᱞᱤᱧ ᱢᱮ, ᱟᱢᱤᱡ ᱥᱟᱫᱷᱮᱨ ᱢᱟᱹᱞᱤᱱ ᱪᱮᱫ ᱞᱮᱠᱟᱭ ᱢᱮᱱᱟᱭᱟ᱾ ᱯᱟᱨᱵᱚᱛᱤ ᱵᱟᱹᱭ ᱵᱟᱹᱭᱛᱮ ᱢᱟᱹᱞᱤᱱᱟᱜ ᱫᱟᱹᱵᱤ ᱨᱮ ᱛᱤ ᱫᱚᱦᱚᱭᱟᱭ, ᱛᱤᱸᱜᱩᱱᱟᱭ᱾ ᱟᱹᱪᱩᱨ ᱠᱟᱛᱮ ᱯᱟᱨᱵᱚᱛᱤ ᱠᱚᱭᱚᱜᱮᱭᱟ, ᱢᱮᱫ ᱫᱟᱜ ᱡᱚᱫ ᱨᱮᱱᱟᱜ ᱮ ᱨᱤᱠᱟᱹᱭᱟ᱾ ᱟᱢ ᱵᱟᱹᱧ ᱵᱷᱟᱵᱽᱱᱟ ᱫᱟᱲᱮ ᱠᱟᱣᱫᱟ, ᱵᱟᱹᱧ ᱵᱷᱟᱵᱽᱱᱟ ᱫᱟᱲᱮ ᱠᱟᱣᱫᱟ᱾ ᱛᱚ ᱱᱚᱝᱠᱟ ᱠᱟᱛᱮ ᱡᱟᱦᱟᱸ ᱫᱚ ᱱᱚᱰᱮ ᱢᱤᱫᱴᱟᱝ ᱧᱮᱞ ᱫᱟᱵᱚᱱ ᱡᱮ ᱯᱟᱨᱵᱚᱛᱤᱭᱟᱜ ᱚᱠᱟ ᱞᱮᱠᱟᱱᱟᱜ ᱚᱵᱚᱥᱛᱷᱟ ᱱᱤᱛᱚᱜ, ᱮᱵᱚᱝ ᱦᱳᱥᱴᱮᱞ ᱠᱷᱚᱱ ᱠᱚ ᱞᱟᱜᱟ ᱠᱮᱫᱮᱭᱟ ᱮᱵᱚᱝ ᱟᱠᱚ ᱟᱡ ᱠᱟᱹᱠᱤ ᱥᱟᱶᱛᱮ, ᱢᱮᱱᱫᱚ ᱟᱡ ᱠᱟᱹᱠᱤ ᱨᱮᱱ ᱡᱟᱦᱟᱸ ᱛᱟᱹᱠᱤᱱ ᱫᱚ ᱪᱷᱩᱴᱠᱤ ᱵᱩᱲᱠᱤ ᱟᱡ ᱵᱟᱵᱟ ᱨᱮᱱ ᱦᱚᱯᱚᱱ ᱫᱚ ᱡᱟᱦᱟᱸ ᱫᱚ ᱢᱤᱨᱩ ᱟᱨ ᱢᱟᱹᱞᱤᱱᱟᱜ ᱡᱟᱦᱟᱸ ᱠᱟᱛᱷᱟ ᱱᱚᱰᱮ ᱵᱚᱱ ᱵᱟᱲᱟᱭ ᱠᱟᱫᱟ ᱡᱮ ᱱᱤᱭᱟᱹ ᱢᱟᱲᱟᱝ ᱡᱟᱦᱟᱸ ᱠᱟᱛᱷᱟ ᱜᱟᱞᱢᱟᱨᱟᱣ ᱦᱩᱭᱩᱜ ᱠᱟᱱ ᱛᱟᱦᱮᱸ ᱥᱮᱵᱚᱱ ᱵᱟᱰᱟᱭ ᱡᱚᱛᱚ ᱴᱩᱠᱩ ᱡᱮ ᱩᱱᱤ ᱫᱚ ᱪᱷᱩᱴᱠᱤ ᱵᱩᱲᱠᱤ ᱨᱮᱱᱟᱜ ᱠᱟᱛᱷᱟ ᱡᱟᱦᱟᱸ ᱵᱚᱱ ᱧᱮᱞ ᱟᱠᱟᱫᱟ᱾ ᱢᱟᱹᱞᱤᱱ ᱫᱚ ᱠᱤᱱᱛᱩ ᱱᱤᱛᱚᱜ ᱡᱟᱦᱟᱸ ᱪᱷᱩᱴᱠᱤ ᱟᱡ ᱟᱭᱳ ᱢᱮᱱᱟᱭ ᱫᱚ ᱩᱱᱤ ᱨᱮᱱ ᱫᱚᱭ ᱵᱟᱝ ᱠᱟᱱᱟ, ᱟᱡ ᱟᱭᱳ ᱫᱚ ᱠᱤᱱᱛᱩᱭ ᱜᱚᱡ ᱟᱠᱟᱱᱟ, ᱦᱮᱸᱥᱮ᱾ ᱢᱟᱹᱞᱤᱱ, ᱯᱟᱨᱵᱚᱛᱤ, ᱟᱞᱚᱢ ᱨᱟᱜᱟ, ᱟᱹᱰᱤ ᱫᱤᱱ ᱛᱟᱭᱚᱢ ᱞᱟᱝ ᱧᱟᱯᱟᱢᱮᱱᱟ, ᱱᱤᱛᱚᱜ ᱟᱢᱟᱜ ᱢᱮᱫ ᱫᱟᱜ ᱤᱧ ᱧᱮᱞ ᱞᱮᱠᱷᱟᱱ ᱤᱧᱟᱹᱜ ᱢᱮᱫ ᱫᱟᱜ ᱵᱟᱝ ᱛᱟᱵᱟᱜᱼᱟ᱾ ᱯᱟᱨᱵᱚᱛᱤ, ᱯᱮ ᱪᱟᱸᱫᱚ ᱫᱷᱩᱨᱤᱭᱟᱹ ᱟᱢᱟᱜ ᱠᱟᱛᱷᱟ ᱜᱤᱧ ᱵᱷᱟᱵᱽᱱᱟ ᱟᱠᱟᱫᱟ, ᱢᱚᱱᱮ ᱞᱤᱫᱟᱹᱧ ᱚᱲᱟᱜ ᱨᱮᱫᱚ ᱱᱟᱯᱟᱭ ᱜᱮ ᱢᱮᱱᱟᱢᱟ, ᱢᱮᱱᱠᱷᱟᱱ᱾ ᱢᱟᱹᱞᱤᱱ, ᱛᱷᱤᱨᱚᱜ ᱢᱮ᱾ ᱦᱮᱸ, ᱢᱟᱹᱞᱤᱱ ᱯᱟᱨᱵᱚᱛᱤᱭᱟᱜ ᱢᱮᱫ ᱫᱟᱜ ᱡᱚᱫ ᱮᱫᱟᱭ, ᱟᱡᱟᱜ ᱢᱮᱫ ᱫᱟᱜ ᱦᱚᱸᱭ ᱡᱚᱫᱟ᱾ ᱢᱟ ᱠᱟᱹᱴᱤᱡ ᱞᱟᱸᱫᱟᱭ ᱢᱮ, ᱢᱟ ᱞᱟᱹᱭ ᱢᱮ ᱪᱮᱫ ᱞᱮᱠᱟ ᱢᱮᱱᱟᱜ ᱯᱮᱭᱟ ᱦᱳᱥᱴᱮᱞ ᱨᱮ? ᱯᱟᱨᱵᱚᱛᱤ ᱞᱟᱹᱭᱟᱭ, ᱚᱱᱟ ᱞᱟᱹᱭ ᱜᱮᱛᱚᱧ ᱦᱮᱡ ᱟᱠᱟᱱᱟ᱾ ᱵᱟᱨᱭᱟ ᱵᱮᱣᱨᱟᱧ ᱧᱚᱜ ᱦᱮᱡ ᱟᱠᱟᱱᱟ᱾ ᱢᱟᱹᱞᱤᱱ ᱵᱟᱨᱭᱟ, ᱟᱢᱟᱜ ᱵᱟᱯᱞᱟ ᱨᱮᱱᱟᱜ ᱥᱟᱨ ᱥᱟᱹᱜᱩᱱ ᱦᱩᱭ ᱟᱠᱟᱱᱟ ᱥᱮ ᱪᱮᱛᱟ? ᱯᱟᱨᱵᱚᱛᱤ ᱞᱟᱸᱫᱟ ᱨᱮᱱᱟᱜ ᱮ ᱨᱤᱠᱟᱹᱭᱟ᱾ ᱯᱟᱨᱵᱚᱛᱤ, ᱯᱟᱨᱵᱚᱛᱤ, ᱵᱟᱯᱞᱟ ᱫᱚ ᱩᱱᱟᱹᱜ ᱞᱚᱜᱚᱱ ᱵᱟᱝ ᱦᱩᱭᱩᱜᱼᱟ᱾ ᱡᱟᱠ, ᱚᱱᱟ ᱫᱚ ᱵᱟᱫ ᱠᱟᱜ ᱢᱮ᱾ ᱯᱳᱭᱞᱳ ᱫᱚ ᱥᱩᱠ ᱨᱮᱭᱟᱜ ᱵᱮᱣᱨᱟ ᱜᱤᱧ ᱮᱢ ᱞᱮᱜᱮ, ᱪᱮᱫᱟᱜ ᱥᱮ ᱫᱩᱠ ᱨᱮᱱᱟᱜ ᱠᱷᱚᱵᱚᱨ ᱛᱟᱭᱚᱢ ᱥᱩᱠ ᱨᱮᱭᱟᱜ ᱠᱷᱚᱵᱚᱨ ᱫᱚ ᱵᱩᱜᱤ ᱵᱟᱝ ᱟᱴᱠᱟᱨᱚᱜᱼᱟ᱾ ᱢᱟᱹᱞᱤᱱ, ᱫᱩᱠ ᱨᱮᱱᱟᱜ ᱠᱷᱚᱵᱚᱨ? ᱯᱟᱨᱵᱚᱛᱤ, ᱚᱱᱟ ᱫᱚ ᱯᱟᱨᱚᱢᱮᱱ, ᱢᱮᱛᱟᱢ ᱠᱟᱹᱱᱟᱹᱧ᱾ ᱥᱩᱠ ᱨᱮᱱᱟᱜ ᱠᱷᱚᱵᱚᱨ ᱫᱚ ᱢᱟᱨᱟᱝ ᱫᱤᱫᱤ ᱪᱟᱞᱟᱜ ᱮ ᱞᱟᱹᱭ ᱟᱠᱟᱫᱟ᱾ ᱢᱟᱹᱞᱤᱱ, ᱤᱧᱟᱹᱜ ᱢᱟᱨᱟᱝ ᱫᱤᱫᱤ ᱢᱟᱱᱮ ᱦᱮᱰᱢᱤᱥᱴᱨᱮᱥ? ᱪᱤᱴᱷᱤ ᱨᱮᱭᱟᱜ ᱥᱟᱱᱟᱢ ᱠᱟᱛᱷᱟ ᱯᱨᱚᱠᱟᱥ ᱟᱠᱟᱱᱟ, ᱯᱟᱪᱮᱫ ᱵᱟᱢ ᱪᱟᱞᱟᱜᱼᱟ, ᱚᱱᱟᱛᱮ ᱢᱟᱨᱟᱝ ᱫᱤᱫᱤ ᱤᱫᱤ ᱛᱚᱨᱟᱭ ᱞᱟᱹᱭ ᱟᱠᱟᱫᱟ᱾ ᱢᱟᱹᱞᱤᱱ ᱫᱚ ᱥᱟᱹᱨᱤ ᱜᱮ? ᱯᱟᱨᱵᱚᱛᱤ, ᱥᱟᱹᱨᱤ᱾ ᱢᱟᱹᱞᱤᱱᱟᱜ ᱢᱚᱪᱟ ᱞᱟᱸᱫᱟ ᱞᱟᱸᱫᱟ ᱜᱮ ᱟᱹᱭᱠᱟᱹᱜᱼᱟ᱾ ᱢᱟᱹᱞᱤᱱ, ᱫᱩᱠ ᱨᱮᱭᱟᱜ ᱠᱷᱚᱵᱚᱨ ᱫᱚ ᱪᱮᱫ? ᱫᱩᱠ ᱨᱮᱭᱟᱜ ᱪᱷᱟᱯ᱾ ᱯᱟᱨᱵᱚᱛᱤ, ᱚᱱᱟ ᱫᱚ ᱢᱤᱨᱩ ᱟᱜ ᱠᱷᱚᱵᱚᱨ᱾ ᱥᱩᱠᱚᱞ ᱵᱚᱞᱚᱱᱟᱭ᱾ ᱥᱩᱠᱚᱞ, ᱦᱚᱯᱚᱱ ᱢᱟᱹᱭ, ᱦᱚᱯᱚᱱ ᱢᱟᱹᱭ ᱫᱚᱭ ᱪᱤᱠᱟᱹᱭᱮᱱᱟ? ᱢᱟᱹᱞᱤᱱ, ᱯᱟᱨᱵᱚᱛᱤ, ᱦᱚᱯᱚᱱ ᱢᱟᱹᱭ ᱫᱚᱭ ᱨᱩᱣᱟᱹᱜ ᱠᱟᱱᱟ ᱥᱮ ᱪᱮᱛᱟ? ᱯᱟᱨᱵᱚᱛᱤ ᱞᱟᱹᱭ, ᱵᱟᱝ᱾ ᱥᱩᱠᱚᱞ, ᱛᱚᱵᱮ? ᱚᱱᱟ ᱚᱠᱛᱚ ᱪᱷᱚᱵᱤ ᱢᱤᱨᱩ ᱥᱟᱵ ᱠᱟᱛᱮ ᱵᱚᱞᱚᱱᱟ᱾ ᱢᱤᱨᱩ ᱠᱟᱬᱟ ᱟᱠᱟᱱᱟᱭ, ᱦᱟᱹᱛᱲᱟᱹᱣ ᱦᱟᱹᱛᱲᱟᱹᱣ ᱛᱮᱭ ᱵᱚᱞᱚᱱᱟ᱾ ᱢᱤᱨᱩ, ᱫᱤᱫᱤ, ᱫᱤᱫᱤ! ᱢᱟᱹᱞᱤᱱ, ᱦᱚᱯᱚᱱ ᱢᱟᱹᱭ! ᱥᱩᱠᱚᱞ, ᱪᱮᱫᱟᱜ ᱚᱱᱠᱟᱢ ᱛᱟᱲᱟᱢ ᱟᱹᱜᱩᱭᱮᱫᱟ? ᱢᱟᱹᱞᱤᱱ, ᱢᱟᱨ! ᱥᱩᱠᱚᱞ ᱫᱟᱹᱲ ᱞᱟᱦᱟ ᱠᱟᱛᱮ ᱢᱤᱨᱩ ᱠᱤᱱ ᱥᱟᱵᱮᱭᱟ᱾ ᱪᱤᱠᱟᱹ ᱟᱠᱟᱱᱟᱢ ᱵᱤᱴᱤ ᱨᱟᱜ? ᱢᱤᱨᱩ, ᱫᱤᱫᱤ, ᱫᱤᱫᱤᱢ ᱚᱠᱟᱭᱮᱱᱟ? ᱢᱟᱹᱞᱤᱱ ᱢᱤᱨᱩ ᱦᱟᱹᱲᱩᱵ ᱠᱟᱛᱮ, ᱟᱢ ᱫᱚᱢ ᱪᱤᱠᱟᱹᱭᱮᱱᱟ ᱦᱚᱯᱚᱱ ᱢᱟᱹᱭ? ᱢᱤᱨᱩ, ᱪᱟᱸᱫᱚᱭ ᱥᱟᱨᱟᱯ, ᱡᱟᱭᱡᱩᱜᱽ ᱞᱟᱹᱜᱤᱫ ᱱᱚᱣᱟ ᱫᱷᱟᱹᱨᱛᱤ ᱫᱚ ᱤᱧ ᱴᱷᱮᱱ ᱮᱠᱟᱞ ᱧᱩᱛ ᱩᱛᱟᱹᱨ ᱟᱠᱟᱱᱟ᱾ ᱥᱩᱠᱚᱞ ᱡᱳᱨ ᱛᱮ ᱨᱟᱜ, ᱱᱤᱭᱟᱹ ᱫᱚ ᱵᱟᱝ ᱦᱩᱭ ᱫᱟᱲᱮᱭᱟᱜᱼᱟ᱾ ᱨᱚᱫᱷᱚᱱ ᱨᱚᱫᱷᱚᱱ ᱛᱮᱭ ᱫᱩᱲᱩᱵᱼᱟ᱾ ᱦᱟᱭ ᱵᱟᱵᱟ ᱜᱚ, ᱤᱧᱟᱹᱜ ᱫᱚ ᱪᱮᱫ ᱦᱩᱭᱩᱜᱼᱟ? ᱢᱟᱹᱞᱤᱱ, ᱠᱟᱹᱠᱤ ᱟᱞᱚᱢ ᱨᱟᱜᱟ, ᱦᱚᱯᱚᱱ ᱢᱟᱹᱭ ᱫᱚ ᱵᱩᱜᱤ ᱰᱟᱠᱛᱟᱨ ᱴᱷᱮᱱ ᱵᱚᱱ ᱧᱮᱞ ᱦᱚᱪᱚᱭᱮᱭᱟ, ᱵᱮᱥ ᱜᱮ ᱟᱭ᱾ ᱪᱷᱚᱵᱤ ᱥᱩᱠᱚᱞᱮ ᱥᱟᱵᱮᱭᱟ᱾ ᱯᱟᱨᱵᱚᱛᱤ, ᱦᱚᱯᱚᱱ ᱟᱭᱳ, ᱰᱟᱠᱛᱟᱨ ᱠᱚ ᱞᱟᱹᱭ ᱮᱫᱟ ᱵᱩᱜᱤ ᱧᱚᱜ ᱛᱤᱠᱤᱪᱪᱷᱟ ᱦᱚᱪᱚ ᱞᱮᱠᱷᱟᱱ ᱢᱤᱨᱩ ᱫᱚᱭ ᱵᱮᱥᱚᱜ ᱜᱮᱭᱟ, ᱟᱢ ᱫᱚ ᱛᱷᱤᱨᱚᱜ ᱢᱮ᱾ ᱪᱷᱚᱵᱤ ᱢᱟᱹᱥᱤ, ᱚᱱᱟ ᱠᱟᱛᱷᱟ᱾ ᱛᱟᱨᱯᱚᱨ ᱥᱩᱠᱚᱞ ᱫᱟ, ᱦᱟᱭ ᱵᱟᱵᱟ ᱜᱚ, ᱱᱩᱭ ᱟᱛᱮᱫ ᱫᱚ ᱚᱠᱟᱛᱤᱧ ᱪᱟᱞᱟᱜᱼᱟ ᱜᱚ? ᱪᱷᱚᱵᱤ, ᱫᱤᱫᱤ ᱟᱞᱚᱢ ᱨᱟᱜᱟ, ᱱᱤᱛᱚᱜ ᱫᱚ ᱨᱟᱜ ᱠᱟᱛᱮᱫ ᱜᱟᱱᱚᱜᱼᱟ? ᱪᱚᱞᱚ᱾ ᱥᱩᱠᱚᱞ ᱨᱚᱫᱷᱚᱱ ᱵᱟᱹᱭ ᱵᱟᱹᱭ ᱛᱮ ᱵᱟᱱᱟ ᱦᱚᱲ ᱠᱤᱱ ᱩᱰᱩᱠ ᱮᱱᱟ᱾ ᱢᱟᱹᱞᱤᱱ, ᱪᱤᱠᱟᱹᱛᱮ ᱱᱚᱝᱠᱟ ᱦᱩᱭᱱᱟ? ᱢᱤᱨᱩ, 3 ᱢᱟᱦᱟ ᱞᱟᱦᱟ ᱟᱪᱠᱟ ᱜᱮ ᱛᱟᱨᱟᱥᱤᱧ ᱵᱮᱲᱟ ᱫᱷᱩᱸᱫ ᱜᱤᱧ ᱵᱮᱸᱜᱮᱫ ᱠᱮᱫᱟ᱾ ᱪᱮᱫ ᱪᱤᱠᱟᱹᱭᱮᱱᱟ ᱵᱟᱹᱧ ᱵᱩᱡᱷᱟᱹᱣ ᱞᱮᱫᱟ᱾ ᱚᱱᱟ ᱛᱟᱭᱚᱢ ᱫᱷᱟᱹᱨᱛᱤ ᱧᱩᱛ ᱫᱚ ᱧᱩᱛ ᱮᱱᱟ ᱤᱧ ᱴᱷᱮᱱ᱾ ᱛᱚᱵᱮ ᱤᱧᱟᱹᱜ ᱫᱚ ᱵᱮᱥᱤ ᱫᱩᱠ ᱵᱟᱹᱱᱩᱜᱼᱟ, ᱫᱩᱠ ᱵᱟᱹᱱᱩᱜᱼᱟ, ᱪᱮᱫᱟᱜ ᱥᱮ ᱱᱚᱣᱟ ᱫᱚ ᱤᱧᱟᱹᱜ ᱠᱟᱹᱭ ᱨᱮᱱᱟᱜ ᱠᱩᱲᱟᱹᱭ ᱠᱟᱱᱟ, ᱢᱤᱨᱩ ᱟᱡ ᱛᱮᱜᱮᱭ ᱞᱟᱹᱭ ᱮᱫᱟᱭ᱾ ᱯᱟᱨᱵᱚᱛᱤ ᱠᱟᱹᱭ ᱨᱮᱱᱟᱜ ᱠᱩᱲᱟᱹᱭ ᱢᱤᱨᱩ ᱦᱳᱭ, ᱡᱮ ᱦᱤᱞᱳᱜ ᱠᱷᱚᱱᱟᱜ ᱤᱧᱟᱹᱜ ᱜᱮᱭᱟᱱ ᱦᱩᱭ ᱟᱠᱟᱱᱟ, ᱚᱱᱟ ᱦᱤᱞᱳᱜ ᱠᱷᱚᱱ ᱜᱮ ᱤᱧ ᱫᱚ ᱢᱤᱫ ᱦᱚᱲᱤᱧ ᱦᱤᱨᱠᱟᱹ ᱠᱟᱣᱫᱮᱭᱟ, ᱵᱤᱱᱟᱹ ᱫᱳᱥ ᱛᱤᱧ ᱫᱳᱥ ᱟᱠᱟᱫᱮᱭᱟ᱾ ᱢᱤᱫᱴᱟᱝ ᱦᱟᱞᱟ ᱦᱟᱛᱟᱣ ᱨᱮᱱᱟᱜ ᱟᱸᱥ ᱜᱮ ᱤᱧᱟᱹᱜ ᱢᱚᱱᱮ ᱵᱷᱤᱛᱨᱤ ᱨᱮ ᱜᱩᱨᱞᱟᱹᱣ ᱵᱟᱲᱟᱭ ᱠᱟᱱᱟ, ᱢᱮᱱᱠᱷᱟᱱ ᱩᱱᱤ ᱫᱚ ᱛᱤᱥ ᱦᱚᱸ ᱵᱩᱜᱤ ᱵᱮᱜᱚᱨ ᱵᱟᱭ ᱵᱟᱹᱲᱤᱡ ᱟᱠᱟᱫᱟ᱾ ᱚᱱᱟ ᱠᱟᱹᱭ ᱨᱮᱱᱟᱜ ᱠᱩᱲᱟᱹᱭ ᱫᱚ ᱵᱟᱹᱧ ᱧᱟᱢᱟ, ᱚᱱᱟ ᱫᱚ ᱵᱟᱝ ᱦᱩᱭ ᱫᱟᱲᱮᱭᱟᱜᱼᱟ᱾ ᱞᱟᱸᱫᱟ ᱞᱟᱸᱫᱟ ᱵᱷᱟᱵᱽᱛᱮ, ᱯᱟᱨᱵᱚᱛᱤ ᱫᱤᱫᱤ, ᱵᱟᱰᱟᱭᱟᱢ ᱩᱱᱤ ᱫᱚ ᱚᱠᱚᱭ? ᱢᱤᱨᱩ ᱞᱟᱹᱭᱫᱟᱭ ᱢᱟᱹᱞᱤᱱᱟᱜ ᱢᱮᱫ ᱢᱩᱠᱷᱟᱹᱱ ᱦᱟᱛᱲᱟᱹᱣ ᱵᱟᱲᱟ ᱠᱟᱛᱮᱫ, ᱩᱱᱤ ᱫᱚ ᱱᱩᱭ ᱡᱟᱦᱟᱸᱭ ᱱᱤᱛᱚᱜ ᱤᱧ ᱦᱟᱹᱲᱩᱵ ᱠᱟᱛᱮᱫ ᱦᱤᱰᱤᱨ ᱦᱤᱰᱤᱨ ᱢᱮᱫ ᱫᱟᱜ ᱡᱚᱨᱚᱜ ᱠᱟᱱ ᱛᱟᱭᱟ᱾ ᱱᱩᱭᱟᱜ ᱵᱟᱹᱲᱤᱡ ᱵᱮᱜᱚᱨ ᱵᱩᱜᱤ ᱫᱚ ᱛᱤᱥ ᱦᱚᱸ ᱵᱟᱹᱧ ᱵᱷᱟᱵᱽᱱᱟ ᱟᱠᱟᱱᱟ᱾ ᱤᱧ ᱠᱷᱟᱹᱛᱤᱨ ᱜᱮ ᱚᱯᱚᱢᱟᱱ ᱥᱟᱦᱟᱣ ᱠᱟᱛᱮ ᱥᱠᱩᱞ ᱠᱷᱚᱱ ᱫᱟᱹᱲ ᱦᱩᱭ ᱟᱠᱟᱱ ᱛᱟᱭᱟ᱾ ᱢᱟᱨᱟᱝ ᱫᱤᱫᱤᱭᱟᱜ ᱛᱤᱨᱮ ᱛᱤᱱᱟᱹᱜ ᱪᱤᱴᱷᱤ ᱥᱮᱴᱮᱨ ᱟᱠᱟᱱᱟ, ᱚᱱᱟ ᱫᱚ ᱤᱧᱟᱹᱜ ᱜᱮ ᱚᱞ᱾ ᱯᱟᱨᱵᱚᱛᱤ, ᱟᱢᱟᱜ? ᱢᱤᱨᱩ ᱞᱟᱹᱭᱫᱟᱭ ᱦᱳᱭ᱾ ᱢᱟᱹᱞᱤᱱ ᱠᱮᱴᱮᱡ ᱧᱚᱜ ᱥᱟᱦᱮᱫ ᱠᱟᱛᱮᱫ, ᱫᱤᱫᱤ, ᱤᱧ ᱫᱚ ᱤᱠᱟᱹ ᱠᱟᱹᱧ ᱢᱮ ᱢᱟᱹᱞᱤᱱ, ᱤᱧ ᱛᱚ ᱚᱱᱟ ᱦᱤᱞᱳᱜ ᱜᱤᱧ ᱤᱠᱟᱹ ᱟᱠᱟᱫ ᱢᱮᱭᱟ᱾ ᱢᱤᱨᱩ, ᱚᱱᱟ ᱦᱤᱞᱳᱜ ᱜᱮ? ᱢᱟᱹᱞᱤᱱ, ᱦᱮᱸ, ᱚᱱᱟ ᱪᱤᱴᱷᱤ ᱨᱮᱭᱟᱜ ᱚᱞ ᱟᱠᱷᱚᱨ ᱠᱚ ᱧᱮᱞ ᱠᱟᱛᱮᱧ ᱴᱷᱟᱹᱣᱠᱟᱹ ᱞᱮᱫᱟ, ᱚᱱᱟ ᱫᱚ ᱦᱚᱯᱚᱱ ᱢᱟᱹᱭᱟᱜ ᱚᱞ ᱠᱟᱱᱟ᱾ ᱯᱟᱨᱵᱚᱛᱤ, ᱮᱱᱦᱚᱸ ᱛᱷᱤᱨᱮᱢ ᱛᱟᱦᱮᱸ ᱠᱟᱱᱟ? ᱢᱟᱹᱞᱤᱱ, ᱦᱚᱯᱚᱱ ᱢᱟᱹᱭ ᱫᱚᱢ ᱫᱩᱞᱟᱹᱲᱟᱭᱟ, ᱚᱱᱟᱛᱮ ᱩᱱᱤᱭᱟᱜ ᱵᱟᱹᱲᱤᱡ ᱦᱩᱭᱩᱜ ᱢᱟ, ᱚᱱᱟ ᱫᱚ ᱛᱤᱥ ᱦᱚᱸ ᱵᱟᱹᱧ ᱵᱷᱟᱵᱽᱱᱟ ᱫᱟᱲᱮᱭᱟᱜᱼᱟ᱾ ᱢᱤᱨᱩ ᱛᱟᱨᱯᱚᱨᱮ ᱞᱟᱹᱭᱫᱟᱭ, ᱥᱟᱱᱟᱢ ᱫᱚᱥ ᱟᱯᱱᱟᱨᱟᱜ ᱵᱚᱦᱚᱜ ᱨᱮ ᱫᱤᱯᱤᱞ ᱠᱟᱛᱮ ᱨᱟᱜ ᱨᱟᱜ ᱛᱮᱢ ᱦᱮᱡ ᱟᱠᱟᱱᱟ ᱵᱟᱝ? ᱢᱟᱹᱞᱤᱱ ᱞᱟᱹᱭᱫᱟᱭ ᱢᱩᱞᱩᱡ ᱢᱟᱪᱷᱟ ᱞᱟᱸᱫᱟ ᱠᱟᱛᱮᱫ ᱢᱤᱨᱩᱣᱟᱜ ᱫᱟᱹᱵᱤ ᱨᱮ ᱛᱤᱭ ᱫᱚᱦᱚᱭᱟ, ᱢᱤᱨᱩ, ᱟᱞᱟᱝ ᱨᱮᱱ ᱮᱸᱜᱟᱛ ᱠᱤᱱ ᱵᱟᱨᱭᱟᱜᱼᱟ ᱨᱮᱦᱚᱸ ᱟᱯᱟᱛ ᱫᱚ ᱢᱤᱫᱴᱟᱝ ᱜᱮ᱾ ᱢᱟᱭᱟᱢ ᱨᱮᱱᱟᱜ ᱥᱚᱢᱯᱚᱨᱠᱚ ᱫᱚ ᱵᱟᱛᱟᱣ ᱜᱮ ᱦᱩᱭᱩᱜᱼᱟ᱾ ᱚᱱᱟ ᱵᱮᱜᱚᱨ ᱱᱚᱣᱟ ᱥᱚᱝᱥᱟᱨ ᱨᱮ ᱵᱚᱭᱦᱟ ᱢᱮᱱᱛᱮ ᱟᱞᱟᱝ ᱜᱮᱛᱚ ᱚᱠᱚᱭ ᱦᱚᱸ ᱵᱟᱹᱱᱩᱜ ᱠᱚᱣᱟ᱾ ᱵᱚᱭᱦᱟ ᱫᱩᱞᱟᱹᱲ ᱨᱮᱱᱟᱜ ᱨᱮᱸᱜᱮᱡ ᱛᱤᱨᱯᱤᱫᱚᱜᱼᱟ ᱪᱤᱠᱟᱹᱛᱮ? ᱨᱮᱸᱜᱮᱡ ᱨᱮ, ᱨᱟᱵᱟᱝ ᱨᱮ ᱟᱢ ᱜᱮᱛᱚ ᱤᱧᱨᱮᱱ ᱟᱯᱱᱟᱨ ᱢᱮᱱᱛᱮ ᱟᱢᱟᱜ ᱵᱟᱹᱲᱤᱡ ᱤᱧᱟᱹᱜ ᱵᱷᱟᱵᱽᱱᱟ ᱪᱤᱠᱟᱹᱛᱮ? ᱤᱧ ᱫᱩᱧ ᱵᱟᱰᱟᱭ ᱛᱟᱦᱮᱸᱫ ᱢᱤᱫ ᱫᱤᱱ ᱵᱟᱝ ᱢᱤᱫ ᱫᱤᱱ ᱟᱢ ᱫᱚ ᱟᱢᱟᱜ ᱵᱷᱩᱞᱮᱢ ᱵᱩᱡᱟ᱾ ᱚᱱᱟ ᱢᱟᱦᱟ ᱜᱤᱧ ᱞᱮᱠᱷᱟᱭᱮᱫ ᱛᱟᱦᱮᱸᱫ, ᱢᱮᱱᱠᱷᱟᱱ ᱯᱟᱹᱛᱭᱟᱹᱜ ᱢᱮ, ᱱᱚᱝᱠᱟᱱ ᱚᱵᱚᱥᱛᱷᱟ ᱨᱮᱱᱟᱜ ᱠᱟᱛᱷᱟ ᱫᱚ ᱛᱤᱥ ᱦᱚᱸ ᱵᱟᱹᱧ ᱵᱷᱟᱵᱽᱱᱟ ᱟᱠᱟᱫᱟ᱾ ᱢᱤᱨᱩᱭ ᱞᱟᱹᱭᱫᱟ ᱢᱟᱹᱞᱤᱱ ᱦᱟᱹᱲᱩᱵ ᱠᱟᱛᱮᱫ, ᱫᱤᱫᱤ, ᱱᱚᱣᱟ ᱜᱮ ᱵᱩᱜᱤ ᱟᱠᱟᱱᱟ, ᱵᱟᱹᱧ ᱠᱟᱲᱟ ᱞᱮᱱᱠᱷᱟᱱ ᱟᱞᱟᱝ ᱛᱟᱞᱟᱨᱮ ᱡᱟᱦᱟᱸ ᱯᱷᱟᱨᱟᱠ ᱛᱮᱭᱟᱨ ᱞᱮᱱᱟ, ᱚᱱᱟ ᱫᱚ ᱡᱟᱹᱱᱤᱡ ᱛᱤᱥ ᱦᱚᱸ ᱵᱟᱝ ᱡᱚᱲᱚᱱ ᱠᱚᱜᱼᱟ᱾ ᱫᱤᱱ ᱠᱮ ᱫᱤᱱ ᱢᱟᱨᱟᱝ ᱪᱟᱞᱟᱜ ᱠᱚᱜᱼᱟ᱾ ᱟᱢ ᱫᱚ ᱟᱞᱚᱢ ᱨᱟᱜᱟ, ᱱᱤᱛᱚᱜ ᱟᱢᱮᱢ ᱨᱟᱜ ᱞᱮᱠᱷᱟᱱ ᱱᱚᱣᱟ ᱠᱚᱲᱟᱢ ᱨᱮ ᱥᱟᱨᱮᱡ ᱢᱮᱱᱟᱜ ᱫᱟᱜ ᱦᱚᱸ ᱵᱟᱝ ᱵᱷᱟᱛᱟᱜᱼᱟ᱾ ᱛᱟᱨᱯᱚᱨᱮ ᱱᱚᱰᱮ ᱡᱟᱦᱟᱸ ᱜᱟᱭᱟᱱ ᱠᱤᱱᱛᱩ ᱢᱤᱫᱴᱟᱝ ᱜᱟᱭᱟᱱ ᱨᱮᱱᱟᱜ ᱡᱟᱦᱟᱸ ᱫᱚ ᱢᱩᱪᱟᱹᱫ ᱢᱮᱱᱫᱚ ᱪᱩᱲᱟᱹ ᱨᱮ ᱨᱟᱠᱟᱵ ᱟᱠᱟᱱᱟ, ᱡᱟᱦᱟᱸ ᱫᱚ ᱱᱚᱣᱟ ᱨᱮᱱᱟᱜ ᱢᱤᱫᱴᱟᱝ ᱡᱟᱦᱟᱸ ᱠᱟᱛᱷᱟ ᱫᱚ᱾ ᱛᱚ ᱛᱟᱨᱯᱚᱨᱮ ᱞᱟᱹᱭᱫᱟ, ᱯᱟᱨᱵᱚᱛᱤ, ᱢᱮᱫ ᱫᱟᱜ ᱢᱚᱱᱮ ᱡᱤᱣᱤ ᱞᱟᱲᱮᱡᱟ, ᱟᱹᱵᱤᱱ ᱨᱟᱜᱽ ᱵᱤᱱ, ᱢᱮᱱᱠᱷᱟᱱ ᱢᱤᱨᱩ ᱢᱤᱫᱴᱟᱝ ᱠᱟᱛᱷᱟ ᱵᱟᱹᱧ ᱵᱩᱡᱷᱟᱹᱣ ᱟᱠᱟᱫᱟ, ᱚᱱᱟ ᱛᱚ ᱱᱚᱝᱠᱟᱱ ᱚᱵᱚᱥᱛᱷᱟ ᱨᱮᱱᱟᱜ ᱠᱩᱞᱤ ᱥᱟᱱᱟᱧ ᱠᱟᱱᱟ, ᱪᱮᱫ ᱠᱷᱟᱹᱛᱤᱨ ᱢᱟᱹᱞᱤᱱ ᱪᱮᱛᱟᱱ ᱨᱮᱫᱚ ᱩᱱᱟᱹᱜ ᱨᱟᱹᱜᱤ ᱥᱤᱨᱡᱟᱹᱣ ᱞᱮᱱᱟ? ᱢᱤᱨᱩ ᱴᱮᱡ ᱥᱟᱢᱟᱝ ᱥᱮᱫ ᱪᱟᱞᱟᱣ ᱠᱟᱛᱮᱫ, ᱯᱟᱨᱵᱚᱛᱤ ᱫᱤᱫᱤ, ᱛᱮᱦᱮᱧ ᱫᱚ ᱚᱱᱟ ᱥᱤᱠᱟᱹᱨ ᱞᱟᱡᱟᱣ ᱵᱟᱹᱱᱩᱜ ᱛᱤᱧᱟ, ᱛᱚᱵᱮ ᱟᱸᱡᱚᱢ ᱵᱤᱱ ᱢᱟ, ᱠᱚᱠᱚ ᱟᱭᱳ ᱟᱨ ᱤᱧ ᱟᱭᱳ ᱫᱚ ᱵᱚᱭᱦᱟ ᱠᱩᱲᱤ ᱨᱮᱦᱚᱸ ᱦᱤᱨᱳᱢᱤᱭᱟ᱾ ᱡᱚᱛᱚ ᱦᱚᱲ ᱜᱮᱵᱚᱱ ᱵᱟᱲᱟᱭᱟ, ᱦᱤᱨᱳᱢᱤᱭᱟ ᱥᱚᱢᱯᱚᱨᱠᱚ ᱟᱹᱰᱤ ᱚᱠᱛᱚ ᱜᱮ ᱵᱟᱝ ᱵᱩᱜᱤᱜᱼᱟ᱾ ᱱᱩᱠᱤᱱᱟᱜ ᱛᱟᱞᱟ ᱨᱮᱦᱚᱸ ᱡᱟᱦᱟᱱ ᱵᱷᱮᱜᱟᱨ ᱫᱚ ᱵᱟᱝ ᱜᱷᱚᱴᱟᱣ ᱟᱠᱟᱱᱟ᱾ ᱱᱮᱛᱟᱨ ᱟᱱᱟᱧ ᱵᱩᱡᱷᱟᱹᱣ ᱟᱠᱟᱫᱟ, ᱚᱱᱟ ᱨᱮᱱᱟᱜ ᱚᱡᱽ ᱫᱚ ᱪᱮᱫ? ᱠᱚᱠᱚ ᱟᱭᱳ ᱥᱮ ᱵᱩᱲᱠᱤ ᱟᱭᱳ ᱛᱤᱱᱟᱹᱜ ᱱᱟᱯᱟᱭ ᱛᱤᱨᱞᱟᱹᱭ ᱛᱟᱦᱮᱸ ᱠᱟᱱᱟ, ᱚᱱᱠᱟ ᱜᱮ ᱤᱧ ᱟᱭᱳ ᱦᱚᱸᱭ ᱵᱮᱣᱦᱟᱨ ᱵᱟᱹᱲᱤᱡ ᱛᱟᱦᱮᱸ ᱠᱟᱱᱟ᱾ ᱟᱹᱠᱤᱱᱟᱜ ᱠᱷᱟᱹᱯᱟᱹᱨᱤ ᱨᱮᱱᱟᱜ ᱵᱟᱹᱲᱤᱡ ᱚᱨᱥᱚᱝ ᱤᱧᱟᱹᱜ ᱢᱚᱱᱮ ᱫᱚᱭ ᱵᱤᱱᱛᱤᱨᱤᱡ ᱟᱠᱟᱫᱟ᱾ ᱚᱱᱟ ᱨᱮᱫᱚ, ᱚᱱᱟ ᱵᱮᱜᱚᱨ ᱫᱤᱫᱤ ᱫᱚ ᱤᱧ ᱠᱷᱚᱱᱟᱜ ᱥᱟᱱᱟᱢᱟᱜ ᱨᱮᱜᱮ ᱦᱩᱰᱤᱧ ᱠᱷᱚᱱᱟᱜ ᱥᱚᱨᱮᱥ ᱛᱟᱦᱮᱸ ᱠᱟᱱᱟ᱾ ᱡᱮᱞᱮᱠᱟ ᱧᱮᱞ ᱡᱚᱝ ᱛᱮ ᱚᱱᱠᱟ ᱜᱮ ᱥᱟᱱᱟᱢᱟᱜ ᱨᱮ ᱥᱚᱨᱮᱥ᱾ ᱤᱧ ᱵᱟᱫ ᱠᱟᱛᱮᱫ ᱥᱟᱱᱟᱢ ᱦᱚᱲ ᱫᱤᱫᱤ ᱠᱚ ᱵᱮᱥᱟᱭ ᱠᱟᱱ ᱛᱟᱦᱮᱸᱫ᱾ ᱠᱚᱠᱚ ᱟᱭᱳ ᱜᱚᱡ ᱛᱟᱭᱚᱢ ᱫᱤᱫᱤᱭᱟᱜ ᱪᱮᱛᱟᱱ ᱨᱮ ᱱᱚᱣᱟ ᱫᱩᱞᱟᱹᱲ ᱟᱨᱦᱚᱸ ᱵᱟᱹᱲᱛᱤ ᱞᱮᱱᱟ, ᱥᱟᱶ ᱥᱟᱶ ᱤᱧᱟᱹᱜ ᱵᱮᱡᱟᱨ ᱵᱟᱹᱲᱛᱤ ᱞᱮᱱᱟ᱾ ᱚᱱᱟᱛᱮ ᱫᱤᱫᱤᱭᱟᱜ ᱫᱩᱞᱟᱹᱲ ᱧᱟᱢ ᱠᱟᱛᱮᱫ ᱵᱟᱹᱧ ᱟᱯᱱᱟᱨ ᱫᱟᱲᱮ ᱠᱟᱣᱫᱟ᱾ ᱱᱤᱛ ᱫᱩᱧ ᱵᱩᱡᱷᱟᱹᱣ ᱟᱠᱟᱫᱟ, ᱦᱚᱲᱟᱜ ᱵᱟᱹᱲᱤᱡ ᱠᱟᱛᱮᱫ ᱟᱯᱱᱟᱨ ᱵᱩᱜᱤ ᱫᱚ ᱵᱟᱝ ᱦᱩᱭ ᱫᱟᱲᱮᱭᱟᱜᱼᱟ᱾ ᱢᱟᱹᱞᱤᱱ ᱞᱟᱹᱭᱫᱟᱭ, ᱦᱚᱯᱚᱱ ᱢᱟᱹᱭ, ᱚᱱᱠᱟᱱ ᱟᱞᱚᱢ ᱞᱟᱹᱭᱟ᱾ ᱤᱧ ᱪᱮᱛᱟᱱ ᱨᱮ ᱨᱟᱹᱜᱤ ᱠᱷᱟᱹᱛᱤᱨ ᱟᱢᱟᱜ ᱱᱚᱝᱠᱟᱱ ᱫᱚᱥᱟ ᱫᱚ ᱵᱟᱝ ᱦᱩᱭ ᱟᱠᱟᱱᱟ᱾ ᱚᱠᱚᱭᱟᱜ ᱥᱟᱨᱟᱯ ᱛᱮ ᱢᱤᱫ ᱦᱚᱲᱟᱜ ᱵᱟᱹᱲᱤᱡ ᱫᱚ ᱵᱟᱝ ᱦᱩᱭᱩᱜᱼᱟ᱾ ᱟᱡ ᱫᱚ ᱦᱚᱲᱢᱚ ᱜᱮ᱾ ᱟᱢᱟᱜ ᱡᱟᱹᱱᱤᱡ ᱫᱤᱥᱟᱹ ᱵᱟᱹᱱᱩᱜᱼᱟ᱾ 5 ᱥᱮᱨᱢᱟ ᱞᱟᱦᱟᱨᱮ ᱵᱟᱵᱟ ᱢᱤᱫ ᱰᱟᱠᱛᱟᱨ ᱴᱷᱮᱱ ᱤᱫᱤ ᱞᱮᱫ ᱢᱮᱭᱟᱭ᱾ ᱰᱟᱠᱛᱟᱨ ᱵᱟᱹᱵᱩ ᱡᱟᱦᱟᱸᱭ ᱞᱟᱹᱭ ᱞᱮᱫᱟ, ᱚᱱᱟ ᱫᱚ ᱤᱧᱟᱹᱜ ᱱᱤᱛ ᱦᱚᱸ ᱫᱤᱥᱟᱹ ᱢᱮᱱᱟᱜᱼᱟ᱾ ᱰᱟᱠᱛᱟᱨᱮ ᱞᱟᱹᱭ ᱞᱮᱫᱟ, ᱵᱩᱜᱤ ᱴᱷᱤᱠ ᱪᱤᱠᱤᱛᱥᱟ ᱵᱟᱝ ᱦᱩᱭ ᱞᱮᱱᱠᱷᱟᱱ ᱯᱚᱨᱮ ᱵᱟᱹᱲᱤᱡ ᱦᱩᱭ ᱫᱟᱲᱮᱭᱟᱜᱼᱟ᱾ ᱡᱟᱹᱱᱤᱡ ᱰᱟᱠᱛᱟᱨᱟᱜ ᱚᱱᱟ ᱠᱟᱛᱷᱟ ᱜᱮ, ᱵᱟᱝ, ᱵᱟᱝ, ᱵᱩᱜᱤ ᱴᱷᱤᱠ ᱪᱤᱠᱤᱛᱥᱟ ᱨᱮᱱᱟᱜ ᱚᱠᱛᱚ ᱫᱚ ᱵᱟᱝ ᱯᱟᱨᱚᱢ ᱟᱠᱟᱱᱟ, ᱟᱢ ᱫᱚᱢ ᱵᱮᱥᱚᱜ ᱜᱮᱭᱟ, ᱟᱞᱚᱢ ᱵᱷᱟᱵᱽᱱᱟᱜᱼᱟ᱾ ᱢᱤᱨᱩ ᱞᱟᱹᱭᱫᱟ, ᱤᱧ ᱫᱚ ᱟᱫᱚ ᱪᱮᱫ ᱵᱟᱹᱧ ᱵᱷᱟᱵᱽᱱᱟᱜ ᱠᱟᱱᱟ ᱫᱤᱫᱤ, ᱪᱤᱴᱷᱤ ᱨᱮᱭᱟᱜ ᱥᱟᱱᱟᱢ ᱠᱟᱛᱷᱟ ᱞᱟᱹᱭ ᱠᱟᱣᱫᱤᱭᱟᱹᱧ ᱢᱟᱨᱟᱝ ᱫᱤᱫᱤ, ᱢᱟᱹᱥᱤ ᱤᱫᱤ ᱢᱮᱭᱟ ᱜᱟᱯᱟ ᱜᱮ ᱵᱟᱝ, ᱟᱞᱚᱢ ᱞᱟᱹᱭᱟ, ᱚᱠᱛᱚ ᱢᱮᱱᱟᱜ ᱜᱮᱭᱟ, ᱟᱢ ᱫᱚ ᱟᱨᱦᱚᱸ ᱢᱚᱱᱮ ᱨᱤᱠᱤᱲ ᱠᱟᱛᱮ ᱞᱟᱦᱟ ᱞᱮᱠᱟ ᱟᱨᱦᱚᱸ ᱯᱟᱲᱦᱟᱜ ᱢᱮ᱾ ᱟᱫᱚ ᱛᱟᱭᱚᱢ ᱥᱮᱫ ᱫᱚ ᱵᱟᱝ ᱠᱚᱭᱚᱜ, ᱞᱟᱦᱟ ᱥᱮᱫ ᱜᱮ ᱟᱢᱟᱜ ᱨᱟᱹᱥᱠᱟᱹ ᱵᱮᱣᱨᱟ ᱛᱟᱠᱮᱨᱚᱜᱼᱟ ᱤᱧᱟᱹᱜ ᱞᱩᱛᱩᱨ ᱨᱮ, ᱨᱟᱹᱥᱠᱟᱹ ᱛᱮ ᱞᱤᱸᱜᱤᱱᱟ ᱱᱚᱣᱟ ᱠᱟᱲᱟ ᱢᱮᱫ ᱠᱷᱚᱱ ᱵᱟᱨ ᱴᱷᱚᱯ ᱢᱮᱫ ᱫᱟᱜ᱾ ᱟᱨ ᱠᱟᱲᱟᱝ ᱠᱟᱲᱟᱝ ᱧᱩᱛ ᱨᱮ ᱤᱧ ᱫᱚᱧ ᱦᱟᱹᱛᱲᱟᱹᱣ ᱵᱟᱲᱟᱭᱟ ᱤᱧᱟᱹᱜ ᱢᱩᱪᱟᱹᱫ ᱰᱟᱦᱟᱨ᱾ ᱦᱟᱹᱛᱲᱟᱹᱣ᱾ ᱯᱟᱨᱵᱚᱛᱤ ᱢᱤᱨᱩ ᱛᱤ ᱥᱟᱵ, ᱟᱢ ᱫᱚ ᱛᱷᱤᱨᱚᱜ ᱢᱮ ᱚᱨ ᱵᱮᱨᱮᱫ᱾ ᱢᱤᱨᱩ ᱫᱤᱫᱤ ᱞᱟᱹᱭ ᱠᱮᱭᱟ ᱵᱤᱱ, ᱢᱤᱫᱴᱟᱝ ᱠᱟᱲᱟ ᱢᱟᱹᱱᱢᱤ ᱱᱚᱣᱟ ᱵᱚᱥᱩᱢᱚᱛᱟ ᱨᱮ ᱚᱠᱟ ᱥᱮᱫ ᱠᱚᱭᱚᱜ ᱠᱟᱛᱮ ᱵᱟᱧᱪᱟᱣ ᱛᱟᱦᱮᱱᱟᱭ? ᱨᱟᱜ ᱨᱟᱜ ᱛᱮ, ᱫᱮᱞᱟ ᱟᱢ ᱫᱚ ᱤᱧᱟᱹᱜ ᱛᱤ ᱥᱟᱵ ᱢᱮ ᱵᱚᱭᱦᱟ ᱠᱩᱲᱤ, ᱢᱤᱫ ᱥᱟᱶᱛᱮ ᱡᱤᱣᱤ ᱢᱩᱪᱟᱹᱫ ᱫᱷᱟᱹᱵᱤᱡ ᱯᱟᱹᱣᱲᱤ ᱞᱟᱝ ᱜᱤᱰᱤᱭᱟ ᱢᱤᱫ ᱥᱟᱶᱛᱮ᱾ ᱫᱮᱞᱟ᱾ ᱢᱟᱞᱤᱱ ᱢᱤᱨᱩᱣᱟᱜ ᱛᱤ ᱥᱟᱵ ᱠᱟᱛᱮ ᱚᱨᱮᱭᱟᱭ ᱞᱟᱦᱟᱜ ᱟᱹᱠᱤᱱ᱾ ᱫᱩᱠᱷᱟᱹᱞᱤ ᱨᱟᱦᱟ ᱛᱮ ᱛᱤᱨᱭᱳ ᱥᱟᱰᱮᱭᱟ᱾ ᱵᱟᱹᱭ ᱵᱟᱹᱭ ᱛᱮ ᱥᱴᱮᱡᱽ ᱧᱩᱛᱟᱹᱛᱚᱜᱼᱟ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ ᱢᱚᱬᱮ ᱟᱠᱷᱲᱟ ᱵᱟᱹᱥᱭᱟᱹᱢ ᱵᱮᱲᱟ ᱨᱮᱱᱟᱜ ᱠᱟᱛᱷᱟ, ᱡᱟᱦᱟᱸ ᱫᱚ ᱞᱟᱹᱭᱫᱟᱭ ᱰᱟᱦᱟᱨ ᱫᱷᱟᱨᱮ ᱢᱟᱞᱤᱱ ᱯᱟᱨᱵᱚᱛᱤ ᱟᱨ ᱪᱷᱚᱵᱤ ᱛᱟᱠᱚᱣᱟᱜ ᱪᱟᱞᱟᱜ ᱠᱟᱱᱟ᱾ ᱥᱩᱠᱩᱞ ᱟᱨ ᱢᱤᱨᱩ ᱠᱚᱭᱚᱜ ᱠᱤᱱ ᱩᱰᱩᱠ ᱟᱠᱟᱱᱟ᱾ ᱥᱩᱠᱩᱞ ᱟᱭᱟᱜ ᱵᱷᱩᱞ ᱵᱩᱡᱷᱟᱹᱣ ᱟᱠᱟᱫᱟᱭ, ᱢᱟᱞᱤᱱ ᱪᱮᱛᱟᱱ ᱨᱮ ᱵᱮᱣᱦᱟᱨ ᱵᱚᱫᱚᱞ ᱟᱠᱟᱱᱟ᱾ ᱥᱩᱠᱩᱞ, ᱢᱟᱞᱤᱱ, ᱤᱧᱟᱹᱜ ᱤᱠᱟᱹ ᱨᱮᱱᱟᱜ ᱰᱟᱦᱟᱨ ᱵᱟᱹᱱᱩᱜᱼᱟ, ᱫᱟᱲᱮᱭᱟᱜ ᱠᱷᱟᱱ ᱤᱠᱟᱹᱧ ᱢᱮ, ᱤᱠᱟᱹ ᱠᱟᱹᱧ ᱢᱮ᱾ ᱟᱢ ᱪᱮᱛᱟᱱ ᱨᱮ ᱤᱧᱟᱹᱜ ᱵᱟᱹᱲᱤᱡ ᱵᱮᱣᱦᱟᱨ ᱨᱮᱱᱟᱜ ᱱᱤᱛ ᱮᱢ ᱦᱤᱥᱟᱹᱵ ᱞᱮᱠᱷᱟᱱ ᱤᱧ ᱫᱩᱧ ᱪᱟᱞᱟᱜᱼᱟ ᱚᱠᱟᱛᱮ? ᱦᱮᱸᱥᱮ? ᱢᱟᱞᱤᱱ ᱞᱟᱹᱭᱫᱟᱭ, ᱠᱟᱹᱠᱤ, ᱟᱨ ᱥᱩᱨ ᱛᱮ ᱪᱟᱞᱟᱣ ᱠᱟᱛᱮᱫ ᱢᱮᱛᱟᱭ ᱠᱟᱱᱟ, ᱚᱱᱠᱟ ᱫᱚ ᱟᱞᱚᱢ ᱞᱟᱹᱭᱟ, ᱡᱟᱦᱟᱸ ᱯᱟᱨᱚᱢ ᱟᱠᱟᱱᱟ ᱚᱱᱟ ᱫᱚ ᱦᱤᱲᱤᱧ ᱢᱮ᱾ ᱥᱚᱝᱥᱟᱨ ᱛᱟᱦᱮᱱ ᱠᱷᱟᱱ ᱛᱟᱯᱟᱠᱤᱡ ᱫᱚ ᱦᱩᱭᱩᱜ ᱜᱮᱭᱟ᱾ ᱥᱟᱱᱟᱢ ᱫᱤᱥᱟᱹ ᱫᱚᱦᱚ ᱞᱮᱠᱷᱟᱱ ᱱᱚᱣᱟ ᱫᱷᱟᱹᱨᱛᱤ ᱵᱟᱧᱪᱟᱣ ᱛᱟᱦᱮᱱ ᱜᱮ ᱟᱡᱷᱟᱴᱟ᱾ ᱢᱤᱫ ᱜᱷᱟᱹᱲᱤᱡ ᱜᱚᱴ ᱪᱟᱞ ᱠᱟᱛᱮᱫ, ᱠᱟᱹᱠᱤ, ᱱᱚᱣᱟ ᱫᱚ ᱫᱚᱦᱚ ᱠᱟᱜ ᱢᱮ, ᱵᱟᱵᱟ ᱢᱮᱛᱟᱭ ᱢᱮ ᱦᱚᱯᱚᱱ ᱢᱟᱹᱭᱟᱜ ᱛᱤᱠᱤᱪᱪᱷᱟ ᱨᱮ, ᱱᱚᱣᱟ ᱫᱚ ᱤᱧᱟᱹᱜ ᱡᱤᱣᱤ ᱯᱮᱨᱮᱡ ᱫᱩᱞᱟᱹᱲ᱾ ᱦᱮᱸᱥᱮ? ᱥᱩᱠᱩᱞ, ᱪᱮᱫ ᱢᱮᱱᱟᱜᱼᱟ ᱵᱤᱴᱤ? ᱥᱩᱡᱟᱛᱟ ᱵᱚᱞᱚ ᱠᱟᱛᱮ ᱮ ᱛᱤᱸᱜᱩᱱ ᱫᱟᱲᱮ ᱠᱟᱜᱼᱟ, ᱚᱠᱚᱭ ᱦᱚᱸ ᱵᱟᱠᱚ ᱵᱩᱡᱽ᱾ ᱦᱮᱸ, ᱢᱟᱞᱤᱱ, ᱤᱧ ᱟᱭᱳ ᱜᱩᱡᱩᱜ ᱞᱟᱦᱟ ᱱᱚᱜᱼᱚᱭ ᱱᱚᱣᱟ ᱠᱚᱭ ᱫᱚᱦᱚ ᱦᱚᱴᱚ ᱟᱹᱫᱤᱧ ᱛᱟᱦᱮᱸᱫ᱾ ᱤᱧ ᱫᱚᱧ ᱢᱚᱱᱮᱭᱟ ᱤᱧᱟᱹᱜ ᱥᱚᱠ ᱟᱦᱞᱟᱫ ᱠᱷᱚᱱᱟᱜ ᱦᱚᱯᱚᱱ ᱢᱟᱹᱭᱟᱜ ᱡᱤᱣᱤ ᱨᱮᱱᱟᱜ ᱜᱚᱱᱚᱝ ᱟᱹᱰᱤ ᱵᱟᱹᱲᱛᱤᱭᱟ᱾ ᱱᱚᱣᱟ ᱠᱚ ᱠᱟᱹᱢᱤᱨᱮ ᱞᱟᱜᱟᱣ ᱞᱮᱱᱠᱷᱟᱱ ᱮᱠᱮᱱ ᱤᱧᱟᱹᱜ ᱫᱚ ᱵᱟᱝ, ᱥᱚᱨᱚᱜᱽᱯᱩᱨᱤ ᱛᱮ ᱞᱟᱦᱟ ᱟᱠᱟᱱ ᱤᱧ ᱟᱭᱳ ᱦᱚᱸᱭ ᱨᱟᱹᱥᱠᱟᱹᱜᱼᱟ᱾ ᱛᱚ ᱱᱚᱰᱮ ᱡᱟᱦᱟᱸ ᱠᱟᱛᱷᱟ ᱢᱮᱱᱫᱚ ᱥᱩᱡᱟᱛᱟᱣᱟᱜ ᱡᱟᱦᱟᱸ ᱩᱭᱦᱟᱹᱨ ᱵᱷᱟᱵᱽᱱᱟ, ᱛᱚ ᱟᱹᱰᱤ ᱜᱟᱹᱦᱤᱨᱟᱜ ᱩᱭᱦᱟᱹᱨ ᱵᱷᱟᱵᱽᱱᱟ ᱠᱟᱱᱟ᱾ ᱠᱤᱱᱛᱩ ᱞᱟᱹᱭᱫᱟ, ᱥᱩᱡᱟᱛᱟ, ᱥᱟᱵᱟᱥ, ᱥᱟᱹᱨᱤᱜᱮ ᱢᱟᱞᱤᱱ, ᱟᱢ ᱵᱟᱝ ᱥᱟᱨᱦᱟᱣ ᱠᱟᱛᱮᱫ ᱩᱯᱟᱹᱭ ᱵᱟᱹᱱᱩᱜᱼᱟ᱾ ᱢᱟᱞᱤᱱ, ᱫᱤᱫᱤᱢᱩᱱᱤ ᱟᱢ? ᱥᱩᱡᱟᱛᱟ, ᱦᱮᱸ, ᱤᱧ ᱜᱮ᱾ ᱯᱟᱨᱵᱚᱛᱤ ᱟᱨ ᱢᱟᱞᱤᱱ ᱥᱩᱡᱟᱛᱟ ᱠᱤᱱ ᱡᱚᱦᱟᱨᱟᱭᱟ᱾ ᱵᱟᱝ ᱪᱤᱱᱛᱟᱹ ᱵᱷᱟᱵᱽᱱᱟ ᱠᱟᱛᱮᱫ ᱥᱠᱩᱞ ᱟᱨ ᱦᱳᱥᱴᱮᱞ ᱠᱷᱚᱱ ᱞᱟᱝ ᱞᱟᱜᱟ ᱞᱮᱫ ᱢᱮ ᱛᱟᱦᱮᱸᱫ᱾ ᱡᱟᱦᱟᱸᱭ ᱠᱷᱟᱹᱛᱤᱨ ᱩᱱᱤᱭᱟᱜ ᱪᱤᱠᱤᱛᱥᱟ ᱞᱟᱹᱜᱤᱫ ᱜᱮ ᱟᱢ ᱟᱭᱳᱣᱟᱜ ᱫᱩᱞᱟᱹᱲ ᱪᱤᱱᱦᱟᱹᱯ ᱮᱢ ᱪᱟᱵᱟᱭᱮᱫᱟ᱾ ᱚᱱᱟ ᱠᱷᱚᱱᱟᱜ ᱢᱟᱨᱟᱝ ᱫᱩᱞᱟᱹᱲ ᱫᱚ ᱟᱨ ᱪᱮᱫ ᱦᱩᱭ ᱫᱟᱲᱮᱭᱟᱜᱼᱟ? ᱢᱟᱹᱱᱢᱤᱭᱟᱜ ᱢᱚᱱᱮ ᱜᱮ ᱢᱟᱨᱟᱝᱟ᱾ ᱵᱮᱲᱦᱟᱭ ᱨᱮᱭᱟᱜ ᱦᱚᱯᱚᱱ ᱦᱚᱯᱚᱱ ᱥᱤᱨᱡᱚᱱ ᱢᱟᱹᱞᱤ ᱵᱟᱦᱟ ᱫᱟᱨᱮ ᱠᱟᱹᱴᱤᱡ ᱜᱮ ᱨᱮᱦᱚᱸ, ᱚᱱᱟ ᱫᱟᱨᱮ ᱨᱮᱱᱟᱜ ᱵᱟᱦᱟ ᱢᱚᱦᱚᱠ ᱥᱚ ᱫᱷᱟᱹᱨᱛᱤ ᱪᱤᱠᱟᱹᱭᱟ ᱟᱸᱫᱳᱲᱟ᱾ ᱟᱢ ᱦᱚᱸ ᱚᱱᱠᱟᱜᱮ ᱟᱢᱟᱜ ᱚᱱᱟ ᱱᱟᱯᱟᱭ ᱢᱚᱱᱮᱛᱮ ᱫᱩᱞᱟᱹᱲ ᱵᱟᱨᱮᱛᱮ ᱛᱚᱞ ᱫᱟᱲᱮᱭᱟᱠᱚᱣᱟᱢ ᱥᱟᱱᱟᱢ ᱢᱟᱹᱱᱢᱤ᱾ ᱢᱟᱹᱞᱤᱱ ᱞᱟᱹᱭᱫᱟᱭ, ᱢᱟᱨᱟᱝ ᱫᱤᱫᱤ, ᱢᱤᱨᱩ ᱫᱚ ᱢᱤᱫᱴᱟᱝ ᱜᱤᱛᱤᱧ ᱵᱚᱭᱦᱟ, ᱩᱱᱤ ᱵᱮᱥᱚᱜ ᱢᱟᱭ, ᱚᱱᱟᱜᱤᱧ ᱟᱥᱚᱜᱼᱟ᱾ ᱥᱩᱠᱚᱞ, ᱫᱤᱫᱤᱢᱩᱱᱤ, ᱟᱢ ᱱᱚᱰᱮ? ᱥᱩᱡᱟᱛᱟ, ᱢᱟᱞᱤᱱ, ᱤᱧ ᱫᱚᱧ ᱦᱮᱡ ᱟᱠᱟᱱᱟ ᱪᱷᱚᱵᱤ ᱦᱳᱥᱴᱮᱞ ᱛᱮ ᱪᱟᱞᱟᱜ ᱞᱟᱹᱜᱤᱫ ᱜᱮᱞᱮ ᱚᱰᱚᱠ ᱟᱠᱟᱱᱟ᱾ ᱥᱩᱡᱟᱛᱟ, ᱚᱱᱟ ᱫᱚᱧ ᱵᱩᱡᱷᱟᱹᱣ ᱠᱮᱫᱟ᱾ ᱯᱟᱨᱵᱚᱛᱤᱭᱟᱜ ᱛᱤ ᱛᱮ ᱠᱷᱚᱵᱚᱨ ᱠᱳᱞ ᱠᱟᱛᱮ ᱦᱚᱸ ᱢᱚᱱᱮᱨᱮ ᱥᱟᱱᱛᱤ ᱵᱟᱹᱧ ᱵᱩᱡᱷᱟᱹᱣ ᱞᱮᱫᱟ, ᱚᱱᱟᱛᱤᱧ ᱦᱮᱡ ᱮᱱᱟ᱾ ᱚᱱᱟ ᱵᱮᱜᱚᱨ ᱢᱟᱞᱤᱱ ᱫᱚ ᱦᱳᱥᱴᱮᱞ ᱨᱮ ᱵᱟᱭ ᱛᱟᱦᱮᱱᱟ᱾ ᱯᱟᱨᱵᱚᱛᱤ, ᱦᱳᱥᱴᱮᱞ ᱨᱮ ᱵᱟᱭ ᱛᱟᱦᱮᱱᱟ? ᱥᱩᱡᱟᱛᱟ, ᱵᱟᱝ᱾ ᱢᱤᱨᱩ ᱛᱚᱵᱮ? ᱥᱩᱡᱟᱛᱟ, ᱤᱧᱟᱹᱜ ᱚᱲᱟᱜ ᱨᱮ᱾ ᱥᱩᱡᱟᱛᱟ, ᱚᱵᱚᱥᱥᱚ ᱟᱢᱟᱜ ᱡᱩᱫᱤ ᱡᱟᱦᱟᱱ ᱟᱯᱚᱛᱛᱤ ᱵᱟᱝ ᱛᱟᱦᱮᱱ ᱠᱷᱟᱱ᱾ ᱥᱩᱠᱚᱞ, ᱤᱧ ᱫᱚ ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ ᱫᱤᱫᱤᱢᱩᱱᱤ᱾ ᱥᱩᱡᱟᱛᱟ, ᱠᱟᱛᱷᱟ ᱫᱚ ᱵᱟᱝ ᱵᱩᱡᱷᱟᱹᱣ ᱨᱮᱭᱟᱜ ᱜᱮ᱾ ᱢᱟᱞᱤᱱ ᱤᱧ ᱴᱷᱮᱱ ᱛᱟᱦᱮᱸ ᱠᱟᱛᱮ ᱚᱞᱚᱜ ᱯᱟᱲᱦᱟᱜ ᱜᱤᱫᱽᱨᱟᱹ ᱞᱮᱠᱟ ᱫᱚ ᱵᱟᱝ᱾ ᱯᱟᱨᱵᱚᱛᱤ, ᱛᱚᱵᱮ? ᱥᱩᱡᱟᱛᱟ, ᱟᱯᱱᱟᱨ ᱠᱩᱲᱤ ᱜᱤᱫᱽᱨᱟᱹᱣᱟᱜ ᱩᱯᱨᱩᱢ ᱞᱮᱠᱟᱛᱮ᱾ ᱥᱩᱠᱚᱞ, ᱟᱯᱱᱟᱨ ᱠᱩᱲᱤ ᱜᱤᱫᱽᱨᱟᱹᱣᱟᱜ ᱩᱯᱨᱩᱢ ᱞᱮᱠᱟᱛᱮ? ᱥᱩᱡᱟᱛᱟ, ᱦᱳᱭ, ᱥᱴᱮᱡᱽ ᱥᱟᱢᱟᱝ ᱪᱟᱞᱟᱣ ᱠᱟᱛᱮ ᱤᱧ ᱨᱮᱱ ᱢᱤᱫᱴᱟᱝ ᱠᱩᱲᱤ ᱜᱤᱫᱽᱨᱟᱹᱭ ᱛᱟᱦᱮᱸ ᱠᱟᱱᱟ, ᱚᱱᱟ ᱫᱚ ᱡᱟᱹᱱᱤᱡ ᱚᱠᱚᱭ ᱦᱚᱸ ᱵᱟᱝ ᱯᱮ ᱵᱟᱰᱟᱭᱟ᱾ ᱟᱡ ᱵᱟᱵᱟ ᱛᱟᱹᱞᱤᱧ ᱥᱚᱠ ᱠᱟᱛᱮ ᱧᱩᱛᱩᱢ ᱞᱤᱧ ᱫᱚᱦᱚ ᱞᱮᱫ ᱛᱟᱭᱟ ᱢᱟᱹᱞᱤ ᱵᱟᱦᱟ᱾ ᱢᱤᱫᱴᱟᱝ ᱜᱮ ᱦᱚᱛᱮᱡ ᱛᱮ ᱫᱩᱞᱟᱹᱲ ᱦᱚᱸ ᱵᱟᱹᱲᱛᱤ ᱛᱟᱦᱮᱸ ᱠᱟᱱᱟ, ᱢᱮᱱᱠᱷᱟᱱ ᱪᱟᱸᱫᱳ ᱵᱚᱸᱜᱟ ᱚᱱᱟ ᱫᱚ ᱵᱟᱝ ᱥᱟᱦᱟᱣ ᱞᱮᱫᱮᱭᱟ᱾ ᱮᱠᱮᱱ ᱟᱡ ᱮᱥᱠᱟᱨ ᱫᱚ ᱵᱟᱝ, ᱟᱡ ᱵᱟᱵᱟ ᱦᱚᱸ ᱱᱚᱣᱟ ᱫᱷᱟᱹᱨᱛᱤ ᱠᱷᱚᱱᱟᱜ ᱵᱤᱫᱟᱹᱭᱮ ᱦᱟᱛᱟᱣ ᱟᱠᱟᱫᱟ᱾ ᱢᱟᱞᱤᱱ, ᱵᱤᱫᱟᱹᱭ ᱠᱤᱱ ᱦᱟᱛᱟᱣ ᱟᱠᱟᱫᱟ ᱪᱤᱠᱟᱹᱛᱮ? ᱥᱩᱡᱟᱛᱟ, ᱚᱱᱟ ᱫᱚ 5 ᱥᱮᱨᱢᱟ ᱞᱟᱦᱟ ᱨᱮᱱᱟᱜ ᱠᱟᱛᱷᱟ᱾ ᱢᱟᱹᱭᱟᱜ ᱩᱢᱮᱨ ᱫᱚ 5 ᱥᱮᱨᱢᱟ᱾ ᱢᱤᱫᱴᱟᱝ ᱵᱟᱥ ᱫᱩᱨᱜᱷᱚᱴᱚᱱᱟ ᱵᱟᱱᱟ ᱦᱚᱲ ᱜᱮ ᱵᱤᱫᱟᱹᱭ ᱠᱤᱱ ᱦᱟᱛᱟᱣ ᱟᱠᱟᱫᱟ᱾ ᱱᱮᱛᱟᱨᱮ ᱛᱟᱦᱮᱸ ᱞᱮᱱᱠᱷᱟᱱ ᱱᱤᱛᱚᱜ ᱛᱮ ᱛᱮ ᱢᱟᱹᱞᱤᱱ ᱞᱮᱠᱟᱜᱮᱭ ᱦᱟᱨᱟ ᱠᱚᱜᱼᱟ, ᱢᱮᱱᱠᱷᱟᱱ ᱱᱤᱴᱷᱩᱨ ᱪᱟᱸᱫᱚ ᱵᱚᱸᱜᱟ ᱩᱱᱤ ᱫᱚᱭ ᱨᱮᱡ ᱤᱫᱤ ᱠᱟᱫᱤᱧᱟ᱾ ᱦᱚᱧᱦᱟᱨ ᱦᱚᱵᱚᱨ ᱨᱮ ᱠᱷᱟᱹᱞᱤ ᱦᱚᱴᱚ ᱟᱠᱟᱫᱤᱧᱟᱭ᱾ ᱱᱤᱭᱟᱹ 50 ᱥᱮᱨᱢᱟ ᱫᱷᱩᱨᱤᱭᱟᱹ ᱤᱧᱟᱹᱜ ᱠᱚᱲᱟᱢ ᱨᱮ ᱡᱷᱟᱸᱡᱽᱨᱟ ᱟᱠᱟᱱᱟ᱾ ᱠᱟᱹᱴᱤᱡ ᱛᱷᱤᱨ ᱠᱟᱛᱮ ᱢᱟᱹᱞᱤᱱ ᱥᱩᱨ ᱛᱮᱭ ᱪᱟᱞᱟᱜᱼᱟ᱾ ᱢᱟᱹᱞᱤᱱ, ᱟᱢ ᱠᱤ ᱵᱟᱢ ᱫᱟᱲᱮᱭᱟᱜᱼᱟ ᱤᱧᱤᱡ ᱢᱟᱹᱭᱟᱜ ᱚᱵᱷᱟᱵᱽ ᱯᱩᱨᱚᱱ? ᱟᱢ ᱠᱤ ᱵᱟᱢ ᱫᱟᱲᱮᱭᱟᱜᱼᱟ ᱢᱤᱫᱴᱟᱝ ᱮᱸᱜᱟᱛᱟᱜ ᱫᱩᱞᱟᱹᱲ ᱴᱟᱴᱣᱟᱥ ᱛᱤᱨᱯᱤᱫ? ᱯᱟᱹᱛᱭᱟᱹᱜ ᱢᱮ, ᱱᱚᱣᱟ ᱠᱟᱛᱷᱟ ᱠᱚᱫᱚ ᱚᱱᱛᱚᱨ ᱠᱷᱚᱱᱟᱜ ᱤᱧ ᱢᱮᱢᱮᱱ ᱠᱟᱱᱟ, ᱢᱟᱹᱞᱤᱱ ᱫᱚ ᱵᱟᱝ ᱟᱞᱚᱢ ᱢᱮᱱᱟ᱾ ᱢᱟᱹᱞᱤᱱ ᱡᱟᱸᱜᱟ ᱥᱟᱵ ᱠᱟᱛᱮ, ᱢᱟᱨᱟᱝ ᱫᱤᱫᱤ, ᱤᱧᱟᱹᱜ ᱵᱟᱝ ᱞᱟᱹᱭ ᱨᱮᱱᱟᱜ ᱫᱟᱲᱮ ᱫᱚ ᱵᱟᱹᱱᱩᱜ ᱛᱤᱧᱟ᱾ ᱥᱩᱡᱟᱛᱟ, ᱢᱟᱹᱞᱤᱱ, ᱡᱟᱸᱜᱟ ᱨᱮᱫᱚ ᱵᱟᱝ, ᱟᱢᱟᱜ ᱴᱷᱟᱶ ᱫᱚ ᱤᱧᱟᱹᱜ ᱠᱚᱲᱟᱢ ᱨᱮ᱾ ᱦᱟᱹᱲᱩᱵ ᱠᱟᱛᱮ, ᱢᱟᱨᱟᱝ ᱫᱤᱫᱤ ᱫᱚ ᱵᱟᱝ, ᱛᱮᱦᱮᱧ ᱠᱷᱚᱱᱟᱜ ᱟᱞᱟᱝᱟᱜ ᱥᱚᱢᱯᱚᱨᱠᱚ ᱦᱩᱭᱩᱜᱼᱟ ᱮᱸᱜᱟ ᱦᱚᱯᱚᱱ ᱨᱮ᱾ ᱵᱟᱹᱭ ᱵᱟᱹᱭᱛᱮ ᱥᱴᱮᱡᱽ ᱧᱩᱛᱟᱹᱛ ᱮᱱᱟ᱾ ᱛᱚ ᱱᱚᱣᱟ ᱞᱮᱠᱟ ᱛᱮᱜᱮ ᱱᱚᱣᱟ ᱡᱟᱦᱟᱸ ᱛᱮᱦᱮᱧᱟᱜ ᱡᱟᱦᱟᱸ ᱞᱟᱭᱤᱵᱷ ᱠᱞᱟᱥ ᱨᱮᱱᱟᱜ ᱡᱟᱦᱟᱸ ᱦᱩᱰᱤᱧ ᱜᱟᱭᱟᱱ ᱛᱟᱦᱮᱸ ᱠᱟᱱᱟ, ᱤᱱᱟᱹ ᱯᱚᱨᱮ ᱡᱟᱦᱟᱸ ᱢᱮᱱᱟᱜ ᱟᱠᱟᱫᱟ ᱛᱮᱦᱮᱧ ᱥᱮᱛᱟᱜ ᱨᱮᱱᱟᱜ ᱵᱟᱹᱲ ᱵᱟᱦᱟ ᱟᱹᱣᱨᱤ ᱛᱤᱠᱤᱱᱚᱜ ᱢᱩᱞᱩᱡ ᱨᱮᱜᱮ ᱢᱩᱞᱤᱱᱮᱱ ᱫᱚ᱾ ᱛᱚ ᱱᱚᱰᱮ ᱡᱟᱦᱟᱸ ᱢᱟᱹᱞᱤ ᱵᱟᱦᱟ ᱧᱩᱛᱩᱢ ᱛᱮ ᱡᱟᱦᱟᱸ ᱱᱚᱣᱟ ᱚᱱᱚᱞᱤᱭᱟᱹ ᱢᱟᱱ ᱵᱟᱫᱚᱞ ᱦᱮᱢᱵᱨᱚᱢ ᱜᱚᱢᱠᱮ ᱱᱚᱣᱟ ᱧᱩᱛᱩᱢᱮ ᱫᱚᱦᱚ ᱟᱠᱟᱫᱟ, ᱢᱟᱹᱞᱤ ᱵᱟᱦᱟ ᱫᱚ ᱠᱤᱱᱛᱩ ᱢᱤᱫᱴᱟᱝ ᱮᱴᱟᱜ ᱠᱩᱲᱤ ᱜᱤᱫᱽᱨᱟᱹᱣᱟᱜ ᱧᱩᱛᱩᱢ ᱠᱟᱱᱟ, ᱡᱟᱦᱟᱸᱭ ᱫᱚ ᱱᱚᱰᱮ ᱵᱚᱱ ᱵᱟᱰᱟᱭ ᱫᱟᱲᱮᱭᱟᱜ ᱠᱟᱱᱟ ᱡᱮ ᱥᱩᱡᱟᱛᱟ ᱢᱮᱰᱟᱢ ᱨᱮᱱ ᱠᱩᱲᱤ ᱜᱤᱫᱽᱨᱟᱹᱭ ᱛᱟᱦᱮᱸ ᱠᱟᱱᱟ, ᱠᱤᱱᱛᱩ ᱩᱱᱤᱭᱟᱜ ᱡᱟᱦᱟᱸ ᱟᱭᱟᱜ ᱡᱤᱭᱚᱱ ᱨᱮ ᱜᱷᱚᱴᱟᱣ ᱟᱠᱟᱱ ᱡᱟᱦᱟᱸ ᱠᱟᱛᱷᱟ ᱠᱚ ᱠᱤᱱᱛᱩ ᱱᱚᱰᱮ ᱦᱚᱸ ᱠᱤᱱᱛᱩ ᱪᱤᱠᱟᱹ ᱚᱱᱟ ᱠᱟᱛᱷᱟ ᱦᱚᱸ ᱠᱤᱱᱛᱩ ᱢᱩᱪᱟᱹᱫ ᱨᱮ ᱞᱟᱹᱭᱮᱫ ᱠᱟᱱᱟᱭ ᱡᱮ ᱢᱟᱹᱞᱤᱱ ᱜᱮ ᱠᱤᱱᱛᱩ ᱡᱟᱦᱟᱸ ᱫᱚ ᱢᱟᱹᱞᱤ ᱵᱟᱦᱟ ᱨᱩᱯ ᱛᱮ ᱥᱮ ᱚᱸᱰᱮ ᱜᱮ ᱠᱤᱱᱛᱩ ᱟᱹᱨᱩ ᱯᱷᱮᱨᱟᱣ ᱟᱠᱟᱫᱮᱭᱟᱭ ᱚᱱᱚᱞᱤᱭᱟᱹ ᱫᱚ, ᱦᱮᱸᱥᱮ᱾ ᱛᱚ ᱱᱚᱰᱮ ᱡᱟᱦᱟᱸ ᱠᱚ ᱯᱳᱭᱞᱳ ᱠᱷᱚᱱᱟᱜ ᱱᱤᱛ ᱯᱚᱨᱡᱚᱱᱛᱚ ᱡᱟᱦᱟᱸ ᱵᱚᱱ ᱯᱟᱲᱦᱟᱣ ᱠᱮᱫᱟ ᱥᱮᱵᱚᱱ ᱵᱟᱰᱟᱭ ᱠᱮᱫᱟ, ᱡᱟᱦᱟᱸ ᱫᱚ ᱧᱮᱞᱚᱜ ᱠᱟᱱᱟ ᱡᱮ ᱱᱚᱰᱮ ᱫᱚ ᱠᱤᱱᱛᱩ ᱡᱚᱛᱚ ᱜᱮ ᱛᱤᱨᱞᱟᱹ ᱠᱚᱣᱟᱜ ᱥᱮ ᱛᱤᱨᱞᱟᱹ ᱠᱚ ᱪᱮᱛᱟᱱ ᱨᱮ ᱚᱠᱟ ᱞᱮᱠᱟᱱᱟᱜ ᱠᱟᱛᱷᱟ ᱪᱤᱠᱟᱹ ᱵᱟᱰᱟᱭᱚᱜ ᱠᱟᱱᱟ ᱥᱮ ᱩᱱᱠᱩ ᱚᱠᱟ ᱞᱮᱠᱟᱱ ᱦᱟᱞᱚᱛ ᱨᱮ ᱚᱵᱚᱥᱛᱷᱟ ᱨᱮ ᱢᱮᱱᱟᱜ ᱟᱠᱟᱫ ᱠᱚᱣᱟ, ᱦᱮᱸ, ᱟᱨ ᱩᱱᱠᱩ ᱪᱮᱛᱟᱱ ᱨᱮ ᱥᱚᱢᱟᱡᱽ ᱨᱮ ᱚᱠᱟ ᱞᱮᱠᱟᱱᱟᱜ ᱴᱷᱟᱶ ᱨᱮ ᱱᱤᱛᱚᱜ ᱩᱱᱠᱩ ᱚᱠᱟ ᱞᱮᱠᱟ ᱢᱮᱱᱟᱜ ᱟᱠᱟᱫ ᱠᱚᱣᱟ, ᱱᱚᱰᱮ ᱞᱮᱠᱟᱛᱮ ᱱᱚᱣᱟ ᱦᱚᱸ ᱠᱟᱹᱴᱤᱡ ᱛᱚᱞᱟᱥ ᱥᱮ ᱵᱟᱰᱟᱭ ᱧᱟᱢ ᱫᱟᱲᱮᱭᱟᱜ ᱠᱟᱱᱟ ᱵᱚᱱ ᱱᱚᱣᱟ ᱦᱩᱰᱤᱧ ᱜᱟᱭᱟᱱ ᱛᱟᱞᱟᱛᱮ᱾ ᱛᱚ ᱱᱚᱰᱮ ᱡᱟᱦᱟᱸ ᱠᱩᱠᱞᱤ ᱨᱮᱱᱟᱜ ᱠᱟᱛᱷᱟ ᱠᱟᱱᱟ ᱡᱮ ᱚᱠᱟ ᱠᱚ ᱠᱩᱠᱞᱤ ᱱᱚᱰᱮ ᱠᱷᱚᱱ ᱦᱮᱡ ᱫᱟᱲᱮᱭᱟᱜᱼᱟ᱾ ᱥᱩᱡᱟᱛᱟ ᱫᱚ ᱡᱟᱦᱟᱸ ᱱᱚᱰᱮ ᱠᱟᱛᱷᱟ ᱫᱚ ᱦᱩᱭᱩᱜ ᱠᱟᱱᱟ ᱥᱩᱡᱟᱛᱟ, ᱢᱟᱞᱤᱱ, ᱪᱷᱚᱵᱤ, ᱢᱤᱨᱩ, ᱥᱤᱨᱩ, ᱡᱟᱦᱟᱸ ᱠᱚᱛᱚᱠ ᱪᱩᱨᱤᱛ ᱢᱮᱱᱟᱜ ᱟᱠᱟᱫ ᱠᱚᱣᱟ, ᱥᱚᱠᱚᱞ, ᱦᱮᱸ, ᱩᱱᱠᱩ ᱠᱚᱣᱟᱜ ᱪᱩᱨᱤᱛ, ᱥᱟᱱᱟᱢ ᱠᱚᱣᱟᱜ ᱪᱩᱨᱤᱛ ᱪᱤᱛᱟᱹᱨ ᱫᱤᱥᱟᱹ ᱫᱚᱦᱚ ᱦᱩᱭᱩᱜᱼᱟ᱾ ᱚᱠᱚᱭ ᱡᱮᱢᱚᱱ ᱥᱚᱠᱚᱞ ᱫᱚ ᱚᱠᱚᱭ ᱠᱟᱱᱟᱭ, ᱦᱮᱸ, ᱢᱟᱞᱤᱱ ᱫᱚ ᱚᱠᱚᱭ ᱠᱟᱱᱟᱭ, ᱢᱤᱨᱩ ᱚᱠᱚᱭ ᱠᱟᱱᱟᱭ, ᱩᱱᱠᱩ ᱢᱚᱫᱽᱫᱷᱮ ᱪᱮᱫ ᱞᱮᱠᱟᱱ ᱥᱚᱢᱯᱚᱨᱠᱚ ᱠᱟᱱᱟ, ᱱᱚᱣᱟ ᱫᱚ ᱠᱤᱱᱛᱩ ᱢᱤᱫ ᱢᱤᱫᱴᱟᱝ ᱠᱷᱟᱛᱟ ᱨᱮ ᱱᱳᱴ ᱠᱟᱛᱮᱫ ᱫᱚᱦᱚᱭ ᱛᱟᱵᱚᱱ ᱯᱮ, ᱦᱮᱸ ᱥᱮ᱾ ᱟᱨ ᱚᱱᱠᱟ ᱞᱮᱠᱟ ᱛᱮᱜᱮ ᱱᱚᱰᱮ ᱠᱷᱚᱱᱟᱜ ᱠᱩᱠᱞᱤ ᱡᱟᱦᱟᱸ ᱠᱚ ᱦᱮᱡ ᱫᱟᱲᱮᱭᱟᱜᱼᱟ, ᱦᱮᱡ ᱨᱮᱱᱟᱜ ᱫᱚ ᱚᱱᱠᱟ ᱜᱮ ᱦᱤᱡᱩᱜᱼᱟ, ᱡᱟᱦᱟᱸ ᱫᱚ ᱱᱚᱰᱮ ᱫᱚ ᱠᱚᱛᱚᱠ ᱥᱚᱢᱯᱚᱨᱠᱚ ᱞᱮᱠᱟᱛᱮ ᱮᱵᱚᱝ ᱦᱳᱥᱴᱮᱞ ᱨᱮᱱᱟᱜ ᱡᱟᱦᱟᱸ ᱪᱤᱛᱟᱹᱨ ᱱᱚᱰᱮ ᱵᱚᱱ ᱧᱮᱞ ᱫᱟᱲᱮᱭᱟᱜ ᱠᱟᱱᱟ, ᱦᱮᱸ᱾ ᱟᱨ ᱱᱚᱰᱮ ᱠᱷᱚᱱ ᱠᱩᱠᱞᱤ ᱦᱮᱡ ᱛᱮᱱᱟᱜ ᱫᱚ ᱦᱩᱭᱩᱜ ᱠᱟᱱᱟ, ᱡᱟᱦᱟᱸ ᱫᱚ ᱥᱩᱡᱟᱛᱟ ᱢᱮᱰᱟᱢ ᱨᱮᱱ ᱠᱩᱲᱤ ᱜᱤᱫᱽᱨᱟᱹᱣᱟᱜ ᱧᱩᱛᱩᱢ ᱪᱮᱫ ᱛᱟᱦᱮᱸ ᱠᱟᱱᱟ, ᱮᱵᱚᱝ ᱢᱩᱪᱟᱹᱫ ᱨᱮ ᱡᱟᱦᱟᱸ ᱢᱟᱞᱤᱱ ᱜᱮ ᱟᱭᱤᱡ ᱠᱩᱲᱤ ᱜᱤᱫᱽᱨᱟᱹ ᱞᱮᱠᱟᱛᱮ ᱟᱯᱱᱟᱨᱮ ᱠᱟᱱᱟ, ᱚᱱᱟ ᱢᱤᱫᱴᱟᱝ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ ᱱᱚᱰᱮ ᱠᱚᱛᱚᱠ ᱜᱩᱞᱟᱹ, ᱡᱟᱦᱟᱸ ᱫᱚ ᱢᱟᱞᱤᱱ ᱪᱮᱫ ᱞᱟᱹᱜᱤᱫ ᱦᱳᱥᱴᱮᱞ ᱠᱷᱚᱱ ᱠᱚ ᱞᱟᱜᱟ ᱞᱮᱫᱮᱭᱟ, ᱟᱨ ᱢᱤᱨᱩᱣᱟᱜ ᱢᱮᱫ ᱡᱟᱦᱟᱸ ᱠᱟᱲᱟ ᱨᱮᱱᱟᱜ ᱜᱷᱚᱴᱚᱱᱟ᱾ ᱱᱚᱰᱮ ᱡᱟᱦᱟᱸ ᱫᱚ ᱧᱮᱞᱚᱜ ᱠᱟᱱ ᱛᱟᱦᱮᱸ ᱠᱟᱱᱟ ᱡᱮ ᱢᱤᱨᱩ ᱦᱚᱸ ᱠᱤᱱᱛᱩ ᱟᱭᱟᱜ ᱡᱟᱦᱟᱸ ᱪᱚᱨᱤᱛ ᱨᱮᱱᱟᱜ ᱠᱟᱛᱷᱟ ᱠᱤᱱᱛᱩ ᱢᱩᱪᱟᱹᱫ ᱨᱮ ᱥᱤᱠᱟᱹᱨ ᱛᱮ ᱵᱟᱫᱽᱫᱷᱚᱭᱮᱱᱟ᱾ ᱪᱮᱫᱟᱜ ᱮᱵᱚᱝ ᱟᱡ ᱫᱤᱫᱤ ᱢᱮᱱᱫᱚ ᱢᱟᱞᱤᱱᱮ ᱨᱟᱹᱜᱤᱭᱟᱭ ᱠᱟᱱ ᱛᱟᱦᱮᱸᱫ᱾ ᱪᱷᱩᱴᱠᱤ ᱵᱩᱲᱠᱤ ᱨᱮᱱᱟᱜ ᱠᱟᱛᱷᱟ ᱠᱟᱱᱟ᱾ ᱦᱮᱸ, ᱢᱟᱞᱤᱱ ᱫᱚ ᱚᱠᱚᱭᱴᱟᱜ ᱨᱮᱱ ᱜᱤᱫᱽᱨᱟᱹ ᱟᱨ ᱢᱤᱨᱩ ᱫᱚ ᱚᱠᱚᱭᱴᱟᱜ ᱨᱮᱱ ᱜᱤᱫᱽᱨᱟᱹ᱾ ᱦᱮᱸ, ᱱᱚᱰᱮ ᱠᱤᱱᱛᱩ ᱟᱡ ᱵᱟᱵᱟᱣᱟᱜ ᱠᱟᱛᱷᱟ ᱫᱚ ᱠᱤᱱᱛᱩ ᱵᱟᱝ ᱞᱟᱹᱭ ᱠᱟᱱᱟ, ᱥᱩᱫᱷᱩ ᱠᱷᱟᱹᱞᱤ ᱛᱤᱨᱞᱟᱹ ᱠᱩᱲᱤ ᱠᱚᱣᱟᱜ ᱪᱚᱨᱤᱛ᱾ ᱟᱨ ᱱᱚᱰᱮ ᱡᱟᱦᱟᱸ ᱫᱚ ᱢᱤᱫᱴᱟᱝ ᱥᱚᱢᱟᱡᱽ ᱨᱮᱱᱟᱜ ᱡᱟᱦᱟᱸ ᱜᱚᱱᱚᱝ ᱯᱚᱱ ᱨᱮᱱᱟᱜ ᱠᱟᱛᱷᱟ, ᱦᱮᱸ, ᱵᱟᱹᱥᱩ ᱵᱟᱹᱵᱩᱣᱟᱜ ᱠᱟᱛᱷᱟ ᱱᱚᱰᱮ ᱵᱟᱰᱟᱭ ᱧᱟᱢᱚᱜ ᱠᱟᱱ ᱛᱟᱦᱮᱸᱫ, ᱢᱤᱫᱴᱟᱝ ᱠᱚᱲᱟ ᱛᱤᱨᱞᱟᱹ ᱧᱟᱢ ᱟᱜ ᱠᱟᱛᱷᱟ ᱨᱚᱲ ᱠᱟᱱᱟ, ᱚᱱᱟ ᱠᱤᱱᱛᱩ ᱤᱢᱯᱚᱨᱴᱮᱱᱴ ᱠᱟᱱᱟ᱾ ᱡᱮᱦᱮᱛᱩ ᱱᱚᱣᱟ ᱜᱟᱭᱟᱱ ᱫᱚ ᱢᱤᱫᱴᱟᱝ ᱮᱠᱮᱱ ᱛᱤᱨᱞᱟᱹ ᱠᱚ ᱪᱚᱨᱤᱛ ᱨᱮᱭᱟᱜ ᱜᱟᱭᱟᱱ ᱠᱟᱱᱟ, ᱠᱤᱱᱛᱩ ᱛᱟᱹᱣ ᱨᱮᱦᱚᱸ ᱠᱤᱱᱛᱩ ᱱᱚᱰᱮ ᱫᱚ ᱵᱟᱹᱥᱩ ᱵᱟᱹᱵᱩᱣᱟᱜ ᱠᱟᱛᱷᱟ, ᱢᱤᱫᱴᱟᱝ ᱠᱚᱲᱟ ᱪᱚᱨᱤᱛᱟᱜ ᱠᱟᱛᱷᱟ ᱱᱚᱰᱮ ᱠᱤᱱᱛᱩ ᱵᱟᱰᱟᱭ ᱧᱟᱢᱚᱜ ᱠᱟᱱᱟ, ᱡᱟᱦᱟᱸ ᱫᱚ ᱩᱱᱤ ᱵᱟᱹᱥᱩ ᱵᱟᱹᱵᱩᱣᱟᱜ ᱠᱟᱛᱷᱟ ᱞᱮᱠᱟ ᱛᱮᱜᱮ ᱥᱚᱢᱟᱡᱽ ᱨᱮᱱᱟᱜ ᱡᱟᱦᱟᱸ ᱢᱤᱫᱴᱟᱝ ᱪᱤᱛᱟᱹᱨ ᱥᱮ ᱟᱹᱨᱤ ᱪᱤᱛᱟᱹᱨ ᱜᱚᱱᱚᱝ ᱯᱚᱱ ᱴᱟᱠᱟ ᱨᱮᱱᱟᱜ ᱠᱟᱛᱷᱟ ᱱᱚᱰᱮ ᱵᱟᱰᱟᱭ ᱧᱟᱢ ᱫᱟᱲᱮᱭᱟᱜ ᱠᱟᱱᱟ ᱵᱚᱱ, ᱦᱮᱸ ᱥᱮ᱾ ᱱᱚᱣᱟ ᱫᱤᱥᱟᱹ ᱫᱚᱦᱚ ᱫᱚᱨᱠᱟᱨ ᱮᱵᱚᱝ ᱱᱚᱣᱟ ᱱᱳᱴ ᱠᱟᱛᱮ ᱫᱚᱦᱚ ᱠᱟᱜ ᱦᱩᱭᱩᱜ ᱛᱟᱯᱮᱭᱟ ᱱᱚᱣᱟ ᱠᱷᱚᱱᱟᱜ᱾ ᱟᱨ ᱱᱚᱣᱟ ᱠᱷᱚᱱᱟᱜ ᱫᱚ ᱵᱚᱞᱛᱮ, ᱡᱟᱦᱟᱸ ᱫᱚ ᱚᱱᱮ ᱯᱨᱚᱛᱷᱚᱢ ᱨᱮᱵᱚᱱ ᱧᱮᱞᱮᱫ ᱛᱟᱦᱮᱸ ᱠᱟᱱᱟ ᱠᱚᱛᱚᱠ ᱜᱩᱞᱳ ᱢᱤᱫᱴᱟᱝ ᱟᱱᱰᱟᱨ ᱠᱳᱴ ᱞᱟᱭᱤᱱ ᱡᱟᱦᱟᱸ ᱢᱮᱱᱟᱜ ᱟᱠᱟᱫᱟ᱾ ᱛᱚ ᱱᱚᱣᱟ ᱛᱟᱦᱮᱸ ᱠᱟᱱᱟ ᱛᱤᱱᱟᱹᱜ ᱡᱟᱦᱟᱸ ᱞᱟᱭᱤᱵᱷ ᱠᱞᱟᱥ᱾ ᱛᱚ ᱢᱟ ᱮᱱᱠᱷᱟᱱ ᱱᱚᱝᱠᱟ ᱞᱮᱠᱟ ᱛᱮᱜᱮ ᱛᱤᱱᱟᱹᱜ ᱞᱟᱭᱤᱵᱷ ᱠᱞᱟᱥ ᱱᱚᱰᱮ ᱜᱮ ᱢᱩᱪᱟᱹᱫᱚᱜ ᱠᱟᱱᱟ᱾ ᱟᱨᱚ ᱜᱟᱯᱟ ᱡᱟᱦᱟᱸ ᱢᱤᱫᱴᱟᱝ ᱜᱟᱭᱟᱱ ᱢᱮᱱᱟᱜ ᱟᱠᱟᱫ ᱜᱮᱭᱟ, ᱢᱮᱱᱫᱚ ᱢᱟᱞᱤᱱ, ᱡᱟᱦᱟᱸ ᱫᱚ ᱪᱮᱫ ᱵᱚᱱ ᱧᱮᱞ ᱠᱮᱫᱟ, ᱚᱱᱟ ᱜᱟᱭᱟᱱ ᱵᱚᱱ ᱯᱟᱲᱦᱟᱜᱼᱟ ᱜᱟᱯᱟ, ᱦᱮᱸ ᱥᱮ? ᱢᱟ ᱮᱱᱠᱷᱟᱱ ᱚᱱᱠᱟ ᱜᱮ ᱡᱟᱦᱟᱸ ᱠᱩᱠᱞᱤ ᱠᱚ ᱜᱟᱞᱢᱟᱨᱟᱣ ᱦᱩᱭᱱᱟ ᱡᱮ ᱱᱚᱰᱮ ᱠᱷᱚᱱᱟᱜ ᱠᱚ ᱪᱮᱫ ᱞᱮᱠᱟᱱᱟᱜ ᱠᱩᱠᱞᱤ ᱥᱮ ᱚᱠᱟ ᱞᱮᱠᱟᱱ ᱠᱩᱠᱞᱤ ᱠᱚ ᱦᱮᱡ ᱫᱟᱲᱮᱭᱟᱜᱼᱟ, ᱚᱱᱟ ᱞᱮᱠᱟᱛᱮ ᱥᱴᱟᱰᱤ ᱛᱟᱵᱚᱱ ᱯᱮ᱾ ᱟᱨ ᱮᱠᱷᱚᱱᱳ ᱡᱟᱦᱟᱸ ᱫᱚ ᱟᱞᱮᱭᱟᱜ ᱤᱭᱩᱴᱩᱵᱽ ᱯᱟᱦᱴᱟ ᱠᱷᱚᱱᱟᱜ ᱢᱮᱱᱫᱚ ᱡᱟᱦᱟᱸ ᱞᱮ ᱩᱪᱷᱟᱹᱱ ᱞᱮᱫ ᱛᱟᱦᱮᱸ ᱠᱟᱱᱟ ᱡᱮ WBSSC ᱨᱮᱱᱟᱜ ᱡᱟᱦᱟᱸ ᱪᱤᱠᱟᱹ ᱚᱱᱞᱟᱭᱤᱱ ᱠᱳᱨᱥ ᱪᱟᱞᱟᱜ ᱠᱟᱱᱟ, ᱚᱱᱟ ᱫᱚ ᱠᱤᱱᱛᱩ ᱰᱤᱥᱠᱟᱣᱩᱱᱴ ᱞᱮ ᱮᱢᱟᱜ ᱠᱟᱱᱟ᱾ ᱛᱚ ᱡᱟᱦᱟᱸᱭ ᱠᱚ ᱡᱩᱫᱤ ᱮᱠᱷᱚᱱᱳ ᱟᱹᱣᱨᱤ ᱯᱮ ᱮᱰᱢᱤᱥᱚᱱᱚᱜᱼᱟ, ᱡᱩᱫᱤ ᱯᱮ ᱮᱰᱢᱤᱥᱚᱱᱚᱜ ᱠᱷᱟᱱ ᱡᱳᱜᱟᱡᱳᱜᱽ ᱛᱟᱵᱚᱱ ᱯᱮ ᱱᱟᱢᱵᱟᱨ ᱨᱮ, ᱦᱮᱸ ᱥᱮ᱾ ᱟᱫᱚ ᱛᱷᱟᱢᱵᱽᱱᱮᱞ ᱨᱮ ᱢᱮᱱᱟᱜ ᱟᱠᱟᱫᱟ ᱚᱱᱟ ᱦᱳᱣᱟᱴᱥᱮᱯ ᱱᱟᱢᱵᱟᱨ, ᱚᱱᱟ ᱜᱮ ᱡᱩᱫᱤ ᱯᱮ ᱰᱟᱭᱨᱮᱠᱴ ᱠᱚᱞ ᱫᱟᱲᱮᱭᱟᱜᱼᱟ᱾ ᱦᱮᱸ, ᱚᱱᱟ ᱞᱮᱠᱟᱛᱮ ᱨᱚᱯᱚᱲ ᱛᱟᱵᱚᱱ ᱯᱮ, ᱦᱮᱸ ᱥᱮ᱾ ᱢᱟ ᱮᱱᱠᱷᱟᱱ ᱛᱮᱦᱮᱧᱟᱜ ᱞᱟᱭᱤᱵᱷ ᱠᱞᱟᱥ ᱱᱚᱰᱮ ᱜᱤᱧ ᱢᱩᱪᱟᱹᱫ ᱮᱫᱟ᱾ ᱟᱨᱚ ᱜᱟᱯᱟ ᱚᱱᱠᱟ ᱜᱮ ᱦᱩᱭᱩᱜᱼᱟ᱾